ᱰᱤᱡᱤᱡᱽ ᱥᱮ ᱨᱳᱜᱽ᱾ ᱱᱚᱣᱟ ᱨᱳᱜᱽ ᱨᱮᱜᱮ ᱟᱹᱰᱤ ᱨᱚᱠᱚᱢ ᱨᱳᱜᱽ ᱢᱮᱱᱟᱜᱼᱟ, ᱚᱱᱟ ᱠᱚ ᱟᱵᱚ ᱫᱤᱥᱟᱹ ᱫᱚᱦᱚ ᱞᱟᱹᱠᱛᱤ ᱢᱮᱱᱟᱜ ᱛᱟᱵᱚᱱᱟ᱾ ᱡᱮᱢᱚᱱ ᱵᱷᱟᱭᱨᱟᱥ ᱜᱷᱚᱴᱤᱛᱚ, ᱵᱮᱠᱴᱮᱨᱤᱭᱟ ᱜᱷᱚᱴᱤᱛᱚ, ᱚᱠᱟ ᱫᱚ ᱠᱟᱱᱟ ᱵᱚᱝᱥᱚᱜᱚᱛᱚ, ᱚᱠᱟ ᱫᱚ ᱯᱨᱚᱴᱳᱡᱳᱣᱟ, ᱱᱚᱜᱼᱚᱭ ᱱᱚᱝᱠᱟᱱᱟᱜ ᱨᱳᱜᱽ᱾ ᱛᱟᱦᱞᱮ ᱯᱳᱭᱞᱳ ᱨᱮᱫᱚ ᱱᱚᱣᱟ ᱠᱚᱫᱚ ᱡᱚᱛᱚ ᱜᱮ ᱢᱤᱫ ᱢᱤᱫᱴᱮᱱ ᱨᱳᱜᱽ ᱠᱟᱱᱟ᱾ ᱟᱫᱚ ᱚᱠᱟ ᱞᱮᱠᱟᱛᱮ ᱦᱟᱹᱴᱤᱧ ᱢᱮᱱᱟᱜᱼᱟ ᱥᱮ ᱚᱠᱟ ᱚᱠᱟ ᱫᱤᱥᱟᱹ ᱫᱚᱦᱚ ᱞᱟᱹᱠᱛᱤ ᱢᱮᱱᱟᱜ ᱛᱟᱵᱚᱱᱟ, ᱟᱵᱚ ᱫᱚ ᱚᱱᱟ ᱠᱚᱜᱮ ᱡᱟᱹᱥᱛᱤ ᱵᱚᱱ ᱟᱞᱳᱪᱚᱱᱟᱭᱟ᱾ ᱠᱷᱩᱵ ᱵᱮᱥᱤ ᱯᱟᱲᱦᱟᱣ ᱨᱮᱱᱟᱜ ᱦᱚᱸ ᱫᱚᱨᱠᱟᱨ ᱵᱟᱹᱱᱩᱜ ᱛᱟᱵᱚᱱᱟ᱾ ᱡᱟᱦᱟᱸ ᱴᱷᱮᱱ ᱤᱢᱯᱚᱨᱴᱮᱱᱴ, ᱡᱟᱦᱟᱸ ᱴᱷᱮᱱ ᱠᱷᱚᱱ ᱠᱚᱥᱪᱮᱱ ᱦᱤᱡᱩᱜᱼᱟ, ᱦᱳᱭ ᱚᱱᱟᱜᱮ ᱡᱟᱹᱥᱛᱤ ᱵᱚᱱ ᱟᱞᱳᱪᱚᱱᱟᱭᱟ᱾ ᱤᱧᱟᱹᱜ ᱫᱚ ᱦᱮᱰᱤᱝ ᱮᱢᱟᱜ ᱛᱟᱵᱚᱱ ᱯᱮ ᱨᱳᱜᱽ, ᱡᱟᱦᱟᱸ ᱫᱚ ᱤᱝᱨᱮᱡᱤ ᱛᱮᱫᱚ ᱠᱚ ᱢᱮᱛᱟᱜ ᱠᱟᱱᱟ ᱰᱤᱡᱤᱡᱽ᱾ ᱛᱟᱦᱞᱮ ᱨᱳᱜᱽ ᱫᱚ ᱚᱠᱟ ᱠᱚ ᱢᱮᱛᱟᱜ ᱠᱟᱱᱟ, ᱟᱵᱚ ᱱᱟᱥᱮ ᱱᱚᱣᱟ ᱦᱚᱸ ᱵᱟᱲᱟᱭ ᱞᱟᱹᱠᱛᱤ ᱢᱮᱱᱟᱜ ᱛᱟᱵᱚᱱᱟ᱾ ᱛᱟᱦᱞᱮ ᱨᱳᱜᱮᱨ ᱥᱚᱝᱜᱟ ᱵᱚᱱ ᱧᱮᱞ ᱞᱮᱜᱮ᱾ দেহের গঠনগত ও কার্যগত অস্বাভাবিকতা, দেহের গঠনগত ও কার্যগত অস্বাভাবিকতা, যা কিছু চিহ্ন বা লক্ষণ দ্বারা, যা কিছু চিহ্ন বা লক্ষণ দ্বারা প্রকাশিত হয়, তাকে রোগ বা ডিজিজ বলে। ᱜᱚᱴᱷᱚᱱᱜᱚᱛᱚ ᱠᱟᱨᱡᱚᱜᱚᱛᱚ ᱢᱟᱱᱮ ᱢᱤᱫᱴᱮᱱ ᱚᱥᱟᱵᱷᱟᱵᱤᱠᱚᱛᱟ, ᱢᱤᱫᱴᱮᱱ ᱡᱟᱦᱟᱸ ᱞᱮᱠᱟ ᱱᱚᱨᱢᱟᱞ ᱵᱚᱱ ᱛᱟᱦᱮᱱᱟ, ᱚᱱᱟ ᱠᱷᱚᱱ ᱡᱩᱫᱤ ᱚᱥᱟᱵᱷᱟᱵᱤᱠᱚᱛᱟ ᱥᱮ ᱠᱤ, ᱚᱱᱟ ᱫᱚ ᱚᱥᱟᱵᱷᱟᱵᱤᱠᱚᱛᱟ ᱫᱚ ᱡᱟᱦᱟᱸ ᱫᱚ ᱠᱤᱪᱷᱩ ᱠᱤᱪᱷᱩ ᱪᱤᱱᱦᱚ ᱦᱚᱸ ᱦᱩᱭ ᱫᱟᱲᱮᱭᱟᱜᱼᱟ, ᱥᱮ ᱠᱤᱪᱷᱩ ᱠᱤᱪᱷᱩ ᱥᱤᱢᱯᱮᱛᱷᱤ ᱥᱮ ᱞᱚᱠᱠᱷᱚᱱ ᱦᱚᱸᱵᱚᱱ ᱧᱮᱞ ᱧᱟᱢ ᱫᱟᱲᱮᱭᱟᱜᱼᱟ᱾ ᱛᱟᱦᱞᱮ ᱦᱳᱭ ᱚᱱᱟ ᱫᱚᱠᱚ ᱢᱮᱛᱟᱜ ᱠᱟᱱᱟ ᱨᱩᱣᱟᱹ᱾ ᱡᱮ ᱱᱟᱱᱟ ᱦᱩᱱᱟᱹᱨ ᱨᱟᱠᱟᱵ ᱠᱚᱜᱼᱟ ᱥᱮ ᱡᱟᱸᱜᱟ ᱠᱚᱨᱮ ᱯᱷᱩᱞᱟᱹᱣ ᱠᱚᱜᱼᱟ, ᱱᱚᱜᱼᱚ ᱱᱤᱭᱟᱹ ᱧᱮᱞ ᱠᱟᱛᱮ ᱦᱚᱸᱵᱚᱱ ᱵᱩᱡᱽ ᱫᱟᱲᱮᱭᱟᱜᱼᱟ ᱡᱮ ᱱᱚᱣᱟ ᱫᱚ ᱨᱳᱜᱽ ᱠᱟᱱᱟ᱾ ᱥᱮ ᱦᱚᱭᱛᱳ ᱚᱠᱚᱭ ᱫᱚ ᱵᱚᱦᱚᱜ ᱟᱹᱪᱩᱨ ᱟᱹᱪᱩᱨ ᱮ ᱵᱩᱡᱽ ᱮᱫᱟ, ᱚᱠᱚᱭ ᱫᱚ ᱞᱟᱸᱜᱟ ᱞᱟᱸᱜᱟ, ᱱᱟᱱᱟ ᱨᱚᱠᱚᱢ ᱞᱚᱠᱠᱷᱚᱱ ᱦᱚᱸ ᱧᱮᱞ ᱧᱟᱢᱚᱜᱼᱟ᱾ ᱦᱳᱭ ᱚᱱᱟ ᱠᱚᱜᱮ ᱵᱚᱱ ᱢᱮᱛᱟᱜ ᱠᱟᱱᱟ ᱨᱳᱜᱽ, ᱨᱳᱜᱽ ᱥᱮ ᱟᱡᱟᱨ᱾ ᱛᱟ ᱨᱳᱜᱮᱨ ᱠᱟᱨᱚᱱ, ᱱᱚᱣᱟ ᱨᱳᱜᱮᱨ ᱥᱚᱝᱜᱟ, ᱨᱳᱜᱮᱨ ᱠᱟᱨᱚᱱ, ᱱᱚᱣᱟ ᱠᱚᱫᱚ ᱯᱚᱨᱤᱠᱠᱷᱟ ᱨᱮᱫᱚ ᱵᱟᱝ ᱦᱤᱡᱩᱜᱼᱟ᱾ ᱛᱟ ᱱᱟᱥᱮᱱᱟᱜ ᱵᱟᱲᱟᱭ ᱫᱚᱦᱚ ᱫᱚᱨᱠᱟᱨ ᱛᱟᱵᱚᱱ, ᱡᱮᱦᱮᱛᱩ ᱱᱚᱣᱟ ᱱᱤᱭᱮ ᱵᱚᱱ, ᱨᱳᱜᱽ ᱱᱤᱭᱮ ᱵᱚᱱ ᱟᱞᱳᱪᱚᱱᱟᱭᱮᱫᱟ᱾ ᱮᱠᱫᱚᱢ ᱱᱚᱣᱟ ᱠᱚᱫᱚ ᱯᱟᱲᱦᱟᱣ ᱨᱮᱱᱟᱜ ᱠᱳᱱᱳ ᱫᱚᱨᱠᱟᱨ ᱵᱟᱹᱱᱩᱜᱼᱟ, ᱱᱚᱣᱟ ᱠᱚᱫᱚ ᱥᱩᱫᱷᱩᱧ ᱞᱟᱹᱭ ᱟᱯᱮ ᱠᱟᱱᱟ, ᱱᱚᱣᱟ ᱫᱚ ᱧᱮᱞ ᱠᱟᱜ ᱯᱮ᱾ ᱨᱳᱜᱮᱨ ᱠᱟᱨᱚᱱ ᱫᱚ ᱦᱩᱭᱩᱜ ᱠᱟᱱᱟ নানা কারণে রোগ সৃষ্টি হয়, যেমন দেহে রোগ জীবাণু প্রবেশ করলে, দেহে রোগ জীবাণু প্রবেশ করলে যেমন কলেরা, টাইফয়েড, বসন্ত, হাম ইত্যাদি। ᱢᱟᱱᱮ ᱟᱵᱚ ᱦᱚᱲᱢᱚ ᱠᱚᱨᱮ ᱨᱳᱜᱽ ᱡᱤᱵᱟᱱᱩ ᱠᱚ ᱵᱚᱞᱚ ᱞᱮᱱᱠᱷᱟᱱ ᱥᱮ ᱯᱨᱚᱵᱮᱥ ᱞᱮᱠᱷᱟᱱ ᱠᱚ ᱱᱟᱱᱟ ᱨᱚᱠᱚᱢ ᱨᱩᱣᱟᱹ ᱟᱡᱟᱨ ᱦᱩᱭᱩᱜᱼᱟ᱾ ᱱᱚᱰᱮ ᱩᱫᱟᱦᱚᱨᱚᱱ ᱞᱮᱠᱟᱛᱮ ᱢᱮᱱᱟᱜᱼᱟ ᱠᱚᱞᱮᱨᱟ, ᱴᱟᱭᱯᱷᱚᱭᱮᱰ, ᱵᱚᱥᱚᱱᱛᱚ, ᱦᱟᱢ ᱤᱛᱛᱟᱫᱤ ᱤᱛᱛᱟᱫᱤ, ᱱᱚᱣᱟ ᱠᱚ ᱢᱮᱱᱟᱜᱼᱟ᱾ ᱱᱚᱣᱟ ᱨᱳᱜᱽ ᱡᱤᱵᱟᱱᱩ ᱠᱚ ᱯᱨᱚᱵᱮᱥ ᱞᱮᱠᱷᱟᱱ ᱦᱚᱸ ᱦᱩᱭ ᱫᱟᱲᱮᱭᱟᱜᱼᱟ, ᱱᱚᱣᱟ ᱠᱟᱨᱚᱱ ᱛᱮᱦᱚᱸ ᱦᱩᱭ ᱫᱟᱲᱮᱭᱟᱜᱼᱟ᱾ ᱟᱨ ᱢᱤᱫᱴᱮᱱ ᱠᱟᱨᱚᱱ ᱫᱚ ᱦᱩᱭᱩᱜ ᱠᱟᱱᱟ ᱯᱩᱥᱴᱤᱜᱚᱛᱚ ᱩᱯᱟᱫᱟᱱᱮᱨ ᱚᱵᱷᱟᱵ ᱯᱷᱚᱞᱮ᱾ ᱯᱩᱥᱴᱤᱜᱚᱛᱚ ᱩᱯᱟᱫᱟᱱᱮᱨ ᱚᱵᱷᱟᱵ ᱯᱷᱚᱞᱮ, ᱪᱮᱫ ᱯᱩᱥᱴᱤᱜᱚᱛᱚ ᱛᱟᱦᱞᱮ ᱩᱯᱟᱫᱟᱱ ᱚᱵᱷᱟᱵ? ᱠᱤᱪᱷᱩ ᱫᱚ ᱚᱵᱷᱟᱵ ᱛᱮᱦᱚᱸ ᱦᱩᱭᱩᱜᱼᱟ, ᱠᱤᱪᱷᱩ ᱫᱚ ᱚᱛᱤᱨᱤᱠᱛᱚ ᱛᱮᱦᱚᱸ ᱦᱩᱭᱩᱜᱼᱟ, ᱢᱟᱱᱮ ᱵᱟᱹᱲᱛᱤ ᱞᱮᱱ ᱨᱮᱦᱚᱸ ᱦᱩᱭᱩᱜᱼᱟ᱾ ᱚᱵᱷᱟᱵ ᱛᱮᱫᱚ ᱦᱩᱭᱩᱜ ᱠᱟᱱᱟ, ᱡᱮᱢᱚᱱ ᱪᱮᱫ ᱪᱮᱫ ᱚᱵᱷᱟᱵ ᱞᱮᱱᱠᱷᱟᱱ ᱦᱩᱭᱩᱜᱼᱟ? ᱡᱮᱢᱚᱱ ᱵᱷᱤᱴᱟᱢᱤᱱ ᱨᱮᱱᱟᱜ ᱚᱵᱷᱟᱵ ᱦᱩᱭ ᱞᱮᱱᱠᱷᱟᱱ, ᱠᱷᱚᱱᱤᱡᱚ ᱞᱚᱵᱚᱱ ᱨᱮᱱᱟᱜ ᱚᱵᱷᱟᱵ ᱦᱩᱭ ᱞᱮᱱᱠᱷᱟᱱ, ᱯᱨᱳᱴᱤᱱ ᱨᱮᱱᱟᱜ ᱚᱵᱷᱟᱵ ᱦᱩᱭ ᱞᱮᱱᱠᱷᱟᱱ, ᱱᱚᱣᱟ ᱠᱚᱫᱚ ᱢᱤᱫᱴᱮᱱ ᱯᱩᱥᱴᱤ, ᱱᱚᱣᱟ ᱫᱚ ᱯᱩᱥᱴᱤᱜᱚᱛᱚ ᱩᱯᱟᱫᱟᱱ ᱠᱟᱱᱟ ᱥᱮ, ᱵᱷᱤᱴᱟᱢᱤᱱ, ᱠᱷᱚᱱᱤᱡᱚ ᱞᱚᱵᱚᱱ, ᱯᱨᱳᱴᱤᱱ, ᱱᱚᱣᱟ ᱨᱮᱱᱟᱜ ᱚᱵᱷᱟᱵ ᱦᱩᱭ ᱞᱮᱱᱠᱷᱟᱱ ᱨᱳᱜᱽ ᱟᱡᱟᱨ ᱦᱩᱭᱩᱜᱼᱟ᱾ ᱥᱟᱶᱛᱮ 3 ᱱᱚᱢᱵᱚᱨ ᱯᱚᱭᱮᱱᱴ ᱵᱚᱱ ᱧᱮᱞᱟ, দেহে বিভিন্ন রাসায়নিক পদার্থের তারতম্য ঘটলে। ᱨᱟᱥᱟᱭᱚᱱᱤᱠ ᱯᱚᱫᱟᱨᱛᱷᱚ ᱟᱵᱚ ᱦᱚᱲᱢᱚ ᱨᱮᱦᱚᱸ ᱢᱮᱱᱟᱜᱼᱟ, ᱡᱮᱢᱚᱱ ᱤᱭᱩᱨᱤᱭᱟ, ᱤᱭᱩᱨᱤᱠ ᱮᱥᱤᱰ, ᱦᱚᱨᱢᱳᱱ ᱤᱛᱛᱟᱫᱤ᱾ ইউরিয়া, ইউরিক অ্যাসিড, হরমোন ইত্যাদির আধিক্যে বা প্রভাবে। ᱦᱚᱨᱢᱳᱱ ᱥᱮ ᱤᱭᱩᱨᱤᱭᱟ ᱥᱮ ᱤᱭᱩᱨᱤᱠ ᱮᱥᱤᱰ ᱱᱚᱣᱟ ᱠᱚ ᱵᱟᱹᱲᱛᱤ ᱞᱮᱱ ᱨᱮᱦᱚᱸ ᱦᱩᱭᱩᱜᱼᱟ, ᱚᱵᱷᱟᱵ ᱞᱮᱱ ᱨᱮᱦᱚᱸ ᱦᱩᱭᱩᱜᱼᱟ᱾ ᱟᱵᱚ ᱡᱚᱠᱷᱚᱱ ᱦᱚᱨᱢᱳᱱ ᱵᱚᱱ ᱯᱟᱲᱦᱟᱣ ᱞᱮᱫᱟ, ᱛᱚᱠᱷᱚᱱ ᱵᱚᱱ ᱧᱮᱞ ᱞᱮᱫᱟ ᱚᱠᱟ ᱦᱚᱨᱢᱳᱱ ᱟᱫᱚ ᱚᱵᱷᱟᱵ ᱛᱮ ᱨᱳᱜᱽ ᱟᱡᱟᱨ ᱦᱩᱭᱩᱜ ᱠᱟᱱᱟ, ᱠᱤᱪᱷᱩ ᱠᱤᱪᱷᱩ ᱨᱳᱜᱽ ᱟᱡᱟᱨ ᱢᱮᱱᱟᱜᱼᱟ, ᱟᱨ ᱠᱤᱪᱷᱩ ᱠᱤᱪᱷᱩ ᱫᱚ ᱟᱫᱷᱤᱠᱠᱚ ᱥᱮ ᱵᱟᱹᱲᱛᱤ ᱞᱮᱱᱠᱷᱟᱱ ᱨᱳᱜᱽ ᱟᱡᱟᱨ ᱦᱩᱭᱩᱜ ᱠᱟᱱᱟ᱾ ᱚᱸᱰᱮ ᱫᱚᱵᱚᱱ ᱧᱮᱞ ᱟᱠᱟᱫ ᱜᱮᱭᱟ᱾ ᱛᱟᱨᱯᱚᱨᱮ 4 ᱱᱚᱢᱵᱚᱨ ᱨᱮᱱᱟᱜ ᱠᱚᱥᱪᱮᱱ, ধূলিকণা, ধূলিকণা, ধাতব উপাদান, অ্যালার্জেনের প্রভাবে, ᱱᱚᱣᱟ ᱠᱚ ᱦᱩᱭ ᱫᱟᱲᱮᱭᱟᱜᱼᱟ᱾ ᱛᱟᱨᱯᱚᱨᱮ ᱡᱟᱱᱛᱨᱤᱠ ᱠᱟᱨᱚᱱᱮ, 5 ᱱᱚᱢᱵᱚᱨ ᱨᱮᱱᱟᱜ ᱯᱚᱭᱮᱱᱴ, ᱡᱟᱱᱛᱨᱤᱠ ᱠᱟᱨᱚᱱᱮ କ୍ଷତ, ଅସ୍ଥିଭଙ୍ଗ, ବିଚ୍ୟୁତି ଇତ୍ୟାଦି, ᱢᱟᱱᱮ ᱡᱟᱱᱛᱨᱤᱠ ᱠᱟᱨᱚᱱᱮ ᱦᱚᱭᱛᱳ ᱮᱠᱥᱤᱰᱮᱱᱴ ᱠᱚ ᱦᱩᱭ ᱫᱟᱲᱮᱭᱟᱜᱼᱟ᱾ ᱮᱠᱥᱤᱰᱮᱱᱴ ᱠᱚᱛᱮ ᱡᱟᱸᱜᱟ ᱠᱚ ᱨᱟᱹᱯᱩᱫ ᱮᱱ ᱜᱮ, ᱡᱟᱸᱜᱟ ᱠᱚ ᱚᱠᱮᱡᱚ ᱮᱱ ᱜᱮ, ᱚᱱᱠᱟ ᱚᱠᱮᱡᱚ ᱠᱟᱛᱮ ᱱᱟᱱᱟ ᱨᱚᱠᱚᱢ ᱨᱳᱜᱽ ᱟᱡᱟᱨ ᱟᱨᱚ ᱥᱨᱤᱥᱴᱤᱭᱮᱱ ᱜᱮ ᱚᱸᱰᱮ ᱠᱷᱚᱱ᱾ ᱚᱱᱮ ᱱᱚᱝᱠᱟ ᱦᱩᱭᱩᱜᱼᱟ᱾ ᱦᱚᱭᱛᱳ ᱵᱚᱦᱚᱜ ᱨᱮ ᱵᱟᱡᱟᱣ ᱮᱱᱟ, ᱚᱸᱰᱮ ᱠᱷᱚᱱ ᱟᱵᱟᱨ ᱱᱟᱱᱟ ᱨᱚᱠᱚᱢ ᱨᱩᱣᱟᱹ ᱦᱟᱹᱥᱩ ᱦᱩᱭ ᱫᱟᱲᱮᱭᱟᱜᱼᱟ᱾ ᱱᱚᱜᱼᱚᱭ ᱱᱚᱝᱠᱟ ᱡᱟᱱᱛᱨᱤᱠ ᱠᱟᱨᱚᱱᱮ ᱨᱮᱦᱚᱸ ᱦᱩᱭᱩᱜᱼᱟ᱾ ᱛᱟᱨᱯᱚᱨᱮ ᱵᱷᱳᱣᱛᱚ ᱮᱡᱮᱱᱴᱮᱨ ᱠᱟᱨᱚᱱᱮ, ᱡᱮᱢᱚᱱ ᱨᱮᱰᱤᱭᱮᱥᱚᱱ, ᱛᱚᱲᱤᱛ ᱥᱚᱠᱛᱤ, ᱱᱚᱣᱟ ᱠᱚ ᱠᱟᱨᱚᱱ ᱛᱮ ᱛᱟᱦᱚᱞᱮ ᱨᱳᱜᱽ ᱟᱡᱟᱨ ᱦᱩᱭ ᱫᱟᱲᱮᱭᱟᱜᱼᱟ᱾ ᱱᱚᱣᱟ ᱠᱚᱫᱚ ᱡᱟᱥᱴ ᱵᱟᱲᱟᱭ ᱫᱚᱦᱚ᱾ ᱛᱟᱨᱯᱚᱨᱮ ᱵᱚᱱ ᱧᱮᱞᱟ ᱟᱥᱚᱞ ᱢᱮᱱ ᱴᱚᱯᱤᱠ ᱨᱮᱵᱚᱱ ᱵᱚᱞᱚᱱᱟ, ᱨᱳᱜᱮᱨ ᱯᱨᱚᱠᱟᱨ᱾ ᱨᱳᱜᱮᱨ ᱯᱨᱚᱠᱟᱨ ᱦᱚᱸ ᱟᱵᱚ ᱫᱚ ᱵᱟᱲᱟᱭ ᱨᱮᱱᱟᱜ ᱠᱳᱱᱳ ᱫᱚᱨᱠᱟᱨ ᱵᱟᱹᱱᱩᱜ ᱛᱟᱵᱚᱱᱟ, ᱯᱚᱨᱤᱠᱠᱷᱟ ᱨᱮᱦᱚᱸ ᱵᱟᱝ ᱦᱤᱡᱩᱜᱼᱟ ᱛᱤᱱᱟᱹᱜ ᱨᱳᱜᱽ ᱥᱮ ᱛᱤᱱᱟᱹᱜ ᱯᱨᱚᱠᱟᱨ᱾ ᱟᱵᱚ ᱰᱤᱥᱠᱨᱤᱯᱴᱤᱵᱷ ᱦᱚᱸ ᱱᱚᱝᱠᱟ ᱫᱚ ᱚᱞ ᱫᱚ ᱵᱟᱝ ᱦᱩᱭᱩᱜᱼᱟ, ᱥᱩᱫᱷᱩ ᱚᱸᱰᱮ ᱫᱚ ᱮᱢᱥᱤᱠᱤᱭᱩ ᱵᱚᱱ ᱧᱟᱢᱟ᱾ ᱟᱫᱚ ᱟᱫᱚᱢ ᱠᱚᱣᱟᱜ ᱢᱚᱱᱮ ᱦᱩᱭ ᱫᱟᱲᱮ ᱜᱮᱭᱟ, ᱱᱚᱝᱠᱟ ᱫᱚ ᱪᱮᱫᱟᱜ ᱯᱟᱲᱦᱟᱣ ᱦᱩᱭᱩᱜ ᱠᱟᱱᱟ ᱰᱤᱴᱮᱞᱥ, ᱱᱚᱝᱠᱟ ᱵᱷᱟᱵᱛᱮ ᱫᱚ ᱠᱚᱥᱪᱮᱱ ᱠᱚᱫᱚ ᱵᱟᱝ ᱛᱟᱦᱮᱱᱟ᱾ ᱠᱤᱱᱛᱩ ᱱᱚᱣᱟ ᱫᱚ ᱟᱯᱮᱭᱟᱜ ᱰᱤᱴᱮᱞᱥ ᱱᱟᱥᱮ ᱠᱞᱤᱭᱟᱨ ᱞᱟᱹᱜᱤᱫ ᱛᱮᱜᱮ, ᱢᱟᱱᱮ ᱢᱤᱫᱴᱮᱱ ᱠᱚᱱᱥᱮᱯᱴ ᱠᱞᱤᱭᱟᱨ ᱡᱩᱫᱤ ᱵᱟᱝ ᱛᱟᱦᱮᱱᱟ, ᱡᱩᱫᱤ ᱟᱢ ᱮᱢᱥᱤᱠᱤᱭᱩᱢ ᱯᱟᱲᱦᱟᱣ ᱠᱟᱜᱼᱟ, ᱮᱢᱥᱤᱠᱤᱭᱩ ᱫᱚ ᱥᱩᱫᱷᱩ ᱢᱩᱠᱷᱚᱥᱛᱚ ᱞᱮᱠᱟᱱᱟᱜ ᱡᱤᱱᱤᱥ ᱠᱟᱱᱟ, ᱚᱱᱟ ᱫᱚ ᱯᱚᱨᱮᱛᱮ ᱫᱤᱥᱟᱹ ᱵᱟᱝ ᱛᱟᱦᱮᱱᱟ᱾ ᱦᱚᱭᱛᱚ ᱵᱟᱨ ᱯᱮ ᱫᱤᱱ ᱫᱤᱥᱟᱹ ᱛᱟᱦᱮᱱᱟ, ᱛᱟᱨᱯᱚᱨᱮ ᱜᱮ ᱮᱴᱟᱜ ᱮᱢᱥᱤᱠᱤᱭᱩ ᱠᱚᱢ ᱯᱟᱲᱦᱟᱣ ᱠᱮᱫᱟ, ᱛᱚᱠᱷᱚᱱ ᱟᱨᱚᱢ ᱦᱤᱲᱤᱧ ᱠᱮᱫᱟ᱾ ᱡᱚᱠᱷᱚᱱ ᱜᱮ ᱱᱚᱣᱟ ᱴᱚᱯᱤᱠ ᱣᱟᱭᱤᱡ ᱢᱤᱫᱴᱮᱱ ᱰᱤᱴᱮᱞᱥ ᱵᱷᱟᱵᱛᱮ ᱢᱤᱫᱴᱮᱱ ᱠᱚᱱᱥᱮᱯᱴ ᱵᱷᱟᱵᱛᱮ ᱟᱞᱳᱪᱚᱱᱟ ᱦᱩᱭᱩᱜᱼᱟ, ᱚᱱᱟ ᱫᱚ ᱵᱚᱦᱚᱜ ᱨᱮ ᱫᱤᱥᱟᱹ ᱛᱟᱦᱮᱱᱟ ᱡᱮ ᱱᱚᱣᱟ ᱫᱚ ᱱᱚᱰᱮ ᱢᱮᱱᱟᱜᱼᱟ, ᱱᱚᱣᱟ ᱫᱚ ᱱᱚᱣᱟ ᱴᱚᱯᱤᱠ ᱨᱮᱱᱟᱜ ᱠᱟᱱᱟ᱾ ᱦᱚᱭᱛᱚ ᱚᱱᱮ ᱵᱟᱠᱚ ᱢᱮᱱᱟ, ᱡᱩᱫᱤᱢ ᱯᱟᱲᱦᱟᱣ ᱠᱟᱜ ᱠᱷᱟᱱ ᱫᱚ ᱛᱟᱲᱟᱛᱟᱲᱤᱢ ᱧᱟᱢᱟ᱾ ᱡᱩᱫᱤ ᱟᱢ ᱵᱳᱭ ᱯᱟᱲᱦᱟᱣ ᱜᱮ ᱡᱩᱫᱤ ᱵᱟᱢ ᱯᱟᱲᱦᱟᱣ ᱠᱟᱜᱼᱟ ᱟᱨ ᱵᱳᱭ ᱡᱩᱫᱤ ᱠᱚ ᱥᱳᱨ ᱟᱢᱟ, ᱚᱱᱟ ᱵᱳᱭ ᱧᱮᱞ ᱧᱮᱞ ᱛᱮᱜᱮ ᱚᱞ ᱢᱮ, ᱚᱱᱟ ᱨᱮᱱᱟᱜ ᱩᱛᱛᱚᱨ ᱦᱚᱸ ᱯᱟᱸᱡᱟ ᱛᱮ ᱵᱟᱢ ᱧᱟᱢᱟ ᱡᱮ ᱚᱠᱟᱴᱟᱜ ᱱᱚᱣᱟ ᱠᱚᱥᱪᱮᱱ ᱫᱚ ᱚᱠᱟᱴᱟᱜ ᱪᱮᱯᱴᱟᱨ ᱨᱮᱱᱟᱜ ᱠᱟᱱᱟ, ᱚᱠᱟᱴᱟᱜ ᱴᱚᱯᱤᱠ ᱨᱮᱱᱟᱜ ᱠᱟᱱᱟ, ᱯᱟᱸᱡᱟ ᱛᱮᱜᱮ ᱵᱟᱢ ᱧᱟᱢᱟ᱾ ᱚᱱᱠᱟᱜᱮ ᱠᱚᱱᱥᱮᱯᱴ ᱡᱩᱫᱤ ᱠᱞᱤᱭᱟᱨ ᱛᱟᱦᱮᱱ ᱛᱟᱵᱚᱱᱟ, ᱡᱚᱛᱚ ᱠᱚᱥᱪᱮᱱ ᱜᱮ ᱢᱚᱴᱟᱢᱩᱴᱤ ᱫᱤᱥᱟᱹ ᱛᱟᱦᱮᱱ ᱜᱮᱭᱟ, ᱵᱟᱝ ᱦᱤᱲᱤᱧ ᱨᱮᱱᱟᱜ ᱥᱚᱢᱵᱷᱟᱵᱚᱱᱟ ᱜᱮ ᱡᱟᱹᱥᱛᱤ ᱛᱟᱦᱮᱱᱟ᱾ ᱛᱟᱦᱞᱮ ᱨᱳᱜᱮᱨ ᱯᱨᱚᱠᱟᱨ, রোগ প্রধানত দু প্রকারের, ᱨᱳᱜᱽ ᱯᱨᱚᱫᱷᱟᱱᱚᱛᱚ ᱱᱚᱰᱮ ᱫᱩ ᱯᱨᱚᱠᱟᱨᱮᱨ ᱢᱮᱱᱟᱜᱼᱟ᱾ ᱢᱤᱫᱴᱮᱱ ᱫᱚ ᱦᱩᱭᱩᱜ ᱠᱟᱱᱟ ᱠᱚᱱᱡᱤᱱᱮᱴᱟᱞ ᱵᱟ ᱵᱚᱝᱥᱚᱜᱚᱛᱚ ᱨᱳᱜᱽ, ᱟᱨ ᱢᱤᱫᱴᱮᱱ ᱫᱚ ᱦᱩᱭᱩᱜ ᱠᱟᱱᱟ ᱮᱠᱳᱣᱟᱨᱰ ᱵᱟ ᱚᱨᱡᱤᱛᱚ᱾ ᱢᱤᱫᱴᱮᱱ ᱫᱚ ᱵᱚᱝᱥᱚᱜᱚᱛᱚ ᱨᱳᱜᱽ ᱢᱮᱱᱟᱜᱼᱟ ᱟᱨ ᱢᱤᱫᱴᱮᱱ ᱫᱚ ᱚᱨᱡᱤᱛᱚ᱾ ᱚᱨᱡᱤᱛᱚ ᱢᱟᱱᱮ ᱡᱟᱦᱟᱸ ᱫᱚ ᱵᱟᱭᱨᱮ ᱠᱷᱚᱱ ᱦᱩᱭᱩᱜᱼᱟ᱾ ᱦᱮᱸ, ᱵᱚᱝᱥᱚᱜᱚᱛᱚ ᱫᱚ ᱚᱱᱟ ᱵᱚᱝᱥᱚ ᱨᱮ ᱛᱟᱦᱮᱱᱟ, ᱦᱚᱭᱛᱚ ᱯᱩᱨᱵᱚ ᱯᱩᱨᱩᱥ ᱠᱷᱚᱱ ᱱᱚᱝᱠᱟ ᱵᱷᱟᱵᱛᱮ ᱢᱮᱱᱟᱜᱼᱟ ᱟᱠᱚᱣᱟᱜ, ᱦᱚᱭᱛᱚ ᱟᱡ ᱫᱟᱫᱩᱭ ᱨᱩᱣᱟᱹᱜ ᱠᱟᱱ ᱛᱟᱦᱮᱱᱟ, ᱥᱮ ᱟᱠᱚ ᱚᱲᱟᱜ ᱨᱮᱱ ᱡᱟᱦᱟᱸᱭ ᱦᱚᱲ ᱠᱚ ᱨᱩᱣᱟᱹᱜ ᱠᱟᱱ ᱛᱟᱦᱮᱱᱟ, ᱥᱮ ᱱᱚᱣᱟ ᱫᱚ ᱱᱚᱜᱼᱚᱭ ᱱᱚᱝᱠᱟ ᱵᱷᱟᱵᱛᱮ ᱛᱟᱦᱮᱱ ᱜᱮᱭᱟ᱾ ᱟᱨ ᱠᱤᱪᱷᱩ ᱠᱤᱪᱷᱩ ᱫᱚ ᱚᱱᱟ ᱫᱚ ᱚᱨᱡᱤᱛᱚ, ᱚᱱᱟ ᱵᱟᱭᱨᱮ ᱠᱷᱚᱱ ᱦᱩᱭᱩᱜᱼᱟ᱾ ᱚᱱᱟ ᱫᱚ ᱵᱟᱭᱨᱮ ᱠᱷᱚᱱ ᱵᱚᱞᱛᱮ ᱱᱟᱱᱟ ᱨᱚᱠᱚᱢ ᱠᱟᱨᱚᱱ ᱛᱮ, ᱡᱟᱦᱟᱸ ᱫᱚ ᱵᱚᱝᱥᱚᱜᱚᱛᱚ ᱵᱟᱫ ᱠᱟᱛᱮ, ᱚᱱᱟᱜᱮ ᱚᱨᱡᱤᱛᱚ᱾ ᱛᱟᱦᱞᱮ ᱵᱚᱝᱥᱚᱜᱚᱛᱚ ᱨᱮᱱᱟᱜ ᱫᱚ ᱠᱳᱱᱳ ᱦᱟᱹᱴᱤᱧ ᱜᱮ ᱵᱟᱹᱱᱩᱜᱼᱟ, ᱵᱚᱝᱥᱚᱜᱚᱛᱚ ᱫᱚ ᱵᱚᱝᱥᱚᱜᱚᱛᱚ ᱜᱮ, ᱦᱟᱹᱴᱤᱧ ᱨᱮᱱᱟᱜ ᱠᱟᱛᱷᱟ ᱜᱮ ᱵᱟᱝ ᱠᱟᱱᱟ᱾ ᱛᱟᱦᱞᱮ ᱱᱚᱰᱮ ᱵᱚᱱ ᱧᱮᱞ ᱞᱮᱜᱮ, ᱚᱨᱡᱤᱛᱚ ᱨᱮᱱᱟᱜ ᱫᱚ ᱟᱨᱚ ᱦᱟᱹᱴᱤᱧ ᱢᱮᱱᱟᱜᱼᱟ᱾ অর্জিত রোগকে আবার দুভাগে ভাগ করা হয়েছে, যথা সংক্রামক বা কমিউনিকেবল, সংক্রামক বা কমিউনিকেবল। ᱢᱟᱱᱮ ᱠᱚᱢᱤᱭᱩᱱᱤᱠᱮᱵᱚᱞ ᱱᱚᱣᱟ ᱠᱟᱛᱷᱟ ᱫᱚ ᱱᱟᱥᱮ ᱵᱚᱱ ᱵᱩᱡᱽ ᱫᱟᱲᱮᱭᱟᱜ ᱠᱟᱱᱟ᱾ ᱠᱚᱢᱤᱭᱩᱱᱤᱠᱮᱥᱚᱱ, ᱠᱚᱢᱤᱭᱩᱱᱤᱠᱮᱥᱚᱱ ᱢᱟᱱᱮ ᱡᱳᱜᱟᱡᱳᱜᱽ᱾ ᱡᱳᱜᱟᱡᱳᱜᱽ ᱫᱚ ᱢᱤᱫ ᱦᱚᱲ ᱥᱟᱶᱛᱮ ᱫᱚ ᱡᱳᱜᱟᱡᱳᱜᱽ ᱫᱚ ᱵᱟᱝ ᱦᱩᱭᱩᱜᱼᱟ᱾ ᱡᱳᱜᱟᱡᱳᱜᱽ ᱫᱚ ᱵᱟᱨ ᱦᱚᱲᱮ ᱛᱟᱦᱮᱱᱟ, ᱯᱮ ᱦᱚᱲᱮ ᱛᱟᱦᱮᱱᱟ, ᱯᱩᱱ ᱦᱚᱲᱮ ᱛᱟᱦᱮᱱᱟ, ᱛᱚᱠᱷᱚᱱ ᱜᱮ ᱡᱳᱜᱟᱡᱳᱜᱽ ᱦᱩᱭᱩᱜᱼᱟ ᱥᱮ᱾ ᱱᱚᱣᱟ ᱨᱩᱣᱟᱹ ᱥᱚᱝᱠᱨᱟᱢᱚᱠ ᱫᱚ ᱚᱱᱠᱟᱱᱟᱜ ᱠᱟᱱ ᱜᱮᱭᱟ᱾ ᱢᱤᱫᱴᱮᱱ ᱢᱟᱹᱱᱢᱤ ᱠᱷᱚᱱ ᱟᱨ ᱢᱤᱫᱴᱮᱱ ᱢᱟᱹᱱᱢᱤ ᱴᱷᱮᱱ ᱯᱟᱥᱱᱟᱣ ᱪᱟᱞᱟᱜᱼᱟ᱾ ᱚᱱᱟ ᱫᱚ ᱰᱟᱭᱨᱮᱠᱴ ᱵᱷᱟᱵ ᱛᱮᱦᱚᱸ ᱯᱟᱥᱱᱟᱣ ᱪᱟᱞᱟᱣ ᱫᱟᱲᱮᱭᱟᱜᱼᱟ, ᱤᱱᱰᱟᱭᱨᱮᱠᱴ ᱵᱷᱟᱵ ᱛᱮᱦᱚᱸ ᱦᱩᱭ ᱫᱟᱲᱮᱭᱟᱜᱼᱟ᱾ ᱤᱱᱰᱟᱭᱨᱮᱠᱴ ᱵᱷᱟᱵ ᱛᱮᱫᱚ ᱪᱮᱫ ᱞᱮᱠᱟᱛᱮ? ᱠᱤᱪᱷᱩ ᱫᱚ ᱧᱮᱞ ᱢᱮ, ᱪᱷᱳᱸᱣᱟᱪᱮ ᱨᱳᱜᱽ ᱢᱮᱱᱟᱜᱼᱟ, ᱪᱷᱳᱸᱣᱟᱪᱮ ᱨᱳᱜᱽ ᱢᱮᱱᱟᱜ ᱜᱮᱭᱟ, ᱩᱱᱤ ᱡᱚᱴᱮᱫ ᱠᱮᱫᱮᱭᱟ, ᱩᱱᱤ ᱡᱚᱴᱮᱫ ᱠᱮᱫᱮᱭᱟ, ᱱᱚᱝᱠᱟ ᱠᱟᱛᱮ ᱦᱩᱭᱩᱜᱼᱟ᱾ ᱟᱨ ᱠᱤᱪᱷᱩ ᱠᱤᱪᱷᱩ ᱫᱚ ᱵᱷᱟᱭᱨᱟᱥ, ᱡᱚᱠᱷᱚᱱ ᱵᱚᱱ ᱧᱮᱞᱟ, ᱠᱤᱪᱷᱩ ᱠᱤᱪᱷᱩ ᱫᱚ ᱢᱟᱱᱮ ᱦᱟᱹᱱᱤ ᱱᱟᱹᱭ, ᱡᱮᱢᱚᱱ ᱥᱤᱠᱲᱤᱡ ᱠᱚ, ᱢᱤᱫᱴᱮᱱ ᱢᱟᱹᱱᱢᱤ ᱠᱷᱚᱱ ᱟᱨ ᱢᱤᱫᱴᱮᱱ ᱢᱟᱹᱱᱢᱤ ᱴᱷᱮᱱ ᱠᱚ ᱩᱪᱟᱹᱲᱟ᱾ ᱢᱤᱫᱴᱮᱱ ᱢᱟᱭᱟᱢᱮ ᱡᱚᱢ ᱠᱮᱫᱟ, ᱦᱟᱹᱱᱤᱴᱟᱜ ᱟᱨᱚ ᱢᱟᱭᱟᱢ, ᱚᱱᱠᱟᱛᱮ ᱩᱪᱟᱹᱲ ᱪᱟᱞᱟᱜᱼᱟ᱾ ᱦᱮᱸ ᱥᱮ ᱵᱟᱝ? ᱟᱵᱚ ᱫᱚᱵᱚᱱ ᱧᱮᱞ ᱟᱠᱟᱫ ᱜᱮᱭᱟ, ᱚᱱᱟ ᱠᱚᱫᱚ ᱵᱟᱲᱟᱭ ᱦᱚᱸᱵᱚᱱ ᱵᱟᱲᱟᱭ ᱜᱮᱭᱟ ᱡᱚᱛᱚ ᱦᱚᱲ ᱜᱮ, ᱚᱱᱟ ᱫᱚ ᱠᱚᱢ ᱵᱮᱥᱤ᱾ ᱱᱚᱣᱟ ᱫᱚ ᱥᱚᱝᱠᱨᱟᱢᱚᱠ᱾ ᱟᱨ ᱚᱥᱚᱝᱠᱨᱟᱢᱚᱠ ᱵᱟ ᱱᱚᱱ ᱠᱚᱢᱤᱭᱩᱱᱤᱠᱮᱵᱚᱞ᱾ ᱛᱟᱯᱚᱨᱮ ᱱᱚᱰᱮ ᱠᱷᱚᱱ ᱫᱚ ᱡᱟᱹᱥᱛᱤ ᱫᱚ ᱥᱚᱝᱠᱨᱟᱢᱚᱠ ᱜᱮ ᱤᱢᱯᱚᱨᱴᱮᱱᱴ, ᱟᱨ ᱱᱚᱰᱮ ᱠᱷᱚᱱ ᱜᱮ ᱮᱠᱴᱩ ᱵᱟᱹᱲᱛᱤ ᱢᱮᱱᱟᱜᱼᱟ ᱟᱵᱚ ᱟᱞᱳᱪᱚᱱᱟᱣᱟᱜ ᱫᱚ᱾ ᱛᱟᱦᱞᱮ সংক্রামক রোগ ছয় রকমের। ᱥᱚᱝᱠᱨᱟᱢᱚᱠ ᱨᱳᱜᱽ ᱫᱚ ᱪᱷᱚᱭ ᱨᱚᱠᱚᱢᱮᱨ ᱥᱮ ᱛᱩᱨᱩᱭ ᱞᱮᱠᱟᱱᱟᱜ ᱱᱚᱰᱮ ᱫᱚ ᱢᱚᱴᱟᱢᱩᱴᱤ ᱢᱮᱱᱟᱜᱼᱟ᱾ ᱱᱟᱱᱟ ᱨᱚᱠᱚᱢ ᱦᱟᱹᱴᱤᱧ ᱛᱟᱦᱮᱸ ᱫᱟᱲᱮᱭᱟᱜᱼᱟ, ᱚᱱᱟ ᱥᱟᱶ ᱫᱚ ᱠᱳᱱᱳ ᱥᱚᱝ ᱫᱚ ᱵᱟᱝ ᱠᱟᱱᱟ᱾ ᱟᱵᱚ ᱢᱮᱱ ᱠᱟᱛᱷᱟ ᱫᱚ ᱦᱩᱭᱩᱜ ᱠᱟᱱᱟ, ᱟᱵᱚ ᱱᱚᱣᱟ ᱡᱚᱛᱚ ᱦᱟᱹᱴᱤᱧ ᱯᱟᱲᱦᱟᱣ ᱦᱩᱭᱩᱜ ᱛᱟᱵᱚᱱᱟ, ᱡᱟᱦᱟᱸ ᱛᱤᱱᱟᱹᱜ ᱦᱟᱹᱴᱤᱧ ᱢᱮᱱᱟᱜᱼᱟ ᱡᱚᱛᱚ ᱦᱟᱹᱴᱤᱧ ᱯᱟᱲᱦᱟᱣ ᱦᱩᱭᱩᱜ ᱛᱟᱵᱚᱱᱟ᱾ ᱛᱤᱱᱟᱹᱜ ᱨᱚᱠᱚᱢᱟᱜ, ᱱᱚᱣᱟ ᱠᱚᱫᱚ ᱠᱚᱥᱪᱮᱱ ᱨᱮᱫᱚ ᱵᱟᱝ ᱦᱤᱡᱩᱜ᱾ ᱛᱟᱦᱞᱮ সংক্রামক রোগ ছয় রকমের হয়, যথা, 1 ᱱᱚᱢᱵᱚᱨ ᱫᱚ ᱦᱩᱭᱩᱜ ᱠᱟᱱᱟ ᱵᱷᱟᱭᱨᱟᱥ᱾ ᱵᱷᱟᱭᱨᱟᱥ ᱵᱟᱫ ᱛᱮᱦᱚᱸ ᱚᱱᱮᱧ ᱞᱟᱹᱭ ᱠᱮᱫᱟ, ᱢᱤᱫᱴᱮᱱ ᱢᱟᱹᱱᱢᱤ ᱠᱷᱚᱱ ᱟᱨ ᱢᱤᱫᱴᱮᱱ ᱢᱟᱹᱱᱢᱤ ᱴᱷᱮᱱ ᱯᱟᱥᱱᱟᱣ ᱫᱟᱲᱮᱭᱟᱜᱼᱟ᱾ 2 ᱱᱚᱢᱵᱚᱨ ᱫᱚ ᱦᱩᱭᱩᱜ ᱠᱟᱱᱟ ᱵᱮᱠᱴᱮᱨᱤᱭᱟ᱾ 3 ᱱᱚᱢᱵᱚᱨ ᱫᱚ ᱦᱩᱭᱩᱜ ᱠᱟᱱᱟ ᱨᱤᱠᱮᱴᱥᱤᱭᱟ ᱡᱚᱱᱤᱛᱚ, 4 ᱱᱚᱢᱵᱚᱨ ᱫᱚ ᱦᱩᱭᱩᱜ ᱠᱟᱱᱟ ᱯᱨᱳᱴᱳᱡᱳᱣᱟ ᱥᱮ ᱯᱨᱳᱴᱳᱡᱳᱣᱟ ᱡᱚᱱᱤᱛᱚ, 4 ᱱᱚᱢᱵᱚᱨ ᱫᱚ ᱯᱨᱳᱴᱳᱡᱳᱣᱟ, 5 ᱱᱚᱢᱵᱚᱨ ᱫᱚ ᱪᱷᱚᱛᱨᱟᱠ ᱡᱚᱱᱤᱛᱚ, 6 ᱱᱚᱢᱵᱚᱨ ᱫᱚ ᱠᱨᱤᱢᱤ ᱡᱚᱱᱤᱛᱚ᱾ ᱢᱟᱱᱮ ᱵᱷᱟᱭᱨᱟᱥ ᱡᱚᱱᱤᱛᱚ ᱦᱚᱸ ᱨᱳᱜᱽ ᱢᱮᱱᱟᱜᱼᱟ, ᱵᱮᱠᱴᱮᱨᱤᱭᱟ ᱡᱚᱱᱤᱛᱚ ᱦᱚᱸ ᱨᱳᱜᱽ ᱢᱮᱱᱟᱜᱼᱟ, ᱨᱤᱠᱮᱴᱥᱤᱭᱟ ᱡᱚᱱᱤᱛᱚ ᱦᱚᱸ ᱨᱳᱜᱽ ᱢᱮᱱᱟᱜᱼᱟ, ᱯᱨᱳᱴᱳᱡᱳᱣᱟ ᱡᱚᱱᱤᱛᱚ, ᱪᱷᱚᱛᱨᱟᱠ ᱡᱚᱱᱤᱛᱚ, ᱠᱨᱤᱢᱤ ᱡᱚᱱᱤᱛᱚ᱾ ᱟᱵᱚ ᱫᱚ ᱱᱚᱜᱼᱚ ᱱᱤᱭᱟᱹ ᱠᱚᱜᱮ ᱫᱤᱥᱟᱹ ᱫᱚᱦᱚ ᱞᱟᱹᱠᱛᱤ ᱢᱮᱱᱟᱜ ᱛᱟᱵᱚᱱᱟ, ᱡᱮ ᱵᱷᱟᱭᱨᱟᱥ ᱜᱷᱚᱴᱤᱛᱚ ᱨᱳᱜᱽ ᱫᱚ ᱥᱮ ᱵᱷᱟᱭᱨᱟᱥ ᱜᱷᱚᱴᱤᱛᱚ ᱨᱳᱜᱽ ᱫᱚ ᱚᱠᱟ ᱚᱠᱟ ᱠᱟᱱᱟ, ᱱᱚᱣᱟ ᱠᱚᱫᱚ ᱢᱩᱪᱟᱹᱫ ᱫᱷᱟᱹᱵᱤᱡ ᱵᱚᱱ ᱛᱟᱦᱮᱱ ᱢᱟ᱾ ᱢᱩᱪᱟᱹᱫ ᱨᱮ ᱠᱚᱥᱪᱮᱱ ᱦᱚᱧ ᱫᱚᱦᱚ ᱟᱠᱟᱫᱟ, ᱚᱸᱰᱮ ᱵᱚᱱ ᱧᱮᱞᱟ ᱪᱮᱫ ᱞᱮᱠᱟ ᱵᱷᱟᱵᱛᱮ ᱠᱚᱥᱪᱮᱱ ᱦᱮᱡ ᱫᱟᱲᱮᱭᱟᱜᱼᱟ ᱯᱚᱨᱤᱠᱠᱷᱟ ᱨᱮ᱾ ᱛᱟᱦᱞᱮ ᱵᱚᱱ ᱧᱮᱞ ᱞᱮᱜᱮ᱾ ᱛᱟᱯᱚᱨᱮ ᱚᱥᱚᱝᱠᱨᱟᱢᱚᱠ, ᱥᱚᱝᱠᱨᱟᱢᱚᱠ ᱫᱚ ᱱᱚᱣᱟ ᱠᱚᱜᱮ ᱪᱷᱚᱴᱤ ᱢᱮᱱᱟᱜᱼᱟ ᱱᱚᱰᱮ ᱫᱚ᱾ ᱟᱨ ᱚᱥᱚᱝᱠᱨᱟᱢᱚᱠ ᱨᱳᱜᱽ, ᱚᱥᱚᱝᱠᱨᱟᱢᱚᱠ ᱨᱳᱜᱽ ᱫᱚ ᱦᱩᱭᱩᱜ ᱠᱟᱱᱟ ᱪᱟᱨ ᱨᱚᱠᱚᱢᱮᱨ᱾ ᱡᱚᱛᱷᱟ ᱢᱤᱫᱴᱮᱱ ᱫᱚ ᱠᱷᱚᱭᱤᱥᱱᱩ, ᱠᱷᱚᱭᱤᱥᱱᱩ, 2 ᱱᱚᱢᱵᱚᱨ ᱫᱚ ᱦᱩᱭᱩᱜ ᱠᱟᱱᱟ ᱚᱵᱷᱟᱵ ᱡᱚᱱᱤᱛᱚ ᱵᱟ ᱰᱤᱯᱷᱤᱥᱤᱭᱮᱱᱥᱤ, ᱚᱵᱷᱟᱵ ᱡᱚᱱᱤᱛᱚ ᱵᱟ ᱰᱤᱯᱷᱤᱥᱤᱭᱮᱱᱥᱤ ᱰᱤᱡᱤᱡᱽ, 3 ᱱᱚᱢᱵᱚᱨ ᱫᱚ ᱦᱩᱭᱩᱜ ᱠᱟᱱᱟ ᱮᱞᱟᱨᱡᱤ ᱡᱚᱱᱤᱛᱚ, 4 ᱱᱚᱢᱵᱚᱨ ᱫᱚ ᱦᱩᱭᱩᱜ ᱠᱟᱱᱟ ᱠᱮᱱᱥᱟᱨ᱾ ᱱᱚᱣᱟ ᱦᱩᱭᱱᱟ᱾ ᱛᱟᱦᱚᱞᱮ ᱟᱵᱚ ᱡᱚᱠᱷᱚᱱ ᱯᱩᱭᱞᱩ ᱨᱮᱵᱚᱱ ᱦᱟᱹᱴᱤᱧ ᱞᱮᱫᱟ ᱨᱳᱜᱽ ᱯᱨᱚᱫᱷᱟᱱᱛᱚ ᱫᱩ ᱨᱚᱠᱚᱢᱮᱨ, ᱚᱸᱰᱮ ᱵᱚᱱ ᱦᱟᱹᱴᱤᱧ ᱞᱮᱫᱟ ᱢᱤᱫᱴᱮᱱ ᱫᱚ ᱵᱚᱝᱥᱚᱜᱚᱛᱚ ᱟᱨ ᱢᱤᱫᱴᱮᱱ ᱫᱚ ᱚᱨᱡᱤᱛᱚ᱾ ᱛᱟᱦᱚᱞᱮ ᱟᱵᱚ ᱫᱚ ᱯᱩᱭᱞᱩ ᱫᱚ ᱵᱚᱝᱥᱚᱜᱚᱛᱚ ᱨᱳᱜᱽ ᱜᱮᱵᱚᱱ ᱧᱮᱞ ᱞᱮᱜᱮ, ᱚᱠᱟ ᱚᱠᱟ ᱫᱚ ᱵᱚᱝᱥᱚᱜᱚᱛᱚ ᱨᱳᱜᱽ ᱠᱟᱱᱟ ᱥᱮ ᱵᱚᱝᱥᱚᱜᱚᱛᱚ ᱨᱳᱜᱽ ᱨᱮᱱᱟᱜ ᱫᱚ ᱪᱮᱫ ᱪᱮᱫ ᱢᱮᱱᱟᱜᱼᱟ, ᱚᱸᱰᱮ ᱠᱷᱚᱱ ᱪᱮᱫ ᱪᱮᱫ ᱠᱚᱥᱪᱮᱱ ᱦᱮᱡ ᱫᱟᱲᱮᱭᱟᱜᱼᱟ, ᱦᱳᱭ ᱚᱱᱟ ᱠᱚᱜᱮ ᱢᱟᱲᱟᱝ ᱛᱮᱵᱚᱱ ᱟᱞᱳᱪᱚᱱᱟᱭᱟ᱾ ᱵᱚᱝᱥᱚᱜᱚᱛᱚ ᱨᱳᱜᱽ᱾ ᱵᱚᱝᱥᱚᱜᱚᱛᱚ ᱨᱳᱜᱽ, ᱛᱟᱦᱞᱮ ᱵᱚᱝᱥᱚᱜᱚᱛᱚ ᱨᱳᱜᱽ ᱫᱚ ᱪᱮᱫ ᱞᱮᱠᱟᱱᱟᱜ ᱠᱟᱱᱟ? ᱚᱠᱟ ᱫᱚ ᱵᱚᱝᱥᱚᱜᱚᱛᱚ ᱨᱳᱜᱽ ᱵᱚᱱ ᱢᱮᱛᱟᱜᱼᱟ? ᱥᱮ ᱵᱚᱝᱥᱚᱜᱚᱛᱚ ᱨᱳᱜᱽ ᱨᱮᱱᱟᱜ ᱫᱚ ᱪᱮᱫ ᱪᱮᱫ ᱢᱮᱱᱟᱜᱼᱟ? ᱪᱮᱫ ᱪᱮᱫ ᱨᱳᱜᱽ ᱨᱮᱱᱟᱜ ᱵᱚᱝᱥᱚᱜᱚᱛᱚ ᱨᱳᱜᱽ ᱫᱚ ᱪᱮᱫ ᱪᱮᱫ ᱯᱟᱲᱟᱜ ᱠᱟᱱᱟ? ᱦᱳᱭ ᱚᱱᱟ ᱜᱮ᱾ ᱵᱚᱝᱥᱚᱜᱚᱛᱚ ᱨᱳᱜᱽ, যেসব রোগ শিশুর জন্মলগ্ন থেকে দেখা যায়, যেসব রোগ শিশুর জন্মলগ্ন থেকে দেখা যায়, তাদের বংশগত রোগ বলে। ᱢᱟᱱᱮ ᱡᱚᱱᱢᱚ ᱞᱚᱜᱱᱚ ᱠᱷᱚᱱ, ᱢᱟᱱᱮ ᱡᱚᱱᱢᱚ ᱢᱟᱲᱟᱝ ᱠᱷᱚᱱ ᱦᱩᱭ ᱫᱟᱲᱮᱭᱟᱜᱼᱟ, ᱢᱟᱱᱮ ᱚᱱᱟ, ᱢᱟᱱᱮ ᱡᱚᱱᱢᱚ ᱠᱷᱚᱱ ᱜᱮ ᱟᱨᱠᱤ, ᱢᱮᱱ ᱜᱟᱱᱚᱜᱼᱟ ᱡᱚᱱᱢᱚ ᱠᱷᱚᱱ ᱜᱮ᱾ যেসব রোগ শিশুর জন্মলগ্ন থেকে দেখা যায়, তাদের বংশগত রোগ বলে। এই ধরনের রোগ জিনগত এবং পূর্বপুরুষ থেকে প্রাপ্ত। ᱱᱚᱜᱼᱚᱭ ᱵᱚᱱ ᱧᱮᱞ ᱠᱮᱫᱟ, ᱱᱚᱣᱟ ᱫᱚ ᱡᱤᱱᱜᱚᱛᱚ ᱥᱮ ᱯᱩᱨᱵᱚ ᱯᱩᱨᱩᱥ ᱠᱷᱚᱱ ᱜᱮ ᱱᱚᱣᱟ ᱫᱚ ᱢᱮᱱᱟᱜᱼᱟ ᱟᱠᱚᱣᱟᱜ ᱵᱚᱝᱥᱚ ᱨᱮ᱾ ᱛᱟᱦᱞᱮ ᱵᱚᱝᱥᱚᱜᱚᱛᱚ ᱨᱳᱜᱽ ᱨᱮᱫᱚ ᱚᱠᱟ ᱚᱠᱟ ᱯᱟᱲᱟᱜ ᱠᱟᱱᱟ, ᱚᱱᱟ ᱵᱚᱱ ᱧᱮᱞᱟ᱾ ᱵᱚᱝᱥᱚᱜᱚᱛᱚ ᱨᱳᱜᱽ ᱨᱮᱫᱚ ᱯᱟᱲᱟᱜ ᱠᱟᱱᱟ ᱦᱤᱢᱳᱯᱷᱤᱞᱤᱭᱟ᱾ ᱦᱤᱢᱳᱯᱷᱤᱞᱤᱭᱟ 1 ᱱᱚᱢᱵᱚᱨ᱾ 2 ᱱᱚᱢᱵᱚᱨ ᱫᱚ ᱦᱩᱭᱩᱜ ᱠᱟᱱᱟ ᱵᱚᱨᱱᱟᱱᱫᱷᱚᱛᱟ᱾ 3 ᱱᱚᱢᱵᱚᱨ ᱫᱚ ᱦᱩᱭᱩᱜ ᱠᱟᱱᱟ ᱮᱞᱵᱤᱱᱤᱡᱚᱢ᱾ 4 ᱱᱚᱢᱵᱚᱨ ᱫᱚ ᱦᱩᱭᱩᱜ ᱠᱟᱱᱟ ᱥᱤᱠᱚᱞ ᱥᱮᱞ ᱮᱱᱮᱢᱤᱭᱟ᱾ 5 ᱱᱚᱢᱵᱚᱨ ᱫᱚ ᱥᱤᱡᱳᱯᱷᱨᱮᱱᱤᱭᱟ᱾ 6 ᱱᱚᱢᱵᱚᱨ ᱫᱚ ᱮᱞᱠᱮᱯᱴᱳᱱᱩᱨᱤᱭᱟ᱾ 7 ᱱᱚᱢᱵᱚᱨ ᱫᱚ ᱯᱷᱤᱱᱟᱭᱤᱞ ᱠᱤᱴᱳᱱᱩᱨᱤᱭᱟ᱾ ᱟᱨ 8 ᱱᱚᱢᱵᱚᱨ ᱫᱚ ᱦᱩᱭᱩᱜ ᱠᱟᱱᱟ ᱮᱯᱤᱞᱮᱯᱥᱤ᱾ 9 ᱱᱚᱢᱵᱚᱨ ᱫᱚ ᱦᱩᱭᱩᱜ ᱠᱟᱱᱟ ᱠᱚᱱᱡᱤᱱᱮᱴᱟᱞ ᱰᱤᱯᱷᱱᱮᱥ᱾ 10 ᱱᱚᱢᱵᱚᱨ ᱫᱚ ᱦᱩᱭᱩᱜ ᱠᱟᱱᱟ ᱢᱟᱭᱜᱨᱮᱱ᱾ ᱱᱚᱣᱟ ᱠᱚᱫᱚ ᱡᱟᱹᱥᱛᱤ ᱫᱤᱥᱟᱹ ᱫᱚᱦᱚ ᱠᱟᱛᱟ ᱵᱚᱱ ᱯᱮ᱾ ᱱᱚᱰᱮ ᱠᱷᱚᱱ ᱠᱚᱥᱪᱮᱱ ᱦᱤᱡᱩᱜᱼᱟ, ᱪᱮᱫ ᱞᱮᱠᱟ ᱠᱚᱥᱪᱮᱱ ᱦᱤᱡᱩᱜᱼᱟ? নিচের কোনটি বংশগত রোগ? নিচের কোনটি বংশগত রোগ, ᱱᱚᱝᱠᱟ ᱵᱷᱟᱵᱮ ᱦᱚᱸ ᱦᱮᱡ ᱫᱟᱲᱮᱭᱟᱜᱼᱟ᱾ ᱚᱸᱰᱮ ᱫᱚ ᱵᱚᱝᱥᱚᱜᱚᱛᱚ ᱵᱟᱫ ᱠᱟᱛᱮ ᱯᱮᱭᱟ ᱚᱯᱥᱮᱱ ᱫᱚ ᱛᱟᱦᱮᱱᱟ ᱮᱴᱟᱜ, ᱵᱚᱝᱥᱚᱜᱚᱛᱚ ᱵᱟᱫ ᱠᱟᱛᱮ ᱫᱚ ᱯᱮᱭᱟ ᱚᱯᱥᱮᱱ ᱛᱟᱦᱮᱱᱟ, ᱟᱨ ᱢᱤᱫᱴᱮᱱ ᱫᱚ ᱛᱟᱦᱮᱱᱟ ᱠᱮᱵᱚᱞ ᱵᱚᱝᱥᱚᱜᱚᱛᱚ ᱨᱳᱜᱽ ᱨᱮᱱᱟᱜ᱾ ᱛᱟᱦᱞᱮ ᱚᱸᱰᱮ ᱫᱚ ᱚᱱᱟ ᱫᱚ ᱵᱚᱝᱥᱚᱜᱚᱛᱚ ᱨᱳᱜᱽ ᱜᱮ ᱯᱟᱸᱡᱟ ᱧᱟᱢ ᱦᱩᱭᱩᱜ ᱛᱟᱵᱚᱱᱟ᱾ ᱟᱨ ᱱᱚᱝᱠᱟ ᱦᱚᱸ ᱛᱟᱦᱮᱸ ᱫᱟᱲᱮᱭᱟᱜᱼᱟ, নিম্নের কোনটি ᱥᱮ নিম্নলিখিত কোনটি বংশগত রোগ নয়? ᱟᱨ ᱱᱮᱛᱟᱨ ᱠᱚᱥᱪᱮᱱ ᱫᱚ ᱵᱮᱥᱤᱨ ᱵᱷᱟᱜᱽ ᱱᱚᱝᱠᱟ ᱵᱷᱟᱵᱮ ᱜᱮ ᱦᱤᱡᱩᱜ ᱠᱟᱱᱟ, নিম্নলিখিত ᱥᱮ নিম্নোক্ত কোনটি বংশগত রোগ নয়, ᱢᱟᱱᱮ ᱞᱟᱛᱟᱨ ᱨᱮᱱᱟᱜ ᱚᱠᱟ ᱫᱚ ᱵᱚᱝᱥᱚᱜᱚᱛᱚ ᱨᱳᱜᱽ ᱵᱟᱝ ᱠᱟᱱᱟ᱾ ᱯᱮᱭᱟ ᱚᱯᱥᱮᱱ ᱫᱚ ᱛᱟᱦᱮᱱᱟ ᱵᱚᱝᱥᱚᱜᱚᱛᱚ ᱨᱳᱜᱽ ᱨᱮᱱᱟᱜ, ᱟᱨ ᱢᱤᱫᱴᱟᱝ ᱫᱚ ᱛᱟᱦᱮᱱᱟ ᱵᱚᱝᱥᱚᱜᱚᱛᱚ ᱵᱟᱫ ᱠᱟᱛᱮ᱾ ᱛᱟᱦᱞᱮ ᱡᱚᱛᱚ ᱜᱮ ᱫᱤᱥᱟᱹ ᱫᱚᱦᱚ ᱞᱟᱜᱟᱣ ᱵᱚᱱᱟ᱾ ᱛᱟᱨ ᱢᱚᱫᱽᱫᱷᱮ ᱵᱤᱥᱮᱥ ᱠᱚᱨᱮ ᱫᱚ ᱦᱤᱢᱳᱯᱷᱤᱞᱤᱭᱟ, ᱵᱚᱨᱱᱟᱱᱫᱷᱚᱛᱟ, ᱮᱞᱵᱤᱱᱤᱡᱚᱢ, ᱥᱤᱠᱚᱞ ᱥᱮᱞ ᱮᱱᱮᱢᱤᱭᱟ, ᱢᱟᱭᱜᱨᱮᱱ, ᱱᱚᱜᱼᱚ ᱱᱤᱭᱟᱹ ᱠᱚᱫᱚ ᱮᱠᱫᱚᱢ ᱢᱟᱱᱮ ᱯᱩᱭᱞᱟᱹ ᱥᱮᱱᱟᱜ ᱟᱨ ᱱᱩᱭ ᱢᱟᱭᱜᱨᱮᱱ, ᱱᱤᱭᱟᱹ ᱠᱚᱫᱚ ᱢᱟᱱᱮ ᱡᱚᱛᱚ ᱜᱮ ᱫᱤᱥᱟᱹ ᱫᱚᱦᱚ ᱫᱚᱨᱠᱟᱨ ᱛᱟᱵᱚᱱ, ᱩᱱᱟᱹᱜ ᱵᱟᱪᱷᱟᱣ ᱞᱮᱠᱷᱟᱱ ᱫᱚ ᱵᱟᱝ ᱦᱩᱭᱩᱜᱼᱟ᱾ ᱢᱟᱱᱮ ᱡᱚᱛᱚ ᱜᱮ ᱱᱚᱣᱟ ᱫᱚ ᱵᱟᱨ ᱵᱟᱨ ᱢᱮᱫ ᱥᱟᱢᱟᱝ ᱨᱮ ᱫᱚᱦᱚ ᱠᱟᱜ ᱯᱮ ᱡᱮ ᱵᱚᱝᱥᱚᱜᱚᱛᱚ ᱨᱳᱜᱽ ᱫᱚ ᱱᱚᱣᱟ ᱱᱚᱣᱟ᱾ ᱵᱟᱝᱠᱷᱟᱱ ᱱᱚᱣᱟ ᱠᱚᱫᱚ ᱮᱠᱴᱩ ᱢᱩᱠᱷᱚᱥᱛᱚ ᱛᱮ ᱡᱚᱴᱤᱞ ᱧᱚᱜ ᱜᱮᱭᱟ ᱥᱮ, ᱱᱚᱣᱟ ᱫᱚ ᱡᱟᱛᱮ ᱢᱮᱫ ᱥᱟᱢᱟᱝ ᱨᱮᱯᱮ ᱧᱮᱞ ᱧᱟᱢ ᱥᱮ ᱟᱭ ᱠᱚᱱᱴᱟᱠᱴ ᱛᱟᱦᱮᱱ ᱢᱟ᱾ ᱛᱟᱯᱚᱨᱮ ᱵᱚᱝᱥᱚᱜᱚᱛᱚ ᱨᱳᱜᱽ ᱨᱮᱫᱚ ᱱᱚᱣᱟ ᱜᱮ᱾ ᱛᱟᱯᱚᱨᱮ B ᱨᱮᱱᱟᱜ ᱵᱚᱱ ᱧᱮᱞᱟ, ᱯᱩᱭᱞᱩ ᱫᱚ ᱵᱚᱝᱥᱚᱜᱚᱛᱚ ᱵᱚᱱ ᱟᱞᱳᱪᱚᱱᱟ ᱠᱮᱫᱟ᱾ B ᱨᱮᱱᱟᱜ ᱵᱚᱱ ᱧᱮᱞᱟ, B ᱨᱮᱱᱟᱜ ᱫᱚ ᱦᱩᱭᱩᱜ ᱠᱟᱱᱟ ᱚᱨᱡᱤᱛᱚ ᱨᱳᱜᱽ᱾ ᱚᱨᱡᱤᱛᱚ ᱨᱳᱜᱽ, ᱚᱨᱡᱤᱛᱚ ᱨᱳᱜᱽ ᱫᱚ ᱚᱠᱟ ᱵᱚᱱ ᱢᱮᱛᱟᱜ ᱠᱟᱱᱟ? যেসব রোগ জন্মের পর দেখা যায়, যেসব রোগ ᱫᱚ ᱦᱩᱭᱩᱜ ᱠᱟᱱᱟ জন্মের পর দেখা যায়, বংশগত সূত্রে প্রাপ্ত নয়, তাদের অর্জিত রোগ বলে। ᱥᱮ ᱡᱟᱦᱟᱸ ᱨᱩᱣᱟᱹ ᱫᱚ ᱦᱩᱭᱩᱜ ᱠᱟᱱᱟ, ᱡᱟᱦᱟᱸ ᱨᱳᱜᱽ ᱟᱡᱟᱨ ᱫᱚ ᱦᱩᱭᱩᱜ ᱠᱟᱱᱟ, ᱢᱟᱱᱮ ᱡᱟᱱᱟᱢ ᱯᱚᱨᱮ ᱠᱷᱚᱱ ᱧᱮᱞ ᱧᱟᱢᱚᱜᱼᱟ᱾ ᱡᱟᱱᱟᱢ ᱯᱚᱨᱮ ᱠᱷᱚᱱ ᱧᱮᱞ ᱧᱟᱢᱚᱜᱼᱟ, ᱡᱟᱦᱟᱸ ᱫᱚ ᱵᱚᱝᱥᱚᱜᱚᱛᱚ ᱨᱮᱱᱟᱜ ᱫᱚ ᱵᱟᱝ ᱠᱟᱱ ᱛᱟᱠᱚᱣᱟ, ᱦᱳᱭ ᱚᱱᱟ ᱜᱮ ᱦᱩᱭᱩᱜ ᱠᱟᱱᱟ ᱚᱨᱡᱤᱛᱚ ᱨᱳᱜᱽ᱾ এই ধরনের রোগ দুভাগে বিভক্ত। ᱱᱚᱣᱟ ᱮᱱᱟᱝ ᱦᱚᱧ ᱞᱟᱹᱭ ᱠᱮᱫᱟ ᱡᱮ ᱵᱟᱨ ᱞᱮᱠᱟᱛᱮ ᱦᱟᱹᱴᱤᱧᱚᱜᱼᱟ, ᱢᱤᱫᱴᱮᱱ ᱫᱚ ᱥᱚᱝᱠᱨᱟᱢᱚᱠ ᱟᱨ ᱢᱤᱫᱴᱮᱱ ᱫᱚ ᱚᱥᱚᱝᱠᱨᱟᱢᱚᱠ᱾ ᱥᱚᱝᱠᱨᱟᱢᱚᱠ ᱫᱚ ᱞᱟᱹᱭ ᱦᱩᱭᱱᱟ ᱪᱮᱫ ᱪᱮᱫ, ᱟᱨ ᱚᱥᱚᱝᱠᱨᱟᱢᱚᱠ ᱦᱚᱸ ᱞᱟᱹᱭ ᱦᱩᱭᱱᱟ᱾ ᱛᱟᱦᱚᱞᱮ ᱚᱥᱚᱝᱠᱨᱟᱢᱚᱠ ᱜᱮ ᱢᱟᱲᱟᱝ ᱛᱮᱵᱚᱱ ᱟᱞᱳᱪᱚᱱᱟ ᱞᱮᱜᱮ, ᱛᱟᱨᱯᱚᱨᱮ ᱥᱚᱝᱠᱨᱟᱢᱚᱠ᱾ ᱥᱚᱝᱠᱨᱟᱢᱚᱠ ᱫᱚ ᱮᱠᱴᱩ ᱵᱟᱹᱲᱛᱤ ᱢᱮᱱᱟᱜᱼᱟ ᱥᱚᱝᱠᱨᱟᱢᱚᱠ ᱠᱷᱚᱱ ᱜᱮ᱾ ᱛᱟᱦᱚᱞᱮ ᱚᱥᱚᱝᱠᱨᱟᱢᱚᱠ ᱵᱚᱱ ᱧᱮᱞᱟ, ᱚᱥᱚᱝᱠᱨᱟᱢᱚᱠ ᱵᱟ ᱱᱚᱱ ᱠᱚᱢᱤᱭᱩᱱᱤᱠᱮᱵᱚᱞ᱾ যেসব রোগ এক দেহ থেকে অন্য দেহে সংক্রামিত হয় না, ᱡᱟᱦᱟᱸ ᱟᱡᱟᱨ ᱫᱚ, ᱨᱳᱜᱽ ᱟᱡᱟᱨ ᱫᱚ ᱦᱩᱭᱩᱜ ᱠᱟᱱᱟ ᱢᱤᱫᱴᱮᱱ ᱢᱟᱹᱱᱢᱤ ᱠᱷᱚᱱ ᱟᱨ ᱢᱤᱫᱴᱮᱱ ᱢᱟᱹᱱᱢᱤ ᱴᱷᱮᱱ ᱵᱟᱝ ᱯᱟᱥᱱᱟᱜᱼᱟ, ᱠᱮᱵᱚᱞ ᱢᱤᱫᱴᱮᱱ ᱢᱟᱹᱱᱢᱤ ᱴᱷᱮᱱ ᱜᱮ ᱛᱟᱦᱮᱱᱟ, ᱢᱟᱱᱮ ᱥᱤᱢᱟᱵᱚᱫᱽᱫᱷᱚ ᱛᱟᱦᱮᱱᱟ᱾ ᱦᱳᱭ ᱚᱱᱠᱟᱱᱟᱜ ᱨᱳᱜᱽ ᱟᱡᱟᱨ ᱫᱚᱠᱚ ᱢᱮᱛᱟᱜ ᱠᱟᱱᱟ ᱚᱥᱚᱝᱠᱨᱟᱢᱚᱠ᱾ ᱡᱮᱢᱚᱱ ᱵᱮᱨᱤ ᱵᱮᱨᱤ, ᱜᱚᱭᱴᱟᱨ, ᱦᱨᱤᱫ ᱨᱳᱜᱽ, ᱵᱨᱤᱠᱠᱮ ᱨᱳᱜᱽ ᱤᱛᱛᱟᱫᱤ᱾ ᱱᱚᱰᱮ ᱵᱚᱱ ᱧᱮᱞ ᱮᱫᱟ ᱵᱮᱨᱤ ᱵᱮᱨᱤ᱾ ᱛᱟᱦᱞᱮ ᱵᱮᱨᱤ ᱵᱮᱨᱤ ᱫᱚ ᱠᱚᱱ ᱵᱷᱤᱴᱟᱢᱤᱱᱮᱨ ᱚᱵᱷᱟᱵᱮ ᱦᱩᱭᱩᱜᱼᱟ, ᱞᱟᱹᱭ ᱯᱮᱥᱮ? ᱵᱷᱤᱴᱟᱢᱤᱱ B12᱾ ᱦᱮᱸ᱾ B1᱾ ᱦᱮᱸ, B1 ᱦᱩᱭᱩᱜᱼᱟ᱾ ᱟᱨ ᱚᱱᱠᱟ ᱵᱷᱟᱵᱮ ᱫᱚ ᱚᱯᱥᱮᱱ ᱫᱚ B ᱜᱮ ᱛᱟᱦᱮᱱᱟ, ᱩᱱᱟᱹᱜ B1, B12 ᱠᱚᱫᱚ ᱵᱟᱝ ᱛᱟᱦᱮᱱᱟ, B1 ᱜᱮ ᱦᱩᱭᱩᱜᱼᱟ ᱦᱩᱭ ᱫᱚ᱾ ᱟᱨ ᱟᱯᱮ ᱫᱚ ᱥᱩᱫᱷᱩ ᱚᱱᱟ ᱵᱷᱤᱴᱟᱢᱤᱱ B ᱜᱮ ᱫᱤᱥᱟᱹ ᱫᱚᱦᱚ ᱠᱟᱜ ᱯᱮ᱾ ᱛᱟᱨᱯᱚᱨᱮ ᱜᱚᱭᱴᱟᱨ, ᱜᱚᱭᱴᱟᱨ ᱫᱚ ᱠᱳᱱ ᱢᱳᱞᱮᱨ ᱚᱵᱷᱟᱵᱮ ᱦᱩᱭᱩᱜᱼᱟ? ᱠᱳᱱ ᱠᱷᱚᱱᱤᱡ ᱢᱳᱞ? ᱟᱭᱳᱰᱤᱱ᱾ ᱟᱨ ᱠᱚ ᱞᱟᱹᱭ ᱯᱮ᱾ ᱟᱨ ᱠᱚ ᱞᱟᱹᱭ ᱯᱮ, ᱜᱚᱭᱴᱟᱨ ᱫᱚ ᱠᱳᱱ ᱢᱳᱞᱮᱨ ᱚᱵᱷᱟᱵᱮ, ᱠᱳᱱ ᱠᱷᱚᱱᱤᱡ ᱢᱳᱞᱮᱨ ᱚᱵᱷᱟᱵᱮ ᱦᱩᱭᱩᱜᱼᱟ? ᱟᱭᱳᱰᱤᱱ᱾ ᱦᱳᱭ, ᱦᱳᱭ, ᱜᱚᱭᱴᱟᱨ ᱫᱚ ᱟᱭᱳᱰᱤᱱ᱾ ᱜᱚᱭᱴᱟᱨ ᱜᱮ ᱟᱵᱟᱨ ᱠᱚ ᱢᱮᱛᱟᱜ ᱠᱟᱱᱟ ᱜᱚᱞᱚᱜᱚᱱᱰᱚ᱾ তাহলে ᱧᱮᱞᱟᱵᱚᱱ ᱮᱨᱯᱚᱨ অসংক্রামক রোগকে বিভিন্নভাবে ভাগ করা হয়েছে। যথা, ᱢᱤᱫᱴᱮᱱ ᱫᱚ 1 ᱱᱚᱢᱵᱚᱨ ᱫᱚ ᱦᱩᱭᱩᱜ ᱠᱟᱱᱟ ᱠᱷᱚᱭᱤᱥᱱᱩ ᱵᱟ ᱰᱤᱡᱮᱱᱟᱨᱮᱴᱤᱵᱷ ᱨᱳᱜᱽ᱾ ᱠᱷᱚᱭᱤᱥᱱᱩ ᱫᱚ ᱚᱠᱟ ᱠᱚ ᱢᱮᱛᱟᱜ ᱠᱟᱱᱟ? বৃদ্ধ বয়সে বিভিন্ন অঙ্গ প্রত্যঙ্গ অকেজো হয়ে গেলে এ ধরনের রোগ সৃষ্টি হয়। ᱦᱟᱲᱟᱢ ᱵᱩᱲᱦᱤ ᱠᱚᱣᱟᱜ ᱱᱚᱣᱟ ᱠᱚᱫᱚ ᱵᱤᱥᱮᱥ ᱠᱚᱨᱮ ᱦᱩᱭᱩᱜᱼᱟ, ᱚᱱᱟ ᱵᱚᱭᱚᱥ ᱨᱮ ᱚᱝᱜᱚ ᱯᱨᱚᱛᱛᱚᱝᱜᱚ ᱚᱠᱮᱡᱚᱜᱼᱟ, ᱱᱟᱱᱟ ᱨᱚᱠᱚᱢ ᱧᱮᱞ ᱠᱚ, ᱚᱠᱚᱭ ᱫᱚ ᱰᱟᱸᱰᱟ ᱦᱟᱹᱥᱩᱭᱟ, ᱚᱠᱚᱭ ᱫᱚ ᱜᱚᱱᱴᱷᱮ ᱦᱟᱹᱥᱩᱭᱟ, ᱚᱠᱚᱭ ᱫᱚᱠᱚ ᱠᱟᱡᱟ ᱠᱩᱡᱩᱜᱼᱟ, ᱱᱚᱜᱼᱚᱭ ᱱᱚᱝᱠᱟᱱᱟᱜ ᱜᱮ ᱠᱷᱚᱭᱤᱥᱱᱩ ᱥᱮ ᱰᱤᱡᱮᱱᱟᱨᱮᱴᱤᱵᱷ ᱨᱳᱜᱽ ᱫᱚᱠᱚ ᱢᱮᱛᱟᱜ ᱠᱟᱱᱟ᱾ ᱱᱚᱝᱠᱟᱱᱟᱜ ᱩᱫᱟᱦᱚᱨᱚᱱ ᱫᱚ ᱦᱩᱭᱩᱜ ᱠᱟᱱᱟ ᱟᱨᱛᱷᱨᱟᱭᱴᱤᱥ, ᱡᱮᱦᱮᱛᱩ ᱟᱨ ᱱᱤᱭᱟᱹ ᱢᱤᱫᱴᱟᱝ ᱡᱟᱝ ᱨᱮᱱᱟᱜ ᱠᱟᱱ ᱜᱮᱭᱟ ᱮᱠᱪᱩᱭᱮᱞᱤ᱾ ᱛᱟᱨᱯᱚᱨᱮ ᱟᱨᱴᱟᱨᱤᱭᱳ ᱥᱠᱞᱮᱨᱳᱥᱤᱥ᱾ ᱛᱟᱨᱯᱚᱨᱮ 2 ᱱᱚᱢᱵᱚᱨ ᱨᱮᱱᱟᱜ ᱵᱚᱱ ᱧᱮᱞ ᱞᱮᱜᱮ᱾ 2 ᱱᱚᱢᱵᱚᱨ ᱫᱚ ᱦᱩᱭᱩᱜ ᱠᱟᱱᱟ ᱚᱵᱷᱟᱵ ᱡᱚᱱᱤᱛ ᱨᱳᱜᱽ᱾ ᱚᱵᱷᱟᱵ ᱡᱚᱱᱤᱛ ᱫᱚ পুষ্টির অভাবে, পুষ্টির অভাবে, ভিটামিন ও খনিজ লবণের অভাবে যেসব রোগ হয়, ᱮᱱᱠᱷᱟᱱ ᱨᱳᱜᱮᱨ ᱠᱟᱨᱚᱱ ᱡᱚᱠᱷᱚᱱ ᱵᱚᱱ ᱟᱞᱳᱪᱚᱱᱟ ᱠᱚᱨᱮ ᱚᱸᱰᱮ ᱦᱚᱸ ᱧᱮᱞ ᱦᱩᱭᱱᱟ᱾ ᱡᱮᱢᱚᱱ ᱢᱮᱨᱟᱥᱢᱟᱥ, ᱢᱮᱨᱟᱥᱢᱟᱥ ᱨᱳᱜᱽ ᱫᱚ ᱪᱮᱫ ᱚᱵᱷᱟᱵᱮ ᱦᱩᱭᱩᱜᱼᱟ? ᱯᱨᱳᱴᱤᱱᱮᱨ ᱚᱵᱷᱟᱵᱮ᱾ ᱨᱚᱠᱛᱟᱞᱯᱚᱛᱟ, ᱵᱷᱤᱴᱟᱢᱤᱱ, ᱱᱚᱠᱛᱟ ᱯᱟᱛᱟ ᱫᱚ ᱵᱷᱤᱴᱟᱢᱤᱱ B12 ᱥᱮ ᱠᱷᱚᱱᱤᱡᱚ ᱮᱨ ᱚᱵᱷᱟᱵᱮ, ᱨᱤᱠᱮᱴ ᱵᱷᱤᱴᱟᱢᱤᱱ B ᱠᱷᱚᱱᱤᱡᱚ C ᱮᱨ ᱚᱵᱷᱟᱵᱮ, ᱟᱨ ᱥᱠᱟᱨᱵᱤ ᱵᱷᱤᱴᱟᱢᱤᱱ C ᱮᱨ ᱚᱵᱷᱟᱵᱮ ᱤᱛᱛᱟᱫᱤ᱾ ᱛᱟᱨᱯᱚᱨᱮ 3 ᱱᱚᱢᱵᱚᱨ ᱨᱮᱱᱟᱜ ᱫᱚᱵᱚᱱ ᱧᱮᱞᱟ ᱮᱞᱟᱨᱡᱤ ᱡᱚᱱᱤᱛ ᱨᱳᱜᱽ ᱮᱵᱚᱝ 4 ᱱᱚᱢᱵᱚᱨ ᱫᱚ ᱠᱮᱱᱥᱟᱨ᱾ ᱛᱟᱦᱞᱮ ᱱᱤᱛᱚᱜ ᱥᱚᱝᱠᱨᱟᱢᱚᱠ ᱵᱚᱱ ᱟᱞᱳᱪᱚᱱᱟ ᱞᱮᱜᱮ᱾ ᱛᱟᱦᱞᱮ ᱵᱚᱱ ᱟᱞᱳᱪᱚᱱᱟ ᱞᱮᱜᱮ ᱥᱚᱝᱠᱨᱟᱢᱚᱠ ᱨᱳᱜᱽ ᱵᱟ ᱠᱚᱢᱤᱭᱩᱱᱤᱠᱮᱵᱚᱞ ᱰᱤᱡᱤᱡᱽ, ᱡᱟᱦᱟᱸ ᱫᱚ ᱢᱤᱫᱴᱮᱱ ᱢᱟᱹᱱᱢᱤ ᱠᱷᱚᱱ ᱟᱨ ᱢᱤᱫᱴᱮᱱ ᱢᱟᱹᱱᱢᱤ ᱴᱷᱮᱱ ᱯᱟᱥᱱᱟᱣ ᱪᱟᱞᱟᱜᱼᱟ᱾ ᱦᱚᱭᱛᱚ ᱰᱟᱭᱨᱮᱠᱴ ᱵᱷᱟᱵᱮ ᱦᱚᱸ ᱦᱩᱭ ᱫᱟᱲᱮᱭᱟᱜᱼᱟ, ᱦᱚᱭᱛᱚ ᱤᱱᱰᱟᱭᱨᱮᱠᱴ ᱵᱷᱟᱵᱮ ᱦᱚᱸ ᱦᱩᱭ ᱫᱟᱲᱮᱭᱟᱜᱼᱟ᱾ ᱤᱱᱰᱟᱭᱨᱮᱠᱴ ᱵᱷᱟᱵᱮ ᱫᱚ ᱟᱹᱰᱤ ᱨᱚᱠᱚᱢ ᱢᱮᱱᱟᱜ ᱠᱚᱣᱟ, ᱡᱮᱢᱚᱱ ᱥᱤᱠᱲᱤᱡ ᱠᱚ ᱥᱮ ᱟᱞᱟᱫᱟ ᱟᱞᱟᱫᱟ ᱚᱱᱠᱟᱱ ᱠᱚ, ᱩᱱᱠᱩ ᱴᱷᱮᱱ, ᱩᱱᱠᱩ ᱜᱮ ᱢᱤᱫ ᱴᱷᱮᱱ ᱠᱷᱚᱱ ᱟᱨ ᱢᱤᱫ ᱴᱷᱮᱱ ᱠᱚ ᱯᱟᱥᱱᱟᱣ ᱤᱫᱤᱭᱟ᱾ ᱛᱟᱦᱞᱮ 1 ᱱᱚᱢᱵᱚᱨ ᱫᱚ ᱦᱩᱭᱩᱜ ᱠᱟᱱᱟ ᱵᱷᱟᱭᱨᱟᱥ᱾ ᱵᱷᱟᱭᱨᱟᱥ ᱫᱚ ᱟᱵᱚ ᱫᱚ ᱡᱚᱛᱚ ᱦᱚᱲ ᱜᱮᱵᱚᱱ ᱟᱸᱡᱚᱢ ᱵᱟᱲᱟ ᱟᱠᱟᱫ ᱜᱮᱭᱟ ᱥᱚᱵ ᱥᱚᱢᱚᱭ᱾ ᱟᱵᱚ ᱫᱚ ᱵᱟᱹᱲᱛᱤ ᱠᱟᱭᱛᱮ ᱢᱳᱵᱟᱭᱤᱞ ᱨᱮᱜᱮ ᱵᱷᱟᱭᱨᱟᱥ ᱵᱚᱱ ᱧᱮᱞ ᱧᱟᱢ ᱠᱚᱣᱟ, ᱦᱮᱸ ᱥᱮ? ᱴᱷᱤᱠ ᱜᱮᱭᱟ, ᱛᱟᱦᱞᱮ ᱵᱷᱟᱭᱨᱟᱥ ᱨᱮᱱᱟᱜ ᱯᱳᱭᱞᱳ ᱯᱚᱭᱮᱱᱴ ᱨᱮ ᱢᱮᱱᱟᱜᱼᱟ, ᱵᱷᱟᱭᱨᱟᱥ ᱠᱚᱛᱷᱟᱴᱤ, ᱱᱚᱣᱟ ᱵᱷᱟᱭᱨᱟᱥ ᱠᱟᱛᱷᱟ ᱫᱚ ᱞᱮᱴᱤᱱ ᱠᱟᱛᱷᱟ ᱠᱟᱱᱟ, ᱞᱮᱴᱤᱱ ᱠᱟᱛᱷᱟ ᱠᱷᱚᱱ ᱵᱷᱟᱭᱨᱟᱥ ᱫᱚ ᱦᱮᱡ ᱟᱠᱟᱱᱟ, ᱞᱮᱴᱤᱱ ᱥᱚᱵᱫᱚ ᱠᱟᱱᱟ᱾ ᱱᱚᱣᱟ ᱨᱮᱱᱟᱜ ᱚᱨᱛᱷᱚ ᱫᱚ ᱦᱩᱭᱩᱜ ᱠᱟᱱᱟ, ᱱᱚᱣᱟ ᱵᱷᱟᱭᱨᱟᱥ ᱨᱮᱱᱟᱜ ᱚᱨᱛᱷᱚ ᱫᱚ ᱦᱩᱭᱩᱜ ᱠᱟᱱᱟ ᱵᱤᱥ᱾ ᱛᱟᱦᱞᱮ ᱟᱵᱚ ᱫᱚ ᱵᱷᱟᱭᱨᱟᱥ, ᱵᱷᱟᱭᱨᱟᱥ ᱵᱚᱱ ᱢᱮᱱᱟ, ᱠᱤᱱᱛᱩ ᱱᱚᱣᱟ ᱨᱮᱱᱟᱜ ᱚᱨᱛᱷᱚ ᱵᱚᱱ ᱧᱮᱞ ᱮᱫᱟ ᱵᱤᱥ, ᱵᱤᱥ ᱞᱮᱠᱟᱱᱟᱜ ᱡᱤᱱᱤᱥ ᱠᱟᱱ ᱜᱮᱭᱟ᱾ ᱵᱷᱟᱭᱨᱟᱥ ᱫᱚ ᱥᱟᱹᱨᱤᱜᱮ ᱵᱤᱥ ᱞᱮᱠᱟᱱᱟᱜ ᱡᱤᱱᱤᱥ ᱠᱟᱱ ᱜᱮᱭᱟ᱾ ᱡᱮᱢᱚᱱ ᱠᱳᱨᱳᱱᱟ ᱵᱷᱟᱭᱨᱟᱥ ᱡᱚᱠᱷᱚᱱ ᱦᱮᱡ ᱞᱮᱱᱟ, ᱦᱮᱸ ᱥᱮ, ᱮᱠᱫᱚᱢ ᱜᱚᱴᱟᱭ ᱞᱚᱠᱰᱟᱣᱩᱱ ᱩᱛᱟᱹᱨ ᱞᱮᱫᱟ, ᱵᱤᱥ ᱠᱷᱚᱱ ᱦᱚᱸ ᱢᱟᱨᱟᱛᱛᱚᱠ᱾ ᱵᱷᱟᱭᱨᱟᱥ ᱫᱚ ᱡᱤᱵᱽ ও জড়ের মধ্যবর্তী পর্যায়ের বস্তু। ᱵᱷᱟᱭᱨᱟᱥ ᱫᱚ ᱡᱤᱵᱽ ᱟᱨ ᱡᱚᱲᱚ ᱟᱵᱚ ᱫᱚᱵᱚᱱ ᱵᱟᱲᱟᱭ ᱜᱮᱭᱟ ᱡᱤᱵᱽ ᱡᱚᱲ ᱫᱚ ᱚᱠᱚᱭ, ᱚᱠᱟᱴᱟᱜ ᱠᱟᱱᱟ᱾ ᱡᱤᱵᱽ ও জড়ের মধ্যবর্তী পর্যায়ের বস্তু ᱫᱚ ᱦᱩᱭᱩᱜ ᱠᱟᱱᱟ ᱵᱷᱟᱭᱨᱟᱥ᱾ তারপরে ভাইরাসে ডিএনএ ও আরএনএ এর মধ্যে যে কোনো একটি উপাদান থাকে। ᱵᱷᱟᱭᱨᱟᱥ ᱨᱮ ᱢᱚᱫᱽᱫᱷᱮ ᱵᱟᱨᱭᱟ ᱩᱯᱟᱫᱟᱱ ᱛᱟᱦᱮᱱᱟ, ᱢᱤᱫᱴᱮᱱ ᱫᱚ ᱦᱩᱭᱩᱜ ᱠᱟᱱᱟ ᱰᱤᱮᱱᱮ ᱟᱨ ᱢᱤᱫᱴᱮᱱ ᱫᱚ ᱟᱨᱮᱱᱮ᱾ ᱱᱚᱣᱟ ᱫᱚ ᱛᱟᱦᱮᱱ ᱜᱮᱭᱟ, ᱡᱟᱦᱟᱸ ᱫᱚ ᱦᱩᱭᱱᱟ ᱰᱤᱮᱱᱮ ᱥᱮ ᱟᱨᱮᱱᱮ, ᱡᱟᱦᱟᱸ ᱫᱚ ᱢᱤᱫᱴᱮᱱ ᱱᱤᱭᱩᱠᱞᱤᱭᱳ ᱯᱨᱳᱴᱤᱱ ᱛᱮ ᱜᱚᱴᱷᱤᱛᱚᱜ ᱠᱟᱱᱟ᱾ ᱟᱨ এই নিউক্লিক অ্যাসিড প্রোটিন জাতীয় আবরণ দ্বারা আবৃত থাকে। ᱟᱨ ᱱᱚᱣᱟ ᱱᱤᱭᱩᱠᱞᱤᱠ ᱮᱥᱤᱰ ᱯᱨᱳᱴᱤᱱ ᱡᱟᱛᱤᱭᱚ ᱟᱵᱚᱨᱚᱱ ᱫᱟᱨᱟ ᱟᱵᱨᱤᱛᱚ ᱛᱷᱟᱠᱮ, ᱱᱚᱣᱟᱛᱮ ᱮᱥᱮᱫ ᱛᱟᱦᱮᱱ ᱠᱟᱱᱟ᱾ ᱦᱳᱭ, ᱚᱱᱟ ᱫᱚᱠᱚ ᱢᱮᱛᱟᱜ ᱠᱟᱱᱟ ᱠᱮᱯᱥᱤᱰ, তাকে বলে ক্যাপসিড। মানে এই নিউক্লিক অ্যাসিড প্রোটিন জাতীয় আবরণ দ্বারা আবৃত থাকে, ᱢᱟᱱᱮ ᱱᱤᱭᱩᱠᱞᱤᱠ ᱮᱥᱤᱰ ᱯᱨᱳᱴᱤᱱ ᱡᱟᱛᱤᱭᱚ, ᱢᱤᱫᱴᱮᱱ ᱯᱨᱳᱴᱤᱱ ᱡᱟᱛᱤᱭᱚ ᱠᱟᱱᱟ᱾ ᱱᱚᱣᱟ ᱯᱨᱳᱴᱤᱱ ᱡᱟᱛᱤᱭᱚ ᱟᱵᱚᱨᱚᱱ ᱛᱮ ᱫᱟᱞᱚᱵ ᱛᱟᱦᱮᱱ ᱠᱟᱱᱟ, ᱱᱚᱣᱟ ᱫᱚᱠᱚ ᱢᱮᱛᱟᱜ ᱠᱟᱱᱟ ᱠᱮᱯᱥᱤᱰ᱾ ᱟᱨ ᱵᱮᱛᱤᱠᱨᱚᱢ ᱢᱤᱫ ᱵᱟᱨᱭᱟ ᱵᱷᱟᱭᱨᱟᱥ ᱢᱮᱱᱟᱜᱼᱟ, ᱱᱚᱣᱟ ᱫᱚ ᱰᱤᱮᱱᱮ ᱟᱨᱮᱱᱮ ᱫᱚ ᱵᱟᱝ ᱛᱟᱦᱮᱱᱟ᱾ ᱵᱮᱛᱤᱠᱨᱚᱢ ᱵᱷᱟᱭᱨᱟᱥ ᱫᱚ ᱦᱩᱭᱩᱜ ᱠᱟᱱᱟ ᱤᱱᱯᱷᱞᱩᱭᱮᱱᱡᱟ ᱳ ᱯᱳᱞᱤᱭᱳᱢᱟᱭᱮᱞᱤᱴᱤᱥ᱾ ᱛᱟᱦᱞᱮ ᱟᱵᱚ ᱠᱳᱨᱳᱱᱟ ᱵᱷᱟᱭᱨᱟᱥ ᱫᱚ ᱞᱟᱹᱭ ᱯᱮᱥᱮ ᱚᱠᱟᱴᱟᱜ ᱢᱮᱱᱟᱜᱼᱟ, ᱰᱤᱮᱱᱮ ᱥᱮ ᱟᱨᱮᱱᱮ ᱥᱮ ᱵᱟᱱᱟᱨ ᱜᱮ ᱢᱮᱱᱟᱜᱼᱟ? ᱱᱚᱰᱮ ᱞᱟᱹᱭ ᱫᱟ ᱵᱷᱟᱭᱨᱟᱥᱮ ᱰᱤᱮᱱᱮ ᱟᱨᱮᱱᱮ এর মধ্যে যে কোনো একটি উপাদান থাকে। ᱦᱚᱭᱛᱚ ᱵᱟᱨᱭᱟ ᱦᱚᱸ ᱛᱟᱦᱮᱸ ᱫᱟᱲᱮᱭᱟᱜᱼᱟ, ᱦᱚᱭᱛᱚ ᱠᱳᱱᱳ ᱠᱳᱱᱳ ᱫᱚ ᱢᱤᱫᱴᱮᱱ ᱠᱟᱛᱮ ᱦᱚᱸ ᱛᱟᱦᱮᱸ ᱫᱟᱲᱮᱭᱟᱜᱼᱟ, ᱡᱟᱦᱟᱸᱴᱟᱜ ᱜᱮ᱾ ᱛᱟᱦᱞᱮ ᱠᱳᱨᱳᱱᱟ ᱵᱷᱟᱭᱨᱟᱥ ᱚᱠᱟᱴᱟᱜ? ᱚᱱᱟ ᱫᱚ ᱰᱤᱮᱱᱮ ᱥᱮ ᱟᱨᱮᱱᱮ ᱥᱮ ᱰᱤᱮᱱᱮ ᱳ ᱟᱨᱮᱱᱮ? ᱥᱮ ᱚᱠᱟᱴᱟᱜ ᱦᱚᱸ ᱵᱟᱝ? ᱟᱨᱮᱱᱮ᱾ ᱦᱮᱸ, ᱦᱳᱭ, ᱚᱱᱟ ᱫᱚ ᱠᱳᱨᱳᱱᱟ ᱵᱷᱟᱭᱨᱟᱥ ᱫᱚ ᱦᱩᱭᱩᱜ ᱠᱟᱱᱟ ᱟᱨᱮᱱᱮ᱾ ᱛᱟᱨᱯᱚᱨᱮ ᱵᱚᱱ ᱧᱮᱞ ᱜᱮ, ᱟᱨᱮᱱᱮ ᱡᱩᱠᱛᱚ ᱠᱮᱯᱥᱤᱰ ᱵᱤᱦᱤᱱ ᱵᱷᱟᱭᱨᱟᱥ ᱥᱚᱫᱨᱤᱥᱥᱚ ᱵᱚᱥᱛᱩᱠᱮ ᱵᱷᱟᱭᱨᱚᱭᱮᱰ ᱵᱚᱞᱮ᱾ ᱟᱨᱮᱱᱮ ᱡᱩᱠᱛᱚ ᱠᱮᱯᱥᱤᱰ ᱵᱤᱦᱤᱱ, ᱟᱨᱮᱱᱮ ᱡᱩᱠᱛᱚ ᱡᱟᱦᱟᱸ ᱫᱚ ᱠᱮᱯᱥᱤᱰ ᱵᱤᱦᱤᱱ, ᱡᱟᱦᱟᱸ ᱫᱚ ᱚᱱᱮ ᱫᱟᱞᱚᱵ ᱵᱟᱝ ᱛᱟᱦᱮᱸ ᱠᱟᱱᱟ ᱱᱤᱭᱩᱠᱞᱤᱠ ᱮᱥᱤᱰ ᱯᱨᱳᱴᱤᱱ ᱛᱮ, ᱥᱚᱫᱨᱤᱥᱥᱚ ᱢᱟᱱᱮ ᱥᱚᱫᱨᱤᱥ ᱵᱚᱥᱛᱩᱠᱮ, ᱦᱳᱭ, ᱚᱱᱟ ᱫᱚᱠᱚ ᱢᱮᱛᱟᱜ ᱠᱟᱱᱟ ᱵᱷᱟᱭᱨᱚᱭᱮᱰ, ᱵᱷᱟᱭᱨᱚᱭᱮᱰ᱾ এবং একটি সম্পূর্ণ ভাইরাস কণা যা পোষক কোষে সংক্রমণে সক্ষম। একটি সম্পূর্ণ ভাইরাস কণা, এটা সম্পূর্ণ ভাইরাস কণা যেটা পোষক কোষে, পোষক কোষে মানে কোষ ভিত্তিরে সংক্রমণে সক্ষম, তাকে ভেরিয়ন বলে। ᱛᱟᱦᱞᱮ DNA ᱟᱨ RNA ᱨᱮᱱᱟᱜ ᱯᱩᱨᱟᱹ ᱧᱩᱛᱩᱢ ᱞᱟᱹᱭ ᱯᱮᱥᱮ᱾ DNA ᱨᱮᱱᱟᱜ ᱯᱩᱨᱟᱹ ᱧᱩᱛᱩᱢ ᱞᱟᱹᱭ ᱯᱮ᱾ Deoxyribonucleic acid. ᱦᱮᱸ, DNA ᱨᱮᱱᱟᱜ ᱯᱩᱨᱟᱹ ᱧᱩᱛᱩᱢ ᱫᱚ ᱠᱟᱱᱟ ᱰᱤᱚᱠᱥᱤᱨᱟᱭᱵᱳᱱᱤᱭᱩᱠᱞᱤᱠ ᱮᱥᱤᱰ᱾ ᱟᱨ RNA ᱨᱮᱱᱟᱜ ᱯᱩᱨᱟᱹ ᱧᱩᱛᱩᱢ? ᱨᱟᱭᱵᱳᱱᱤᱭᱩᱠᱞᱤᱠ ᱮᱥᱤᱰ᱾ ᱦᱮᱸ, RNA ᱨᱮᱱᱟᱜ ᱯᱩᱨᱟᱹ ᱧᱩᱛᱩᱢ ᱫᱚ, ᱦᱮᱸ, RNA ᱨᱮᱱᱟᱜ ᱯᱩᱨᱟᱹ ᱧᱩᱛᱩᱢ ᱫᱚ ᱠᱟᱱᱟ ᱨᱟᱭᱵᱳᱱᱤᱭᱩᱠᱞᱤᱠ ᱮᱥᱤᱰ᱾ ᱛᱟᱨᱯᱚᱨᱮ ᱵᱚᱱ ᱧᱮᱞᱟ ᱯᱨᱟᱭᱳᱱ, ᱯᱨᱟᱭᱳᱱ ᱥᱮ ᱯᱨᱤᱭᱚᱱ হলো সংক্রমণকারী প্রোটিন। ᱯᱨᱟᱭᱳᱱ হলো সংক্রমণকারী প্রোটিন। আর সবচেয়ে ছোট আয়তনের ভাইরাস, সবচেয়ে ছোট আয়তনের ᱵᱷᱟᱭᱨᱟᱥ ᱫᱚ ᱦᱩᱭᱩᱜ ᱠᱟᱱᱟ ᱨᱟᱭᱱᱳ ᱵᱷᱟᱭᱨᱟᱥ᱾ ᱥᱚᱵᱪᱮᱭᱮ ᱪᱷᱳᱴᱳ ᱟᱭᱚᱛᱚᱱᱮᱨ ᱵᱷᱟᱭᱨᱟᱥ ᱫᱚ ᱦᱩᱭᱩᱜ ᱠᱟᱱᱟ ᱨᱟᱭᱱᱳ ᱵᱷᱟᱭᱨᱟᱥ᱾ ᱟᱨ ᱥᱚᱵᱪᱮᱭᱮ ᱵᱚᱲᱚ ᱟᱭᱚᱛᱚᱱᱮᱨ ᱵᱷᱟᱭᱨᱟᱥ ᱨᱮᱱᱟᱜ ᱧᱩᱛᱩᱢ ᱫᱚ ᱵᱚᱥᱚᱱᱛᱚ ᱵᱷᱟᱭᱨᱟᱥ᱾ ᱛᱟᱦᱞᱮ ᱠᱚᱥᱪᱮᱱ ᱨᱮ ᱦᱮᱡ ᱫᱟᱲᱮᱭᱟᱜᱼᱟ, সবচেয়ে ছোট আয়তনের ভাইরাসের নাম কি? Rhino virus. সবচেয়ে বড় আয়তনের ভাইরাসের নাম কি? বসন্ত ভাইরাস। ᱟᱨ ᱵᱷᱟᱭᱨᱟᱥ ᱫᱚ ᱛᱤᱱᱴᱤ ᱚᱝᱥᱚ ᱱᱤᱭᱮ ᱜᱚᱴᱷᱤᱛᱚ᱾ ᱵᱷᱟᱭᱨᱟᱥ ᱛᱤᱱᱴᱤ ᱚᱝᱥᱚ ᱱᱤᱭᱮ ᱜᱚᱴᱷᱤᱛᱚ᱾ ᱢᱤᱫᱴᱮᱱ ᱫᱚ ᱯᱨᱳᱴᱤᱱ ᱠᱮᱯᱥᱤᱰ, ᱯᱨᱳᱴᱤᱱ ᱠᱮᱯᱥᱤᱰ, ᱟᱨ ᱢᱤᱫᱴᱮᱱ ᱫᱚ ᱱᱤᱭᱩᱠᱞᱤᱠ ᱮᱥᱤᱰ, ᱟᱨ ᱢᱤᱫᱴᱮᱱ ᱫᱚ ᱯᱩᱨᱚ ᱵᱚᱦᱤ ᱟᱵᱚᱨᱚᱱ᱾ ᱛᱟᱨᱯᱚᱨᱮ DNA ᱡᱩᱠᱛᱚ ᱩᱫᱵᱷᱤᱫ ᱵᱷᱟᱭᱨᱟᱥ ᱫᱚ ᱦᱩᱭᱩᱜ ᱠᱟᱱᱟ, DNA ᱡᱩᱠᱛᱚ ᱩᱫᱵᱷᱤᱫ ᱵᱷᱟᱭᱨᱟᱥ ᱫᱚ ᱦᱩᱭᱩᱜ ᱠᱟᱱᱟ ᱯᱷᱩᱞᱠᱚᱯᱤᱨ ᱢᱳᱡᱟᱭᱤᱠ ᱵᱷᱟᱭᱨᱟᱥ᱾ DNA ᱡᱩᱠᱛᱚ ᱰᱤᱚᱠᱥᱤᱨᱟᱭᱵᱳ ᱱᱤᱭᱩᱠᱞᱤᱠ ᱮᱥᱤᱰ ᱡᱩᱠᱛᱚ ᱩᱫᱵᱷᱤᱫ ᱵᱷᱟᱭᱨᱟᱥ ᱦᱩᱭᱩᱜ ᱠᱟᱱᱟ ᱯᱷᱩᱞᱠᱚᱯᱤᱨ ᱢᱳᱡᱟᱭᱤᱠ ᱵᱷᱟᱭᱨᱟᱥ᱾ ᱛᱟᱯᱚᱨᱮ DNA ᱡᱩᱠᱛᱚ ᱵᱮᱠᱴᱮᱨᱤᱭᱟ ᱵᱷᱟᱭᱨᱟᱥ ᱦᱚᱞᱚ, DNA ᱡᱩᱠᱛᱚ ᱵᱮᱠᱴᱮᱨᱤᱭᱟ ᱵᱷᱟᱭᱨᱟᱥ ᱦᱩᱭᱩᱜ ᱠᱟᱱᱟ ᱞᱮᱢᱰᱟ ᱯᱷᱟᱡᱽ᱾ ᱱᱚᱜᱼᱚᱭ ᱡᱮ DNA ᱡᱩᱠᱛᱚ ᱩᱫᱵᱷᱤᱫ ᱵᱷᱟᱭᱨᱟᱥ ᱤᱧ ᱞᱟᱹᱭ ᱠᱮᱫᱟ, ᱛᱟᱯᱚᱨᱮ ᱱᱤᱛᱚᱜ ᱤᱧ ᱞᱟᱹᱭᱫᱟ DNA ᱡᱩᱠᱛᱚ ᱵᱮᱠᱴᱮᱨᱤᱭᱟ ᱵᱷᱟᱭᱨᱟᱥ ᱞᱮᱢᱰᱟ ᱯᱷᱟᱡᱽ, ᱛᱟᱯᱚᱨᱮ ᱱᱚᱜᱼᱚᱭ ᱮᱠ ᱛᱚᱱᱛᱨᱤ ᱫᱤ ᱛᱚᱱᱛᱨᱤ ᱡᱟᱦᱟᱸ ᱢᱮᱱᱟᱜᱼᱟ ᱱᱤᱛᱚᱜ ᱦᱟᱸᱜ, ᱮᱠ ᱛᱚᱱᱛᱨᱤ DNA virus ᱦᱚᱞᱚ, ᱮᱠ ᱛᱚᱱᱛᱨᱤ DNA virus ᱦᱚᱞᱚ ᱡᱮᱢᱤᱱᱤ ᱵᱷᱟᱭᱨᱟᱥ, ᱫᱤ ᱛᱚᱱᱛᱨᱤ DNA virus ᱦᱚᱞᱚ ᱦᱟᱨᱯᱤᱥ ᱵᱷᱟᱭᱨᱟᱥ, ᱟᱨ ᱫᱤ ᱛᱚᱱᱛᱨᱤ RNA virus ᱦᱚᱞᱚ ᱨᱤᱭᱳ ᱵᱷᱟᱭᱨᱟᱥ᱾ ᱱᱚᱣᱟ ᱠᱚ ᱠᱚᱥᱪᱮᱱ ᱫᱚ ᱱᱚᱰᱮ ᱡᱟᱦᱟᱸ ᱯᱚᱨ ᱯᱚᱨ ᱢᱚᱬᱮ ᱜᱚᱴᱮᱡ ᱡᱟᱦᱟᱸᱧ ᱞᱟᱹᱭ ᱠᱮᱫᱟ, ᱱᱚᱣᱟ ᱠᱚ ᱠᱚᱥᱪᱮᱱ ᱠᱚᱫᱚ ᱥᱮ ᱱᱤᱛᱚᱜ ᱡᱟᱦᱟᱸ ᱟᱞᱳᱪᱚᱱᱟ ᱦᱩᱭᱩᱜ ᱠᱟᱱᱟ ᱱᱚᱜᱼᱚᱭ ᱱᱤᱭᱟᱹ ᱯᱚᱭᱮᱱᱴ ᱠᱚᱨᱮ, ᱯᱨᱟᱭᱚᱱ ᱥᱮ ᱠᱮᱯᱥᱤᱰ ᱠᱚ ᱥᱮ ᱵᱷᱟᱭᱨᱚᱭᱮᱰ ᱵᱷᱤᱨᱤᱭᱚᱱ ᱠᱚ, ᱯᱨᱟᱭᱚᱱ ᱠᱚ, ᱱᱚᱣᱟ ᱠᱚᱫᱚ ᱵᱤᱥᱮᱥ ᱠᱚᱨᱮ ᱡᱟᱦᱟᱸ ᱫᱚ ᱟᱵᱚ ᱨᱮᱞᱣᱮ ᱜᱨᱩᱯ ᱰᱤ ᱨᱮᱱᱟᱜ ᱮᱠᱡᱟᱢ ᱵᱚᱱ ᱮᱢᱟ, ᱦᱳᱭ ᱚᱸᱰᱮ ᱵᱤᱥᱮᱥ ᱠᱚᱨᱮ ᱱᱚᱣᱟ ᱠᱚᱥᱪᱮᱱ ᱠᱚᱫᱚ ᱦᱤᱡᱩᱜᱼᱟ᱾ ᱟᱨ ᱫᱤᱛᱚᱱᱛᱨᱤ DNA virus ᱥᱮ ᱫᱤᱛᱚᱱᱛᱨᱤ RNA virus, ᱱᱚᱣᱟ ᱠᱚᱫᱚ RRB group ᱰᱤ ᱥᱮ ᱨᱮᱞᱣᱮ ᱜᱨᱩᱯ ᱰᱤ ᱨᱮᱜᱮ ᱡᱟᱹᱥᱛᱤ ᱠᱚ ᱮᱢᱟ᱾ WP ᱠᱚᱨᱮ ᱫᱚ ᱱᱚᱣᱟ ᱠᱚᱥᱪᱮᱱ ᱫᱚ ᱩᱱᱟᱹᱜ ᱡᱟᱹᱥᱛᱤ ᱫᱚ ᱵᱟᱠᱚ ᱮᱢᱟᱜᱼᱟ, ᱱᱩᱱᱟᱹᱜ ᱰᱤᱯᱞᱤ ᱠᱚᱥᱪᱮᱱ ᱫᱚ᱾ WP ᱫᱚ ᱢᱚᱴᱟᱢᱩᱴᱤ ᱥᱚᱡᱟᱣᱟᱜ ᱜᱮ ᱛᱟᱦᱮᱱᱟ, ᱡᱟᱦᱟᱸ ᱫᱚ ᱪᱮᱱᱟ ᱯᱚᱨᱤᱪᱤᱛᱚ ᱜᱮᱭᱟᱢ ᱟᱨᱠᱤ᱾ ᱛᱟᱨᱯᱚᱨᱮ ᱯᱚᱨᱚᱡᱤᱵᱤᱨ ᱯᱨᱚᱠᱨᱤᱛᱤ ᱚᱱᱩᱥᱟᱨᱮ, ᱯᱚᱨᱚᱡᱤᱵᱤᱨ ᱯᱨᱚᱠᱨᱤᱛᱤ ᱚᱱᱩᱥᱟᱨᱮ ᱵᱷᱟᱭᱨᱟᱥ ᱛᱤᱱ ᱯᱨᱚᱠᱟᱨ᱾ ᱚᱱᱟ ᱵᱷᱟᱭᱨᱟᱥ ᱫᱚ ᱪᱮᱫ ᱪᱮᱫ? ᱢᱤᱫᱴᱟᱝ ᱫᱚ ᱦᱩᱭᱩᱜ ᱠᱟᱱᱟ ᱩᱫᱵᱷᱤᱫ ᱵᱷᱟᱭᱨᱟᱥ, ᱟᱨ ᱢᱤᱫᱴᱟᱝ ᱫᱚ ᱯᱨᱟᱱᱤ ᱵᱷᱟᱭᱨᱟᱥ, ᱟᱨ ᱢᱤᱫᱴᱟᱝ ᱫᱚ ᱵᱮᱠᱴᱮᱨᱤᱭᱳᱯᱷᱟᱡᱽ᱾ ᱩᱫᱵᱷᱤᱫ ᱵᱷᱟᱭᱨᱟᱥ ᱥᱟᱫᱷᱟᱨᱚᱱᱛᱚ ᱱᱤᱭᱩᱠᱞᱤᱠ ᱮᱥᱤᱰ, ᱩᱫᱵᱷᱤᱫ ᱵᱷᱟᱭᱨᱟᱥ ᱫᱚ ᱥᱟᱫᱷᱟᱨᱚᱱᱛᱚ ᱱᱤᱭᱩᱠᱞᱤᱠ ᱮᱥᱤᱰ, RNA ᱛᱷᱟᱠᱮ᱾ ᱩᱫᱵᱷᱤᱫ ᱵᱷᱟᱭᱨᱟᱥ ᱫᱚ ᱥᱟᱫᱷᱟᱨᱚᱱᱛᱚ RNA ᱛᱷᱟᱠᱮᱱ, RNA ᱛᱟᱦᱮᱱᱟ, ᱨᱟᱭᱵᱳᱱᱤᱭᱩᱠᱞᱤᱠ ᱮᱥᱤᱰ᱾ ᱩᱫᱟᱦᱚᱨᱚᱱ ᱫᱚ ᱦᱩᱭᱩᱜ ᱠᱟᱱᱟ tobacco mosaic virus. Tobacco mosaic virus ᱫᱚ ᱚᱠᱟ ᱨᱮᱵᱚᱱ ᱧᱮᱞ ᱧᱟᱢᱟ ᱞᱟᱹᱭ ᱢᱮᱥᱮ? ᱛᱟᱢᱟᱠ ᱱᱚᱣᱟ ᱫᱚ ᱡᱮᱦᱮᱛᱩ ᱩᱫᱵᱷᱤᱫ ᱵᱷᱟᱭᱨᱟᱥ ᱠᱟᱱᱟ᱾ ᱦᱮᱸ? ᱛᱟᱢᱟᱠ ᱜᱟᱪᱷ ᱨᱮ᱾ ᱦᱮᱸ, ᱱᱚᱣᱟ ᱫᱚ ᱛᱟᱢᱟᱠ ᱜᱟᱪᱷᱮ᱾ ᱞᱟᱛᱟᱨ ᱨᱮᱱᱟᱜ ᱯᱮ ᱧᱮᱞ ᱧᱟᱢ ᱮᱫᱟ ᱵᱟᱝ? তারপরে অপশন বি ᱫᱚ প্রাণী ভাইরাস। সাধারণত ডিএনএ থাকে, তবে অনেক ক্ষেত্রে আরএনএও থাকতে পারে। ᱯᱨᱟᱱᱤ ᱵᱷᱟᱭᱨᱟᱥ ᱫᱚ ᱵᱮᱥᱤᱨ ᱵᱷᱟᱜᱽ ᱫᱚ ᱰᱤᱮᱱᱮ ᱛᱟᱦᱮᱱᱟ, ᱛᱚᱵᱮ ᱚᱱᱮᱠ ᱠᱷᱮᱛᱨᱮ ᱟᱨᱮᱱᱮ ᱦᱚᱸ ᱛᱟᱦᱮᱱ ᱜᱮᱭᱟ᱾ ᱩᱫᱟᱦᱚᱨᱚᱱ ᱫᱚ ᱦᱩᱭᱩᱜ ᱠᱟᱱᱟ ᱤᱱᱯᱷᱞᱩᱭᱮᱱᱡᱟ ᱵᱷᱟᱭᱨᱟᱥ᱾ ᱱᱚᱣᱟ ᱫᱚ ᱯᱨᱟᱱᱤ ᱵᱷᱟᱭᱨᱟᱥ ᱨᱮᱱᱟᱜ ᱩᱫᱟᱦᱚᱨᱚᱱ᱾ ᱛᱟᱨᱯᱚᱨᱮ ᱵᱮᱠᱴᱮᱨᱤᱭᱳᱯᱷᱟᱡᱽ, ᱵᱮᱠᱴᱮᱨᱤᱭᱳᱯᱷᱟᱡᱽ ᱫᱚ ᱢᱤᱫᱴᱮᱱ ᱵᱷᱟᱭᱨᱟᱥ᱾ ᱱᱚᱰᱮ ᱵᱚᱱ ᱧᱮᱞ ᱞᱮᱠᱷᱟᱱ ᱜᱮᱵᱚᱱ ᱵᱩᱡᱽ ᱫᱟᱲᱮᱭᱟᱜᱼᱟ, ᱵᱮᱠᱴᱮᱨᱤᱭᱳᱯᱷᱟᱡᱽ ᱫᱚ ᱦᱩᱭᱩᱜ ᱠᱟᱱᱟ ᱰᱤᱮᱱᱮ ᱡᱩᱠᱛᱚ᱾ ᱱᱚᱣᱟ ᱫᱚ ᱵᱮᱠᱴᱮᱨᱤᱭᱟ ᱜᱮ ᱟᱠᱨᱚᱢᱚᱱ ᱠᱚᱨᱮ, ᱵᱮᱠᱴᱮᱨᱤᱭᱟ ᱜᱮ ᱟᱠᱨᱚᱢᱚᱱ ᱠᱚᱨᱮ, ᱵᱮᱠᱴᱮᱨᱤᱭᱟ ᱟᱠᱨᱚᱢᱚᱱ ᱠᱚᱣᱟ, তাই এদের উপকারী ভাইরাস বলে। ᱱᱚᱣᱟ ᱫᱚ ᱵᱮᱠᱴᱮᱨᱤᱭᱳᱯᱷᱟᱡᱽ ᱫᱚ ᱦᱩᱭᱩᱜ ᱠᱟᱱᱟ ᱩᱯᱚᱠᱟᱨᱤ ᱵᱷᱟᱭᱨᱟᱥ᱾ ᱠᱚᱥᱪᱮᱱ ᱦᱮᱡ ᱫᱟᱲᱮ ᱜᱮᱭᱟ, একটি উপকারী ভাইরাসের নাম লিখো, সে একটি উপকারী ভাইরাসের, সে একটি উপকারী ভাইরাস হলো ᱪᱮᱫ ᱵᱷᱟᱭᱨᱟᱥ? ᱚᱱᱟ ᱫᱚ ᱦᱩᱭᱩᱜᱼᱟ ᱵᱮᱠᱴᱮᱨᱤᱭᱳᱯᱷᱟᱡᱽ᱾ ᱵᱮᱠᱴᱮᱨᱤᱭᱳᱯᱷᱟᱡᱽ ᱫᱚ ᱪᱮᱫᱟᱜ ᱩᱯᱚᱠᱟᱨᱤ ᱦᱩᱭᱱᱟ? ᱩᱱᱤ ᱫᱚ ᱵᱮᱠᱴᱮᱨᱤᱭᱟᱭ ᱫᱷᱚᱝᱥᱚ ᱠᱚᱣᱟ ᱥᱮ ᱚᱱᱱᱚ ᱵᱷᱟᱭᱨᱟᱥ ᱦᱚᱸᱭ ᱫᱷᱚᱝᱥᱚ ᱠᱚᱣᱟ, ᱚᱱᱟᱛᱮ ᱱᱚᱣᱟ ᱫᱚ ᱵᱮᱠᱴᱮᱨᱤᱭᱳᱯᱷᱟᱡᱽ᱾ ᱟᱨ ᱱᱚᱣᱟ ᱯᱷᱟᱡᱽ ᱠᱟᱛᱷᱟ ᱨᱮᱱᱟᱜ, ᱵᱮᱠᱴᱮᱨᱤᱭᱳᱯᱷᱟᱡᱽ, ᱵᱮᱠᱴᱮᱨᱤᱭᱳᱯᱷᱟᱡᱽ ᱨᱮᱱᱟᱜ ᱯᱷᱟᱡᱽ ᱠᱟᱛᱷᱟᱴᱤ ᱚᱨᱛᱷᱚ ᱫᱚ ᱦᱩᱭᱩᱜ ᱠᱟᱱᱟ ᱵᱷᱚᱠᱠᱷᱚᱠ᱾ ᱱᱚᱣᱟ ᱤᱢᱯᱚᱨᱴᱮᱱᱴ ᱜᱮᱭᱟ᱾ ᱛᱟᱨᱯᱚᱨᱮ ᱵᱚᱱ ᱧᱮᱞᱟ ᱩᱫᱵᱷᱤᱫ ᱵᱷᱟᱭᱨᱟᱥ᱾ ᱩᱫᱵᱷᱤᱫ ᱵᱷᱟᱭᱨᱟᱥᱮᱨ ᱱᱟᱢ ᱫᱚ ᱦᱩᱭᱩᱜ ᱠᱟᱱᱟ, ᱩᱫᱵᱷᱤᱫ ᱵᱷᱟᱭᱨᱟᱥ ᱨᱮᱱᱟᱜ ᱧᱩᱛᱩᱢ ᱫᱚ ᱦᱩᱭᱩᱜ ᱠᱟᱱᱟ tobacco mosaic virus, tobacco mosaic virus. ᱱᱩᱭ ᱵᱷᱟᱭᱨᱟᱥ ᱛᱮᱫᱚ ᱪᱮᱫ ᱨᱳᱜᱽ ᱟᱡᱟᱨ ᱦᱩᱭᱩᱜᱼᱟ? ᱱᱚᱣᱟ ᱵᱷᱟᱭᱨᱟᱥ ᱫᱚ ᱴᱚᱵᱟᱠᱳ ᱢᱚᱡᱟᱭᱤᱠ᱾ ᱱᱚᱣᱟ ᱫᱚ ᱟᱵᱟᱨ ᱚᱠᱟ ᱨᱮᱵᱚᱱ ᱧᱮᱞ ᱧᱟᱢᱟ? ᱟᱠᱨᱚᱢᱚᱱᱮᱨ ᱡᱟᱭᱜᱟ ᱫᱚ ᱚᱠᱟᱨᱮ ᱠᱟᱱᱟ? ᱛᱟᱢᱟᱠ ᱜᱟᱪᱷᱮᱨ ᱯᱟᱛᱟ᱾ ᱴᱚᱵᱟᱠᱳ ᱵᱷᱟᱭᱨᱟᱥ ᱫᱚ, ᱴᱚᱵᱟᱠᱳ ᱵᱷᱟᱭᱨᱟᱥ ᱫᱚ ᱛᱟᱢᱟᱠ ᱜᱟᱪᱷᱮᱨ ᱯᱟᱛᱟ᱾ ᱠᱚᱥᱪᱮᱱ ᱦᱮᱡ ᱫᱟᱲᱮᱭᱟᱜᱼᱟ, ᱴᱚᱵᱟᱠᱳ ᱢᱚᱡᱟᱭᱤᱠ ᱵᱷᱟᱭᱨᱟᱥ ᱫᱚ ᱚᱠᱟᱨᱮ ᱧᱮᱞ ᱧᱟᱢᱚᱜᱼᱟ? ᱛᱟᱢᱟᱠ ᱜᱟᱪᱷᱮᱨ ᱯᱟᱛᱟ᱾ ᱛᱟᱨᱯᱚᱨᱮ ᱵᱷᱟᱭᱨᱟᱥ, ᱩᱫᱵᱷᱤᱫ ᱵᱷᱟᱭᱨᱟᱥ ᱟᱨ ᱢᱤᱫᱴᱮᱱ ᱵᱚᱱ ᱧᱮᱞᱟ, papaya mosaic virus. Papaya mosaic virus, ᱱᱚᱣᱟ ᱫᱚ ᱚᱠᱟᱨᱮ ᱧᱮᱞ ᱧᱟᱢᱚᱜᱼᱟ? ᱱᱚᱣᱟ ᱫᱚ ᱯᱮᱸᱯᱮ ᱜᱟᱪᱷᱮᱨ ᱯᱟᱛᱟ ᱨᱮ᱾ ᱱᱚᱣᱟ ᱫᱚ ᱩᱫᱵᱷᱤᱫ ᱵᱷᱟᱭᱨᱟᱥ ᱠᱟᱱᱟ ᱥᱮ, ᱯᱮᱸᱯᱮ ᱜᱟᱪᱷᱮᱨ ᱯᱟᱛᱟ ᱨᱮ᱾ ᱱᱚᱣᱟ ᱨᱳᱜᱽ ᱫᱚ ᱦᱩᱭᱩᱜ ᱠᱟᱱᱟ ᱯᱮᱯᱟᱭᱟ ᱢᱚᱡᱟᱭᱤᱠ᱾ ᱛᱟᱦᱞᱮ ᱯᱮᱯᱟᱭᱟ ᱠᱷᱚᱱ ᱜᱮ ᱯᱮᱯᱟᱭᱟ ᱢᱚᱡᱟᱭᱤᱠ ᱟᱨ ᱯᱮᱯᱟᱭᱟ ᱠᱷᱚᱱ ᱜᱮ ᱯᱮᱸᱯᱮ᱾ ᱴᱚᱵᱟᱠᱳ ᱠᱷᱚᱱ ᱜᱮ ᱛᱚ, ᱢᱟᱱᱮ ᱩᱪᱪᱟᱨᱚᱱ ᱞᱮᱠᱷᱟᱱ ᱴᱚᱵᱟᱠᱳ ᱛᱟᱢᱟᱠ ᱵᱮᱥ᱾ ᱛᱟᱨᱯᱚᱨᱮ 3 ᱱᱚᱢᱵᱚᱨ ᱵᱚᱱ ᱧᱮᱞᱟ ᱯᱤ ᱢᱚᱡᱟᱭᱤᱠ ᱵᱷᱟᱭᱨᱟᱥ᱾ ᱯᱤ ᱢᱚᱡᱟᱭᱤᱠ ᱵᱷᱟᱭᱨᱟᱥ, ᱱᱚᱣᱟ ᱫᱚ ᱦᱩᱭᱩᱜ ᱠᱟᱱᱟ ᱢᱚᱴᱚᱨ ᱜᱟᱪᱷᱮᱨ ᱯᱟᱛᱟ᱾ ᱨᱳᱜᱽ ᱫᱚ ᱯᱤ ᱢᱚᱡᱟᱭᱤᱠ, ᱱᱚᱣᱟ ᱜᱮ ᱫᱤᱥᱟᱹ ᱫᱚᱦᱚ ᱠᱟᱜ ᱯᱮ᱾ ᱱᱚᱣᱟ ᱨᱳᱜᱽ ᱫᱚ ᱵᱟᱝ ᱦᱤᱡᱩᱜᱼᱟ᱾ ᱡᱮ ᱴᱚᱵᱟᱠᱳ ᱢᱚᱡᱟᱭᱤᱠ ᱵᱷᱟᱭᱨᱟᱥ ᱫᱚ ᱚᱠᱟ ᱨᱮᱠᱚ ᱧᱮᱞ ᱧᱟᱢᱚᱜᱼᱟ? ᱛᱟᱢᱟᱠ ᱜᱟᱪᱷᱮᱨ ᱯᱟᱛᱟ ᱨᱮ᱾ ᱟᱨ ᱯᱮᱯᱟᱭᱟ ᱢᱚᱡᱟᱭᱤᱠ ᱵᱷᱟᱭᱨᱟᱥ ᱫᱚ ᱚᱠᱟ ᱨᱮᱠᱚ ᱧᱮᱞ ᱧᱟᱢᱚᱜᱼᱟ? ᱯᱮᱸᱯᱮ ᱜᱟᱪᱷᱮᱨ ᱯᱟᱛᱟ ᱨᱮ᱾ ᱟᱨ ᱯᱤ ᱢᱚᱡᱟᱭᱤᱠ ᱵᱷᱟᱭᱨᱟᱥ ᱫᱚ ᱚᱠᱟ ᱨᱮᱠᱚ ᱧᱮᱞ ᱧᱟᱢᱚᱜᱼᱟ? ᱩᱱᱠᱩ ᱫᱚ ᱢᱚᱴᱚᱨ ᱜᱟᱪᱷᱮᱨ ᱯᱟᱛᱟ ᱨᱮ᱾ ᱱᱚᱰᱮ ᱫᱚ ᱠᱞᱤᱭᱟᱨ, ᱱᱚᱰᱮ ᱫᱷᱟᱹᱵᱤᱡ? ᱛᱟᱨᱯᱚᱨᱮ ᱵᱚᱱ ᱧᱮᱞᱟ ᱵᱷᱟᱭᱨᱟᱥ ᱜᱚᱴᱷᱤᱛ ᱨᱳᱜᱽ, ᱡᱟᱦᱟᱸ ᱫᱚ ᱢᱟᱱᱚᱵ ᱫᱮᱦᱮ ᱪᱮᱫ ᱪᱮᱫ ᱟᱵᱚ ᱢᱟᱱᱚᱵ ᱫᱮᱦᱮ ᱥᱮ ᱟᱵᱚᱣᱟᱜ ᱦᱚᱲᱢᱚ ᱨᱮ ᱥᱮ ᱟᱵᱚ ᱢᱟᱹᱱᱢᱤ ᱠᱚᱣᱟᱜ ᱦᱚᱲᱢᱚ ᱨᱮ ᱪᱮᱫ ᱪᱮᱫ ᱵᱷᱟᱭᱨᱟᱥ ᱜᱚᱴᱷᱤᱛ ᱨᱳᱜᱽ ᱦᱩᱭᱩᱜᱼᱟ, ᱪᱮᱫ ᱪᱮᱫ ᱵᱷᱟᱭᱨᱟᱥ ᱜᱚᱴᱷᱤᱛ ᱨᱳᱜᱽ ᱦᱩᱭᱩᱜᱼᱟ, ᱧᱮᱞ ᱞᱮᱜᱮ ᱵᱚᱱ᱾ ᱛᱟᱨᱯᱚᱨᱮ ᱡᱚᱛᱚ ᱵᱷᱟᱭᱨᱟᱥ ᱵᱚᱱ ᱞᱟᱜᱟ ᱠᱚᱣᱟ ᱟᱥᱛᱮ ᱟᱥᱛᱮ᱾ ᱛᱟᱦᱞᱮ 1 ᱱᱚᱢᱵᱚᱨ ᱫᱚ ᱦᱩᱭᱩᱜ ᱠᱟᱱᱟ ᱜᱩᱴᱤ ᱵᱚᱥᱚᱱᱛᱚ ᱥᱮ ᱥᱢᱚᱞ ᱯᱚᱠᱥ᱾ ᱥᱢᱚᱞ ᱯᱚᱠᱥ, ᱜᱩᱴᱤ ᱵᱚᱥᱚᱱᱛᱚ, ᱡᱟᱦᱟᱸ ᱫᱚ ᱤᱝᱨᱮᱡᱤ ᱛᱮᱠᱚ ᱢᱮᱛᱟᱜ ᱠᱟᱱᱟ ᱥᱢᱚᱞ ᱯᱚᱠᱥ᱾ ᱱᱚᱣᱟ ᱫᱚ ᱪᱤᱞᱤ ᱵᱷᱟᱭᱨᱟᱥ, ᱩᱱᱠᱩ ᱵᱷᱟᱭᱨᱟᱥ ᱠᱚᱣᱟᱜ ᱦᱚᱸ ᱧᱩᱛᱩᱢ ᱢᱮᱱᱟᱜᱼᱟ, ᱦᱮᱸ᱾ ᱠᱚᱥᱪᱮᱱ ᱨᱮ ᱠᱤᱪᱷᱩ ᱠᱤᱪᱷᱩ ᱛᱟᱦᱮᱸ ᱫᱟᱲᱮᱭᱟᱜᱼᱟ᱾ ᱜᱩᱴᱤ ᱵᱚᱥᱚᱱᱛᱚ ᱫᱚ ᱚᱠᱚᱭ ᱵᱷᱟᱭᱨᱟᱥ ᱠᱷᱟᱹᱛᱤᱨ ᱛᱮ ᱦᱩᱭ ᱞᱮᱱᱟ? গুটি বসন্ত রোগের ভাইরাসের নাম কি? ᱱᱚᱝᱠᱟ ᱦᱮᱡ ᱫᱟᱲᱮᱭᱟᱜᱼᱟ᱾ ᱥᱮ গুটি বসন্ত রোগের জীবাণুর নাম কি? ᱱᱚᱝᱠᱟ ᱦᱩᱭ ᱫᱟᱲᱮᱭᱟᱜᱼᱟ᱾ ᱥᱮ গুটি বসন্ত রোগের ভাইরাসের নাম কি? ᱛᱚᱠᱷᱚᱱ ᱫᱚ ᱵᱷᱮᱨᱤওᱞᱟ ᱵᱷᱟᱭᱨᱟᱥ᱾ ᱢᱟᱱᱮ ᱢᱚᱴᱟᱢᱩᱴᱤ ᱫᱤᱥᱟᱹ ᱫᱚᱦᱚ ᱠᱟᱜ ᱯᱮ, ᱠᱤᱪᱷᱩ ᱠᱤᱪᱷᱩ ᱫᱤᱥᱟᱹ ᱫᱚᱦᱚ ᱠᱟᱜ ᱯᱮ, ᱡᱟᱦᱟᱸ ᱫᱚ ᱤᱢᱯᱚᱨᱴᱮᱱᱴ ᱜᱮᱭᱟ᱾ ᱜᱩᱴᱤ ᱵᱚᱥᱚᱱᱛᱚ, ᱢᱚᱴᱟᱢᱩᱴᱤ ᱱᱚᱣᱟ ᱫᱚ ᱨᱤᱰᱤᱝ ᱯᱟᱲᱦᱟᱣ ᱠᱟᱜ ᱯᱮ ᱥᱮ ᱧᱮᱞ ᱫᱚᱦᱚ ᱠᱟᱜ ᱯᱮ᱾ ᱜᱩᱴᱤ ᱵᱚᱥᱚᱱᱛᱚ, ᱵᱤᱥᱮᱥ ᱠᱚᱨᱮ ᱱᱚᱜᱼᱚᱭ ᱵᱷᱟᱭᱨᱟᱥ ᱜᱩᱴᱤ ᱫᱚ ᱨᱳᱜᱽ ᱨᱮᱱᱟᱜ ᱧᱩᱛᱩᱢ ᱠᱚᱛᱮ ᱫᱤᱥᱟᱹ ᱫᱚᱦᱚᱭ ᱯᱮ᱾ ᱡᱚᱠᱷᱚᱱ ᱜᱮ ᱱᱚᱣᱟ ᱵᱟᱨ ᱯᱮ ᱫᱷᱟᱣ ᱨᱤᱰᱤᱝ ᱯᱮ ᱯᱟᱲᱦᱟᱣ, ᱛᱚᱠᱷᱚᱱ ᱜᱮ ᱫᱤᱥᱟᱹ ᱫᱚ ᱛᱟᱦᱮᱱᱟ᱾ ᱜᱩᱴᱤ ᱵᱚᱥᱚᱱᱛᱚ ᱫᱚ ᱦᱩᱭᱩᱜ ᱠᱟᱱᱟ ᱵᱷᱮᱨᱤᱭᱳᱞᱟ ᱵᱷᱟᱭᱨᱟᱥ᱾ ᱡᱚᱞ ᱵᱚᱥᱚᱱᱛᱚ ᱫᱚ ᱠᱟᱱᱟ ᱪᱤᱠᱮᱱ ᱯᱚᱠᱥ, ᱡᱟᱦᱟᱸ ᱠᱚ ᱢᱮᱛᱟᱜ ᱠᱟᱱᱟ, ᱚᱱᱟ ᱫᱚ ᱵᱷᱮᱨᱤᱥᱮᱞᱟ ᱵᱷᱟᱭᱨᱟᱥ᱾ ᱯᱳᱞᱤᱭᱳ ᱫᱚ ᱦᱩᱭᱩᱜ ᱠᱟᱱᱟ ᱮᱱᱴᱮᱨᱳ ᱵᱷᱟᱭᱨᱟᱥ᱾ ᱢᱟᱢᱯᱥ ᱫᱚ ᱦᱩᱭᱩᱜ ᱠᱟᱱᱟ ᱯᱮᱨᱟᱢᱤᱠᱥᱳ ᱵᱷᱟᱭᱨᱟᱥ᱾ ᱟᱨ ᱦᱟᱢ ᱫᱚ ᱦᱩᱭᱩᱜ ᱠᱟᱱᱟ, ᱦᱟᱢ ᱦᱚᱸ ᱦᱩᱭᱩᱜ ᱠᱟᱱᱟ ᱯᱮᱨᱟᱢᱤᱠᱥᱳ ᱵᱷᱟᱭᱨᱟᱥ᱾ ᱟᱨ ᱨᱮᱵᱤᱥ ᱫᱚ ᱨᱟᱵᱰᱳ ᱵᱷᱟᱭᱨᱟᱥ᱾ ᱟᱨ ᱤᱱᱯᱷᱞᱩᱮᱱᱡᱟ ᱫᱚ ᱚᱨᱛᱷᱳᱢᱤᱠᱥᱳ ᱵᱷᱟᱭᱨᱟᱥ᱾ ᱡᱟ ᱧᱩᱛᱩᱢ ᱛᱟᱠᱚ ᱵᱷᱟᱭᱨᱟᱥᱟᱜ, ᱰᱟᱴᱟ ᱜᱮ ᱨᱟᱹᱯᱩᱫᱚᱜᱼᱟ᱾ ᱱᱚᱣᱟ ᱜᱮ ᱫᱤᱥᱟᱹ ᱫᱚᱦᱚ ᱠᱟᱜ ᱯᱮ ᱡᱮ ᱵᱷᱟᱭᱨᱟᱥ ᱜᱷᱚᱴᱤᱛ ᱨᱳᱜᱽ ᱫᱚ ᱪᱮᱫ ᱪᱮᱫ ᱠᱟᱱᱟ? ᱜᱩᱴᱤ ᱵᱚᱥᱚᱱᱛᱚ, ᱡᱚᱞ ᱵᱚᱥᱚᱱᱛᱚ, ᱯᱳᱞᱤᱭᱳ, ᱢᱟᱢᱯᱥ, ᱦᱟᱢ, ᱨᱮᱵᱤᱥ, ᱤᱱᱯᱷᱞᱩᱮᱱᱡᱟ᱾ ᱠᱚᱥᱪᱮᱱ ᱨᱮ ᱦᱮᱡ ᱫᱟᱲᱮᱭᱟᱜᱼᱟ, ᱢᱟᱢᱯᱥ ᱨᱳᱜᱽ ᱫᱚ ᱪᱮᱫ ᱞᱮᱠᱟᱱᱟᱜ ᱨᱳᱜᱽ ᱠᱟᱱᱟ? ᱵᱷᱟᱭᱨᱟᱥ ᱜᱷᱚᱴᱤᱛᱚ, ᱪᱷᱚᱛᱨᱟᱠ ᱡᱚᱱᱤᱛᱚ, ᱠᱨᱤᱢᱤ ᱡᱚᱱᱤᱛᱚ, ᱵᱚᱝᱥᱚᱜᱚᱛᱚ, ᱱᱚᱝᱠᱟ ᱦᱩᱭ ᱫᱟᱲᱮᱭᱟᱜᱼᱟ᱾ ᱯᱳᱞᱤᱭᱳ ᱫᱚ ᱪᱮᱫ? ᱯᱳᱞᱤᱭᱳ ᱫᱚ ᱚᱠᱟ ᱞᱮᱠᱟᱱᱟᱜ ᱠᱟᱱᱟ? ᱯᱳᱞᱤᱭᱳ ᱫᱚ ᱵᱷᱟᱭᱨᱟᱥ ᱜᱷᱚᱴᱤᱛᱚ᱾ ᱥᱮ ᱱᱤᱢᱱᱮᱨ ᱠᱳᱱᱴᱤ ᱵᱷᱟᱭᱨᱟᱥ ᱜᱷᱚᱴᱤᱛ ᱨᱳᱜᱽ, ᱦᱚᱭᱛᱳ ᱡᱟᱦᱟᱸᱴᱟᱜ ᱚᱯᱥᱮᱱ ᱜᱮ ᱛᱟᱦᱮᱸᱭᱮᱱᱟ, ᱱᱚᱣᱟ ᱠᱚ ᱫᱤᱥᱟᱹ ᱫᱚᱦᱚ ᱠᱟᱜ ᱯᱮ᱾ ᱠᱚᱥᱪᱮᱱ ᱠᱚᱫᱚ ᱱᱚᱣᱟ ᱠᱚᱫᱚ ᱦᱩᱭᱩᱜ ᱠᱟᱱᱟ WP ᱨᱮᱱᱟᱜ ᱠᱚᱥᱪᱮᱱ᱾ ᱱᱚᱰᱮ ᱦᱟᱹᱵᱤᱡ ᱟᱨ ᱡᱟᱦᱟᱸ ᱠᱳᱱᱳ ᱯᱨᱚᱵᱞᱮᱢ? ᱛᱟᱦᱞᱮ ᱵᱮᱠᱴᱮᱨᱤᱭᱟ ᱜᱷᱚᱴᱤᱛ ᱨᱳᱜᱽ ᱵᱚᱱ ᱧᱮᱞ ᱞᱮᱜᱮ᱾ ᱵᱮᱠᱴᱮᱨᱤᱭᱟ ᱵᱚᱱ ᱯᱟᱲᱦᱟᱜᱼᱟ ᱱᱤᱛᱚᱜ᱾ ᱵᱮᱠᱴᱮᱨᱤᱭᱟ ᱜᱷᱚᱴᱤᱛ ᱨᱳᱜᱽ, ᱵᱮᱠᱴᱮᱨᱤᱭᱟ ᱜᱷᱚᱴᱤᱛ ᱨᱳᱜᱽ ᱫᱚ ᱚᱠᱟ ᱚᱠᱟ ᱠᱟᱱᱟ? 1 ᱱᱚᱢᱵᱚᱨ ᱫᱚ ᱦᱩᱭᱩᱜ ᱠᱟᱱᱟ ᱴᱟᱭᱯᱷᱚᱭᱮᱰ᱾ 1 ᱱᱚᱢᱵᱚᱨ ᱫᱚ ᱴᱟᱭᱯᱷᱚᱭᱮᱰ᱾ ᱱᱚᱛᱮ ᱤᱭᱟᱹ ᱠᱚᱫᱚ ᱵᱟᱹᱧ ᱯᱟᱲᱦᱟᱣ ᱮᱫᱟ, ᱩᱱᱠᱩ ᱵᱮᱠᱴᱮᱨᱤᱭᱟ ᱨᱮᱱᱟᱜ ᱧᱩᱛᱩᱢ ᱠᱚᱫᱚ ᱵᱟᱹᱧ ᱯᱟᱲᱦᱟᱣ ᱮᱫᱟ᱾ ᱚᱱᱟ ᱠᱚᱫᱚ ᱵᱚ ᱯᱟᱲᱦᱟᱣᱟ᱾ ᱛᱟᱨᱯᱚᱨᱮ ᱵᱮᱠᱴᱮᱨᱤᱭᱟ ᱜᱷᱚᱴᱤᱛ ᱨᱳᱜᱽ ᱫᱚ ᱦᱩᱭᱩᱜ ᱠᱟᱱᱟ ᱴᱟᱭᱯᱷᱚᱭᱮᱰ᱾ ᱛᱟᱨᱯᱚᱨᱮ 2 ᱱᱚᱢᱵᱚᱨ ᱫᱚ ᱦᱩᱭᱩᱜ ᱠᱟᱱᱟ ᱠᱚᱞᱮᱨᱟ᱾ ᱠᱚᱞᱮᱨᱟ ᱨᱮᱱᱟᱜ ᱵᱮᱥᱤ ᱵᱮᱠᱴᱮᱨᱤᱭᱟ ᱨᱮᱱᱟᱜ ᱧᱩᱛᱩᱢ ᱦᱤᱡᱩᱜᱼᱟ ᱵᱷᱤᱵᱽᱨᱤᱭᱳ ᱠᱚᱞᱮᱨᱤ᱾ ᱵᱷᱤᱵᱽᱨᱤᱭᱳ ᱠᱚᱞᱮᱨᱤ, ᱦᱮᱸ᱾ ᱟᱨ ᱱᱚᱣᱟ ᱴᱟᱭᱯᱷᱚᱭᱮᱰ, ᱱᱚᱣᱟ ᱥᱟᱞᱢᱳᱱᱮᱞᱟ ᱴᱟᱭᱯᱷᱤ, ᱮᱠᱫᱚᱢ᱾ ᱛᱟᱨᱯᱚᱨᱮ ᱱᱤᱭᱩᱢᱳᱱᱤᱭᱟ, ᱴᱟᱭᱯᱷᱚᱭᱮᱰ, ᱠᱚᱞᱮᱨᱟ, ᱱᱤᱭᱩᱢᱳᱱᱤᱭᱟ᱾ 4 ᱱᱚᱢᱵᱚᱨ ᱫᱚ ᱦᱩᱭᱩᱜ ᱠᱟᱱᱟ ᱡᱚᱠᱠᱷᱟ, 5 ᱱᱚᱢᱵᱚᱨ ᱫᱚ ᱦᱩᱭᱩᱜ ᱠᱟᱱᱟ ᱰᱤᱯᱛᱷᱮᱨᱤᱭᱟ, 6 ᱱᱚᱢᱵᱚᱨ ᱫᱚ ᱴᱤᱴᱮᱱᱟᱥ, 7 ᱱᱚᱢᱵᱚᱨ ᱫᱚ ᱦᱩᱯᱤᱝ ᱠᱚᱯ, ᱟᱨ 8 ᱱᱚᱢᱵᱚᱨ ᱫᱚ ᱦᱩᱭᱩᱜ ᱠᱟᱱᱟ ᱯᱞᱮᱜ, 9 ᱱᱚᱢᱵᱚᱨ ᱫᱚ ᱦᱩᱭᱩᱜ ᱠᱟᱱᱟ ᱠᱩᱥᱴᱷᱚ, 10 ᱱᱚᱢᱵᱚᱨ ᱫᱚ ᱜᱚᱱᱳᱨᱤᱭᱟ, 11 ᱫᱚ ᱢᱮᱱᱤᱱᱡᱟᱭᱴᱤᱥ, 12 ᱫᱚ ᱵᱮᱥᱤᱞᱟᱨᱤ ᱰᱤᱥᱮᱱᱴᱨᱤ, 13 ᱫᱚ ᱯᱷᱚᱲᱟ ᱳ ᱠᱷᱚᱛᱚ ᱥᱮ ᱯᱷᱚᱲᱟ ᱳ ᱠᱷᱚᱛ, 14 ᱱᱚᱢᱵᱚᱨ ᱫᱚ ᱵᱟᱛ ᱡᱚᱨ, 15 ᱱᱚᱢᱵᱚᱨ ᱫᱚ ᱠᱷᱟᱫᱽᱫᱚ ᱵᱤᱥᱟᱠᱛᱚᱠᱚᱨᱚᱱ, 16 ᱱᱚᱢᱵᱚᱨ ᱫᱚ ᱰᱟᱭᱨᱤᱭᱟ, 17 ᱱᱚᱢᱵᱚᱨ ᱫᱚ ᱟᱢᱟᱥᱚᱭ, 18 ᱫᱚ ᱡᱚᱱᱰᱤᱥ᱾ ᱱᱚᱣᱟ ᱠᱚᱫᱚ ᱦᱩᱭᱩᱜ ᱠᱟᱱᱟ ᱡᱚᱛᱚ ᱵᱮᱠᱴᱮᱨᱤᱭᱟ ᱜᱷᱚᱴᱤᱛᱚ᱾ ᱢᱮᱱᱞᱮᱠᱷᱟᱱ ᱫᱤᱥᱟᱹ ᱫᱚᱦᱚ ᱞᱟᱜᱟᱣ ᱵᱚᱱᱟ᱾ ᱠᱚᱥᱪᱮᱱ ᱨᱮ ᱚᱱᱮ ᱚᱱᱠᱟ ᱵᱷᱟᱵᱮ ᱜᱮ ᱦᱤᱡᱩᱜ, নিম্নের কোনটি ব্যাকটেরিয়া ঘটিত রোগ নয়? ᱦᱚᱭᱛᱚ ᱱᱚᱣᱟ ᱟᱱᱠᱚᱢᱚᱱ ᱠᱚ ᱮᱢ ᱠᱮᱫᱟ, ᱢᱮᱱᱤᱱᱡᱟᱭᱴᱤᱥ ᱠᱚᱠᱚ ᱮᱢ ᱠᱮᱫᱟ, ᱜᱚᱱᱳᱨᱤᱭᱟ ᱠᱚᱠᱚ ᱮᱢ ᱠᱮᱫᱟ, ᱛᱚᱠᱷᱚᱱ ᱫᱚ ᱟᱫᱚ ᱵᱟᱝᱵᱚᱱ ᱯᱟᱸᱡᱟ ᱧᱟᱢ ᱫᱟᱲᱮᱭᱟᱜᱼᱟ ᱡᱮ ᱚᱠᱟᱴᱟᱜ ᱨᱮᱱᱟᱜ ᱠᱟᱱᱟ᱾ ᱟᱨ ᱱᱚᱰᱮ ᱟᱨ ᱢᱤᱫᱴᱮᱱ ᱤᱧ ᱞᱟᱹᱭ ᱫᱚᱦᱚ ᱟᱯᱮ ᱠᱟᱱᱟ, ᱡᱟᱦᱟᱸ ᱫᱚ ᱮᱱᱟᱱ ᱦᱟᱸᱰᱮ ᱦᱚᱸ ᱱᱟᱥᱮᱧ ᱢᱤᱥᱴᱮᱠ ᱠᱮᱫᱟ᱾ ᱚᱱᱮ ᱯᱳᱞᱤᱭᱳ ᱨᱮᱫᱚ ᱪᱮᱫ ᱵᱷᱮᱠᱥᱤᱱ ᱠᱚ ᱮᱢᱟᱜᱼᱟ? ᱯᱳᱞᱤᱭᱳ, ᱚᱱᱟ ᱯᱳᱞᱤᱭᱳ ᱜᱷᱚᱴᱤᱛ, ᱢᱟᱱᱮ ᱵᱷᱟᱭᱨᱟᱥ ᱜᱷᱚᱴᱤᱛ ᱨᱳᱜᱽ ᱨᱮ ᱵᱷᱮᱠᱥᱤᱱ ᱠᱤᱪᱷᱩ ᱠᱤᱪᱷᱩ ᱠᱚ ᱮᱢᱟᱜᱼᱟ ᱥᱮ, ᱯᱳᱞᱤᱭᱳ ᱨᱮ ᱵᱷᱮᱠᱥᱤᱱ ᱠᱚᱵᱚᱱ ᱧᱟᱢ ᱵᱟᱲᱟ ᱟᱠᱟᱫ ᱜᱮᱭᱟ᱾ ᱚᱱᱟ ᱵᱷᱮᱠᱥᱤᱱ ᱨᱮᱱᱟᱜ ᱧᱩᱛᱩᱢ ᱫᱚ ᱦᱩᱭᱩᱜ ᱠᱟᱱᱟ OPV vaccine. OPV, polio hyphen ᱠᱟᱛᱮ ᱚᱞ ᱠᱟᱜ ᱯᱮ, OPV vaccine. OPV, ᱦᱮᱸ, ᱚᱞ ᱫᱚᱦᱚ ᱠᱟᱜ ᱯᱮ ᱱᱚᱣᱟ ᱫᱚ᱾ OPV vaccine ᱢᱟᱱᱮ oral polio vaccine, oral polio vaccine. Oral polio vaccine ᱫᱚ ᱛᱟᱦᱚᱞᱮ ᱚᱠᱟᱴᱟᱜ ᱨᱳᱜᱽ ᱨᱮ ᱞᱟᱜᱟᱜᱼᱟ? ᱚᱠᱟᱴᱟᱜ ᱨᱳᱜᱽ ᱞᱟᱹᱜᱤᱫ ᱛᱮ? ᱱᱚᱣᱟ ᱫᱚ ᱯᱳᱞᱤᱭᱳ ᱨᱳᱜᱽ ᱞᱟᱹᱜᱤᱫ ᱛᱮ᱾ ᱟᱨ ᱢᱤᱫᱴᱮᱱ ᱦᱩᱭᱩᱜ ᱠᱟᱱᱟ ᱦᱟᱢ, ᱡᱟᱦᱟᱸ ᱵᱚᱱ ᱤᱭᱟᱹ ᱞᱮᱫᱟ, ᱦᱟᱢ᱾ ᱦᱟᱢ ᱨᱮᱫᱚ ᱦᱩᱭᱩᱜ ᱠᱟᱱᱟ ᱨᱩᱵᱮᱞᱞᱟ ᱵᱷᱮᱠᱥᱤᱱ, ᱨᱩᱵᱮᱞᱞᱟ᱾ ᱦᱟᱢ ᱞᱟᱹᱜᱤᱫ ᱫᱚ ᱦᱩᱭᱩᱜ ᱠᱟᱱᱟ ᱨᱩᱵᱮᱞᱞᱟ ᱵᱷᱮᱠᱥᱤᱱ, ᱦᱮᱸ᱾ Rubella vaccine. ᱚᱱᱟ ᱚᱞ ᱫᱚᱦᱚ ᱠᱟᱜ ᱯᱮ᱾ ᱟᱨ ᱱᱚᱰᱮ ᱡᱟᱦᱟᱸ ᱵᱮᱠᱴᱮᱨᱤᱭᱟ ᱜᱷᱚᱴᱤᱛ ᱨᱳᱜᱽ ᱨᱮᱦᱚᱸ ᱵᱚᱱ ᱧᱮᱞ ᱠᱮᱫᱟ, ᱱᱚᱰᱮ ᱫᱚᱵᱚᱱ ᱧᱮᱞ ᱠᱮᱫᱟ ᱪᱮᱫ ᱱᱤᱱᱟᱹᱜ ᱜᱟᱱ ᱢᱮᱱᱟᱜᱼᱟ, ᱫᱤᱥᱟᱹ ᱫᱚᱦᱚ ᱞᱟᱜᱟᱣ ᱵᱚᱱᱟ᱾ ᱥᱟᱶᱛᱮ ᱱᱚᱰᱮ ᱦᱚᱸ ᱠᱤᱪᱷᱩ ᱵᱷᱮᱠᱥᱤᱱ ᱠᱚᱫᱚ ᱢᱮᱱᱟᱜ ᱜᱮᱭᱟ ᱥᱮ᱾ ᱱᱚᱣᱟ ᱯᱮᱭᱟ, ᱢᱤᱫᱴᱮᱱ ᱫᱚ ᱢᱮᱱᱟᱜᱼᱟ, ᱢᱤᱫᱴᱮᱱ ᱡᱟᱦᱟᱸ ᱡᱚᱠᱠᱷᱟ ᱢᱮᱱᱟᱜᱼᱟ, 4 ᱱᱚᱢᱵᱚᱨ ᱨᱮ ᱡᱟᱦᱟᱸ ᱡᱚᱠᱠᱷᱟ, ᱱᱚᱣᱟ ᱞᱟᱹᱜᱤᱫ ᱛᱮᱫᱚ ᱢᱤᱫᱴᱮᱱ ᱵᱷᱮᱠᱥᱤᱱ ᱠᱚ ᱮᱢᱟ, ᱚᱱᱟ ᱵᱷᱮᱠᱥᱤᱱ ᱨᱮᱱᱟᱜ ᱧᱩᱛᱩᱢ ᱫᱚ ᱠᱟᱱᱟ BCG᱾ BCG ᱴᱤᱠᱟ ᱥᱮ BCG vaccine. Question ᱨᱮ ᱦᱮᱡ ᱫᱟᱲᱮᱭᱟᱜᱼᱟ, BCG ᱫᱚ ᱚᱠᱟ ᱞᱟᱹᱜᱤᱫ ᱛᱮ, ᱚᱠᱟ ᱨᱳᱜᱽ ᱞᱟᱹᱜᱤᱫ ᱛᱮ? ᱚᱱᱟ ᱫᱚ ᱡᱚᱠᱠᱷᱟ ᱞᱟᱹᱜᱤᱫ ᱛᱮ, ᱢᱟᱱᱮ ᱡᱚᱠᱠᱷᱟ ᱥᱟᱶᱛᱮ BCG᱾ ᱟᱨ ᱢᱮᱱᱟᱜᱼᱟ ᱰᱤᱯᱛᱷᱮᱨᱤᱭᱟ, ᱴᱤᱴᱮᱱᱟᱥ ᱟᱨ ᱦᱩᱯᱤᱝ ᱠᱚᱯ, ᱱᱚᱣᱟ ᱯᱮᱭᱟ᱾ 5 ᱱᱚᱢᱵᱚᱨ ᱨᱮᱱᱟᱜ, 6 ᱱᱚᱢᱵᱚᱨ ᱨᱮᱱᱟᱜ, 7 ᱱᱚᱢᱵᱚᱨ, ᱰᱤᱯᱛᱷᱮᱨᱤᱭᱟ, ᱴᱤᱴᱮᱱᱟᱥ, ᱦᱩᱯᱤᱝ ᱠᱚᱯ, ᱱᱚᱣᱟ ᱢᱤᱫ ᱥᱟᱶᱛᱮ ᱢᱤᱫᱴᱮᱱ ᱵᱷᱮᱠᱥᱤᱱ, ᱚᱱᱟ ᱫᱚ DPT vaccine, DPT vaccine. ᱦᱮᱸ, ᱚᱞ ᱠᱟᱜ ᱯᱮ, DPT vaccine ᱫᱚ ᱚᱠᱟ ᱚᱠᱟ? ᱚᱯᱥᱮᱱ ᱫᱚ ᱛᱟᱦᱞᱮ ᱫᱤᱥᱟᱹ ᱫᱚᱦᱚ ᱠᱟᱜ ᱯᱮ, ᱰᱤᱯᱛᱷᱮᱨᱤᱭᱟ, ᱴᱤᱴᱮᱱᱟᱥ, ᱦᱩᱯᱤᱝ ᱠᱚᱯ᱾ ᱟᱨ ᱥᱩᱫᱷᱩ ᱴᱤᱴᱮᱱᱟᱥ ᱞᱟᱹᱜᱤᱫ ᱫᱚ, ᱥᱩᱫᱷᱩ ᱴᱤᱴᱮᱱᱟᱥ ᱞᱟᱹᱜᱤᱫ ᱫᱚ ᱢᱤᱫᱴᱮᱱ ᱵᱷᱮᱠᱥᱤᱱ, ᱚᱱᱟ ᱫᱚ TT vaccine, TT, TT vaccine. ᱦᱮᱸ, ᱦᱳᱭ, ᱱᱚᱣᱟ ᱫᱚ ᱴᱤᱴᱮᱱᱟᱥ ᱞᱟᱹᱜᱤᱫ ᱫᱚ TT, ᱵᱮᱥ, ᱚᱱᱟ ᱫᱚ ᱚᱞ ᱫᱚᱦᱚ ᱠᱟᱜ ᱯᱮ᱾ ᱛᱟᱯᱚᱨᱮ ᱱᱚᱣᱟ ᱢᱮᱱᱟᱜᱼᱟ, ᱛᱟᱯᱚᱨᱮ ᱡᱤᱵᱽ ᱡᱚᱜᱚᱛᱮᱨ ᱚᱱᱛᱚᱨᱜᱚᱛᱚ, ᱡᱤᱵᱽ ᱡᱚᱜᱚᱛᱮᱨ ᱚᱱᱛᱚᱨᱜᱚᱛᱚ ᱠᱳষᱤᱭᱚ ᱡᱤᱵᱽদের ᱢᱚᱫᱽᱫᱷᱮ ᱡᱟᱦᱟᱸᱭ ᱠᱚᱣᱟᱜ ᱫᱚ ᱠᱳᱥ ᱢᱮᱱᱟᱜᱼᱟ, ᱱᱚᱣᱟ ᱡᱤᱵᱽ ᱡᱚᱜᱚᱛ ᱨᱮ ᱡᱟᱦᱟᱸ ᱛᱤᱱᱟᱹᱜ ᱡᱤᱵᱽ ᱢᱮᱱᱟᱜ ᱠᱚᱣᱟ, ᱯᱨᱚᱛᱛᱮᱠᱴᱤ ᱡᱤᱵᱽ ᱠᱚᱣᱟᱜ ᱫᱚ, ᱢᱟᱱᱮ ᱵᱮᱥᱤᱨ ᱵᱷᱟᱜᱽ ᱡᱤᱵᱽ ᱠᱚᱜᱮ ᱠᱳᱥ ᱢᱮᱱᱟᱜᱼᱟ, ᱧᱮᱞ ᱞᱮᱠᱷᱟᱱ᱾ ᱟᱨ জীব জগতের অন্তর্গত কোষীয় জীবদের মধ্যে ব্যাকটেরিয়া সর্বাপেক্ষা ক্ষুদ্রতম। ᱢᱟᱱᱮ ᱡᱚᱛᱚ ᱠᱷᱚᱱ ᱡᱟᱦᱟᱸᱭ ᱠᱚ ᱦᱩᱰᱤᱧᱟ, ᱢᱟᱱᱮ ᱡᱚᱛᱚ ᱠᱷᱚᱱ ᱡᱟᱦᱟᱸᱭ ᱠᱚ ᱦᱩᱰᱤᱧᱟ, ᱡᱟᱦᱟᱸᱭ ᱫᱚ ᱠᱳᱥ ᱢᱮᱱᱟᱜ ᱛᱟᱠᱚᱣᱟ, ᱩᱱᱠᱩ ᱫᱚᱠᱚ ᱦᱩᱭᱩᱜ ᱠᱟᱱᱟ ᱵᱮᱠᱴᱮᱨᱤᱭᱟ᱾ ᱵᱮᱠᱴᱮᱨᱤᱭᱟ ᱫᱚ ᱱᱚᱣᱟ ᱡᱤᱵᱽ ᱡᱚᱜᱚᱛ ᱨᱮ ᱡᱚᱛᱚ ᱠᱷᱚᱱ ᱦᱩᱰᱤᱧ ᱜᱮᱭᱟ ᱠᱚ, ᱡᱟᱦᱟᱸ ᱠᱳᱥ ᱢᱮᱱᱟᱜ ᱛᱟᱠᱚᱣᱟ᱾ জীব জগতের অন্তর্গত কোষীয় জীবদের মধ্যে ব্যাকটেরিয়া সর্বাপেক্ষা ক্ষুদ্রতম এবং সরলতম জীব। ব্যাকটেরিয়া হলো এককোষী জীব, ব্যাকটেরিয়া ᱫᱚ ᱦᱩᱭᱩᱜ ᱠᱟᱱᱟ ᱮᱠᱠᱳᱥᱤ ᱡᱤᱵᱽ᱾ নিউক্লিয়াসে নিউক্লিয় পর্দা থাকে না, তাই কোষটি প্রোক্যারিওটিক। ᱡᱮᱦᱮᱛᱩ ᱮᱠᱠᱳᱥᱤ ᱡᱤᱵᱽ ᱠᱟᱱᱟᱭ ᱥᱮ ᱠᱳᱥ ᱢᱮᱱᱟᱜ ᱛᱟᱠᱚᱣᱟ, ᱛᱟᱦᱞᱮ ᱚᱠᱟᱴᱟᱜ ᱠᱳᱥ? ᱱᱩᱠᱩ ᱫᱚ ᱦᱩᱭᱩᱜ ᱠᱟᱱᱟ ᱵᱮᱠᱴᱮᱨᱤᱭᱟ ᱫᱚ ᱯᱨᱳᱠᱮᱨᱤᱭᱳᱴᱤᱠ᱾ বিজ্ঞানী লিউয়েনহক, বিজ্ঞানী লিউয়েনহক সর্বপ্রথম ব্যাকটেরিয়ার অস্তিত্ব প্রমাণ করেন। বিজ্ঞানী লিউয়েনহক, বিজ্ঞানী লিউয়েনহক সর্বপ্রথম ব্যাকটেরিয়ার অস্তিত্ব প্রমাণিত করেন। ᱟᱨ ᱵᱮᱠᱴᱮᱨᱤᱭᱟ ᱠᱟᱛᱷᱟ ᱨᱮᱱᱟᱜ ᱢᱟᱱᱮ ᱫᱚ ᱦᱩᱭᱩᱜ ᱠᱟᱱᱟ ᱠᱷᱩᱫᱨᱚ ᱫᱚᱱᱰᱚ᱾ ᱵᱷᱟᱭᱨᱟᱥ ᱠᱟᱛᱷᱟ ᱨᱮᱱᱟᱜ ᱢᱟᱱᱮ ᱫᱚ ᱪᱮᱫ? ᱞᱟᱹᱭ ᱯᱮ᱾ ভাইরাস কথাটির অর্থ কি? ᱞᱟᱹᱭ ᱯᱮ᱾ ᱵᱤᱥ, ᱵᱤᱥ᱾ ᱦᱮᱸ, ᱵᱷᱟᱭᱨᱟᱥ ᱠᱚᱛᱷᱟᱴᱤᱨ ᱚᱨᱛᱷᱚ ᱫᱚ ᱦᱩᱭᱩᱜ ᱠᱟᱱᱟ ᱵᱤᱥ᱾ ᱟᱨ ᱵᱮᱠᱴᱮᱨᱤᱭᱟ ᱠᱚᱛᱷᱟᱴᱤᱨ ᱚᱨᱛᱷᱚ ᱫᱚ ᱦᱩᱭᱩᱜ ᱠᱟᱱᱟ ᱠᱷᱩᱫᱨᱚ ᱫᱚᱱᱰᱚ᱾ ᱠᱷᱩᱫᱨᱚᱛᱚᱢᱚ ᱵᱮᱠᱴᱮᱨᱤᱭᱟ ᱫᱚ ᱦᱩᱭᱩᱜ ᱠᱟᱱᱟ ᱰᱟᱭᱟᱞᱤᱥᱴᱟᱨ ᱱᱤᱭᱩᱢᱳᱥᱤᱱᱴᱮᱥ, ᱮᱱᱟᱨᱳᱵᱤᱠ, ᱜᱨᱟᱢ ᱱᱮᱜᱮᱴᱤᱵᱷ, ᱱᱩᱠᱩ ᱠᱟᱱᱟ ᱠᱚ ᱠᱷᱩᱫᱨᱚᱛᱚᱢᱚ ᱵᱮᱠᱴᱮᱨᱤᱭᱟ᱾ ᱟᱨ ᱢᱟᱭᱠᱳᱯᱞᱟᱡᱢᱟ ᱡᱮᱱᱤᱴᱟᱞᱤᱭᱟᱢ ᱦᱚᱞᱚ ᱥᱟᱫᱷᱤᱱ ᱠᱷᱩᱫᱨᱚᱛᱚᱢᱚ ᱵᱮᱠᱴᱮᱨᱤᱭᱟ᱾ ᱥᱟᱫᱷᱤᱱ ᱜᱮᱭᱟ ᱠᱚ ᱱᱩᱠᱩ ᱫᱚ, ᱥᱟᱫᱷᱤᱱ ᱠᱷᱩᱫᱨᱚᱛᱚᱢᱚ ᱵᱮᱠᱴᱮᱨᱤᱭᱟ, ᱢᱟᱭᱠᱳᱯᱞᱟᱡᱢᱟ ᱡᱮᱱᱤᱴᱟᱞᱤᱭᱟᱢ᱾ ᱱᱚᱣᱟ ᱠᱚᱫᱚ ᱚᱱᱮ ᱨᱮᱞ ᱜᱨᱩᱯ ᱰᱤ ᱠᱚᱨᱮ ᱜᱮ ᱦᱮᱡ ᱫᱟᱲᱮᱭᱟᱜᱼᱟ᱾ ᱟᱨ ᱵᱨᱤᱦᱚᱛᱛᱚᱢᱚ ᱵᱮᱠᱴᱮᱨᱤᱭᱟ ᱨᱮᱱᱟᱜ ᱧᱩᱛᱩᱢ ᱫᱚ ᱦᱩᱭᱩᱜ ᱠᱟᱱᱟ ᱵᱮᱥᱤᱞᱟᱥ ᱵᱳᱴᱥᱴᱮᱞᱞᱤ᱾ ᱵᱨᱤᱦᱚᱛᱛᱚᱢᱚ ᱵᱮᱠᱴᱮᱨᱤᱭᱟ ᱨᱮᱱᱟᱜ ᱧᱩᱛᱩᱢ ᱫᱚ ᱠᱟᱱᱟ ᱵᱮᱥᱤᱞᱟᱥ ᱵᱳᱴᱥᱴᱮᱞᱞᱤ᱾ ᱟᱨ ᱩᱯᱚᱠᱟᱨᱤ ᱵᱮᱠᱴᱮᱨᱤᱭᱟ ᱨᱮᱱᱟᱜ ᱧᱩᱛᱩᱢ ᱫᱚ ᱦᱩᱭᱩᱜ ᱠᱟᱱᱟ ᱮᱡᱮᱴᱳᱵᱮᱠᱴᱚᱨ, ᱠᱞᱚᱥᱴᱨᱤᱰᱤᱭᱟᱢ, ᱨᱟᱭᱡᱳᱵᱤᱭᱟᱢ, ᱮᱥᱮᱨᱮᱠᱤᱭᱟ ᱠᱳᱞᱟᱭ ᱤᱛᱛᱟᱫᱤ᱾ ᱱᱩᱠᱩ ᱫᱚ ᱦᱩᱭᱩᱜ ᱠᱟᱱᱟ ᱠᱚ ᱩᱯᱚᱠᱟᱨᱤ ᱵᱮᱠᱴᱮᱨᱤᱭᱟ᱾ ᱟᱨ ᱫᱩᱫᱷ ᱛᱷᱮᱠᱮ ᱫᱚᱭ ᱩৎᱯᱟᱫᱚᱱᱮ ᱥᱚᱦᱟᱭᱚᱛᱟᱠᱟᱨᱤ ᱵᱮᱠᱴᱮᱨᱤᱭᱟ ᱫᱚ ᱦᱩᱭᱩᱜ ᱠᱟᱱᱟ ল্যাক্টোব্যাসিলাস। দুধ থেকে দই উৎপাদনে সহায়তাকারী ব্যাকটেরিয়া হলো ল্যাক্টোব্যাসিলাস। ᱠᱚᱥᱪᱮᱱ ᱨᱮ ᱦᱤᱡᱩᱜ ᱜᱮᱭᱟ ᱱᱚᱣᱟ ᱫᱚ᱾ ᱠᱚᱥᱪᱮᱱ ᱨᱮ দুধ থেকে দই উৎপাদনে সহায়তা করে কোন ব্যাকটেরিয়া? ল্যাক্টোব্যাসিলাস। আর মটর গাছের মূলের অর্বুদে বসবাসকারী ব্যাকটেরিয়া হলো রাইজোবিয়াম। ᱱᱚᱜᱼᱚ ᱱᱤᱭᱟᱹ ᱫᱤᱥᱟᱹ ᱫᱚᱦᱚ ᱠᱟᱜ ᱯᱮ᱾ আর রিকেটসিয়া জনিত রোগ, যেসব রোগ রিকেটসিয়ার সংক্রমণে ঘটে, যেসব রোগ রিকেটসিয়ার সংক্রমণে ঘটে। রিকেটসিয়া এক ধরনের বাধ্যতামূলক অন্তঃকোষীয় পরজীবী। রিকেটসিয়া ᱫᱚ ᱦᱩᱭᱩᱜ ᱠᱟᱱᱟ ᱮᱠ ᱫᱷᱚᱨᱚᱱᱮᱨ ᱵᱟᱫᱽᱫᱷᱚᱛᱟᱢᱩᱞᱚᱠ ᱚᱱᱛᱚᱠᱳষᱤᱭᱚ, ᱢᱟᱱᱮ ᱚᱱᱛᱚᱠᱳষᱤᱭᱚ ᱯᱚᱨᱚᱡᱤᱵᱤ, ᱢᱤᱫ ᱨᱚᱠᱚᱢ ᱯᱚᱨᱚᱡᱤᱵᱤ ᱠᱟᱱᱟ ᱠᱚ᱾ ᱚᱱᱟ ᱨᱤᱠᱮᱴᱥᱤᱭᱟ ᱞᱟᱹᱜᱤᱫ ᱛᱮᱫᱚ ᱪᱮᱫ ᱪᱮᱫ, ᱨᱤᱠᱮᱴᱥᱤᱭᱟ ᱠᱷᱟᱹᱛᱤᱨ ᱛᱮ ᱪᱮᱫ ᱪᱮᱫ ᱦᱩᱭᱩᱜᱼᱟ? ᱴᱟᱭᱯᱷᱟᱥ ᱡᱚᱨ ᱦᱩᱭᱩᱜᱼᱟ, ᱟᱨ ᱳ ᱯᱷᱤᱵᱟᱨ ᱦᱩᱭᱩᱜᱼᱟ, ᱴᱨᱮᱧᱪ ᱯᱷᱤᱵᱟᱨ ᱦᱩᱭᱩᱜᱼᱟ, ᱱᱚᱜᱼᱚ ᱱᱤᱭᱟᱹ ᱠᱚ ᱨᱤᱠᱮᱴᱥᱤᱭᱟ ᱡᱚᱱᱤᱛᱚ ᱥᱮ ᱨᱤᱠᱮᱴᱥᱤᱭᱟ ᱠᱷᱟᱹᱛᱤᱨ ᱛᱮ᱾ ᱟᱨ ᱯᱨᱳᱴᱳᱡᱳᱣᱟ ᱠᱷᱟᱹᱛᱤᱨ ᱛᱮ ᱥᱮ ᱯᱨᱳᱴᱳᱡᱳᱣᱟ ᱜᱷᱚᱴᱤᱛᱚ ᱨᱳᱜᱽ ᱫᱚ ᱪᱮᱫ ᱪᱮᱫ ᱠᱟᱱᱟ? ᱯᱨᱳᱴᱳᱡᱳᱣᱟ ᱜᱷᱚᱴᱤᱛᱚ ᱨᱳᱜᱽ ᱫᱚ ᱦᱩᱭᱩᱜ ᱠᱟᱱᱟ benign tertian malaria, malignant tertian malaria. Benign tertian malaria ᱫᱚ ᱯᱞᱟᱥᱢᱳᱰᱤᱭᱟᱢ ᱵᱷᱟᱭᱵᱮᱠᱥ, ᱢᱮᱞᱤᱜᱱᱮᱱᱴ ᱴᱟᱨᱥᱤᱭᱟᱱ ᱢᱮᱞᱮᱨᱤᱭᱟ ᱫᱚ ᱯᱞᱟᱥᱢᱳᱰᱤᱭᱟᱢ ᱯᱷᱮᱞᱥᱤᱯᱮᱨᱟᱢ᱾ ᱛᱟᱨᱯᱚᱨᱮ ᱢᱮᱱᱟᱜᱼᱟ ᱳᱵᱷᱟᱞ ᱢᱮᱞᱮᱨᱤᱭᱟ, ᱠᱳᱣᱟᱨᱴᱟᱱ ᱢᱮᱞᱮᱨᱤᱭᱟ, ᱠᱟᱞᱟᱡᱚᱨ, ᱜᱷᱩᱢ ᱨᱳᱜᱽ, ᱡᱤᱭᱟᱨᱰᱤᱭᱟ ᱨᱳᱜᱽ, ᱮᱢᱤᱵᱤᱠ ᱰᱤᱥᱮᱱᱴᱨᱤ, ᱯᱟᱭᱳᱨᱤᱭᱟ᱾ ᱜᱷᱩᱢ ᱨᱳᱜᱽ ᱫᱚ ᱡᱟᱹᱱᱤᱡ ᱡᱚᱛᱚ ᱦᱚᱲᱟᱜ ᱜᱮ ᱢᱮᱱᱟᱜᱼᱟ, ᱵᱟᱝ? ᱜᱷᱩᱢ ᱨᱳᱜᱽ ᱫᱚ ᱚᱱᱮ ᱩᱱᱠᱩ ᱯᱨᱳᱴᱳᱡᱳᱣᱟ ᱛᱮᱠᱚ ᱟᱠᱨᱚᱢᱚᱱᱚᱜ ᱛᱮ᱾ ᱛᱟᱦᱞᱮ ᱱᱩᱠᱩ ᱫᱚ ᱯᱨᱳᱴᱳᱡᱳᱣᱟ ᱥᱮ ᱢᱮᱞᱮᱨᱤᱭᱟ, ᱚᱱᱟ ᱫᱚ ᱚᱱᱟ ᱵᱟᱹᱲᱛᱤ ᱠᱟᱭᱛᱮ ᱵᱩᱡᱽ ᱫᱟᱲᱮᱭᱟᱜ ᱠᱟᱱ ᱜᱮᱭᱟ ᱵᱚᱱ, ᱯᱨᱳᱴᱳᱡᱳᱣᱟ ᱫᱚ ᱚᱠᱚᱭ ᱫᱚ? ᱩᱱᱠᱩ ᱥᱤᱠᱲᱤᱡ ᱠᱚ ᱤᱭᱟᱹ ᱵᱚᱱ ᱠᱟᱱᱟ᱾ ᱛᱟᱯᱚᱨᱮ ᱪᱷᱚᱛᱨᱟᱠ ᱥᱮ ᱯᱷᱟᱝᱜᱤ᱾ ᱪᱷᱚᱛᱨᱟᱠ ᱥᱮ ᱯᱷᱟᱝᱜᱤ ᱵᱚᱱ ᱧᱮᱞ ᱞᱮᱜᱮ᱾ Study of fungi is called, study of fungi is called mycology. Study of fungi is called ᱢᱟᱱᱮ ᱦᱩᱭᱩᱜ ᱠᱟᱱᱟ ᱪᱷᱚᱛᱨᱟᱠᱮᱨ ᱚᱫᱽᱫᱷᱚᱭᱚᱱ᱾ ᱪᱷᱚᱛᱨᱟᱠᱮᱨ ᱚᱫᱽᱫᱷᱚᱭᱚᱱ ᱫᱚ ᱪᱮᱫ ᱠᱚ ᱢᱮᱛᱟᱜ ᱠᱟᱱᱟ? ᱢᱟᱱᱮ ᱪᱷᱚᱛᱨᱟᱠ ᱯᱟᱲᱦᱟᱣ ᱫᱚ ᱦᱩᱭᱩᱜ ᱠᱟᱱᱟ, ᱪᱷᱚᱛᱨᱟᱠ ᱱᱤᱭᱮ ᱚᱫᱽᱫᱷᱚᱭᱚᱱ ᱫᱚ ᱦᱩᱭᱩᱜ ᱠᱟᱱᱟ ᱢᱟᱭᱠᱳᱞᱚᱡᱤ᱾ ᱟᱨ ᱤᱭᱟᱹ ᱪᱮᱫ ᱠᱳᱥ ᱱᱤᱭᱮ ᱚᱫᱽᱫᱷᱚᱭᱚᱱ ᱫᱚ ᱪᱮᱫ ᱵᱚᱱ ᱞᱟᱹᱭ ᱞᱮᱫᱟ? সাইটোলজি। কোষের অধ্যয়ন, কোষের অধ্যয়নকে কি বলে? সাইটোলজি। ᱟᱨ ᱠᱚ ᱞᱟᱹᱭ ᱯᱮ, ᱟᱨ ᱠᱚ᱾ ᱚ, ᱵᱟᱯᱮ ᱯᱟᱲᱦᱟᱣ ᱫᱟ ᱛᱟᱦᱞᱮ ᱵᱟᱝ? ᱠᱳᱥᱮᱨ ᱚᱫᱽᱫᱷᱚᱭᱚᱱ ᱫᱚ ᱦᱩᱭᱩᱜ ᱠᱟᱱᱟ ᱥᱟᱭᱴᱳᱞᱚᱡᱤ᱾ ছত্রাক মৃত বা জীবিত জীব থেকে খাদ্য গ্রহণ করে, মৃত বা জীবিত জীব থেকে খাদ্য গ্রহণ করে। সাধারণ পাউরুটির ছত্রাক রাইজোপাস ও মিউকর, মাশরুম ও ব্যাঙের ছাতা হলো ছত্রাকের উদাহরণ। এগুলি সবই অল্প বিস্তার বিষাক্ত। ᱢᱟᱥᱨᱩᱢ, ᱵᱮᱸᱜᱮᱱ ᱪᱷᱟᱛᱟ ᱱᱚᱣᱟ ᱠᱚᱫᱚ ᱚᱞᱯᱚ ᱵᱤᱥᱛᱟᱨ ᱵᱤᱥᱟᱠᱛᱚ ᱜᱮᱭᱟ᱾ ᱛᱟᱦᱞᱮ ᱪᱷᱚᱛᱨᱟᱠ ᱜᱷᱚᱴᱤᱛ ᱨᱳᱜᱽ ᱫᱚ ᱪᱮᱫ ᱪᱮᱫ, ᱚᱱᱟ ᱦᱚᱸᱵᱚᱱ ᱧᱮᱞ ᱞᱮᱜᱮ᱾ ᱪᱷᱚᱛᱨᱟᱠ ᱜᱷᱚᱴᱤᱛ ᱨᱳᱜᱽ ᱫᱚ ᱦᱩᱭᱩᱜ ᱠᱟᱱᱟ ᱮᱥᱯᱟᱨᱡᱤᱞᱳᱥᱤᱥ, ᱰᱤᱡᱤᱡᱽ, 3 ᱱᱚᱢᱵᱚᱨ ᱫᱚ ᱠᱟᱱᱮᱨ ᱳᱴᱳᱢᱟᱭᱠᱳᱥᱤᱥ, 4 ᱱᱚᱢᱵᱚᱨ ᱫᱚ ᱠᱟᱱ, ᱢᱩᱠ ও জিভের ডার্মাটোমাইকোসিস, ᱟᱨ 5 ᱱᱚᱢᱵᱚᱨ ᱫᱚ ᱫᱟᱲᱤ ও চুলের ᱰᱟᱨᱢᱟᱴᱳᱢᱟᱭᱠᱳᱥᱤᱥ᱾ ᱱᱚᱣᱟ ᱜᱮ᱾ ᱠᱨᱤᱢᱤ ᱡᱚᱱᱤᱛᱚ, ᱠᱨᱤᱢᱤ ᱡᱚᱱᱤᱛᱚ, ᱠᱨᱤᱢᱤ ᱜᱷᱚᱴᱤᱛᱚ ᱨᱳᱜᱽ ᱫᱚ ᱦᱩᱭᱩᱜ ᱠᱟᱱᱟ ᱴᱤᱱᱤᱭᱟᱥᱤᱥ, ᱮᱥᱠᱳᱨᱤᱭᱟᱥᱤᱥ, ᱯᱷᱟᱭᱞᱮᱨᱤᱭᱟᱥᱤᱥ, ᱡᱟᱦᱟᱸ ᱫᱚ ᱯᱷᱟᱭᱞᱮᱨᱤᱭᱟ, ᱚᱱᱟ ᱠᱨᱤᱢᱤ ᱜᱷᱚᱴᱤᱛᱚ ᱨᱳᱜᱽ ᱠᱟᱱ ᱜᱮᱭᱟ᱾ ᱮᱝᱠᱟᱭᱞᱳᱥᱴᱳᱢᱤᱭᱟᱥᱤᱥ, ᱱᱚᱣᱟ ᱠᱚᱫᱚ ᱡᱚᱛᱚ ᱠᱨᱤᱢᱤ ᱜᱷᱚᱴᱤᱛᱚ ᱨᱳᱜᱽ ᱠᱟᱱᱟ᱾ ᱟᱨ ᱢᱤᱫᱴᱮᱱ ᱞᱟᱹᱭ ᱯᱮ᱾ ᱱᱚᱜᱼᱚᱭ ᱡᱤᱭᱟᱨᱰᱤᱭᱟ ᱨᱳᱜᱽ ᱵᱚᱱ ᱧᱮᱞ ᱠᱮᱫᱟ, ᱠᱚᱥᱪᱮᱱ ᱨᱮ ᱱᱚᱝᱠᱟ ᱦᱩᱭ ᱫᱟᱲᱮᱭᱟᱜᱼᱟ, ᱡᱤᱭᱟᱨᱰᱤᱭᱟᱥᱤᱥ ᱨᱳᱜᱮᱨ ᱠᱟᱨᱚᱱ ᱫᱚ ᱪᱮᱫ ᱠᱟᱱᱟ? ᱥᱮ ᱡᱤᱭᱟᱨᱰᱤᱭᱟᱥᱤᱥ ᱨᱳᱜᱽ ᱫᱚ ᱪᱮᱫ ᱠᱷᱟᱹᱛᱤᱨ ᱛᱮ ᱦᱩᱭᱩᱜᱼᱟ? ᱱᱚᱣᱟ ᱫᱚ ᱠᱚᱥᱪᱮᱱ ᱨᱮ ᱦᱮᱡ ᱫᱟᱲᱮᱭᱟᱜᱼᱟ, ᱯᱨᱳᱴᱳᱡᱳᱣᱟ᱾ ᱯᱷᱟᱭᱞᱮᱨᱤᱭᱟ ᱨᱳᱜᱮᱨ ᱵᱟᱦᱚᱠ, ᱯᱷᱟᱭᱞᱮᱨᱤᱭᱟ ᱨᱳᱜᱽ ᱡᱟᱦᱟᱸ ᱫᱚᱧ ᱞᱟᱹᱭ ᱠᱮᱫᱟ, ᱯᱷᱟᱭᱞᱮᱨᱤᱭᱟ ᱫᱚ ᱠᱨᱤᱢᱤ ᱜᱷᱚᱴᱤᱛᱚ ᱠᱟᱱᱟ ᱥᱮ? ᱯᱷᱟᱭᱞᱮᱨᱤᱭᱟ ᱨᱳᱜᱮᱨ ᱵᱟᱦᱚᱠ ᱫᱚ ᱦᱩᱭᱩᱜ ᱠᱟᱱᱟ ᱠᱚ ᱠᱤᱱᱛᱩ ᱠᱤᱭᱩᱞᱮᱠᱥ ᱢᱚᱥᱟ᱾ ᱰᱮᱝᱜᱩ ᱨᱳᱜᱮᱨ ᱵᱟᱦᱚᱠ ᱫᱚ ᱛᱟᱦᱚᱞᱮ ᱞᱟᱹᱭ ᱯᱮ, ᱰᱮᱝᱜᱩ ᱨᱳᱜᱮᱨ ᱵᱟᱦᱚᱠ᱾ ᱰᱮᱝᱜᱩ ᱨᱳᱜᱮᱨ ᱵᱟᱦᱚᱠ ᱫᱚ ᱪᱤᱞᱤ ᱢᱚᱥᱟ ᱠᱟᱱᱟ ᱠᱚ? ᱮᱰᱤᱥ ᱢᱚᱥᱟ᱾ ᱦᱮᱸ, ᱰᱮᱝᱜᱩ ᱨᱳᱜᱮᱨ ᱵᱟᱦᱚᱠ ᱫᱚ ᱮᱰᱤᱥ ᱢᱚᱥᱟ᱾ ᱟᱨ ᱢᱮᱞᱮᱨᱤᱭᱟ ᱨᱳᱜᱽ ᱫᱚ? ᱢᱮᱞᱮᱨᱤᱭᱟ ᱨᱳᱜᱽ ᱫᱚ? ᱮᱱᱳᱯᱷᱤᱞᱤᱥ ᱢᱚᱥᱟ ᱵᱟᱝ? ᱦᱮᱸ, ᱢᱮᱞᱮᱨᱤᱭᱟ ᱫᱚ ᱠᱟᱱᱟ ᱮᱱᱳᱯᱷᱤᱞᱤᱥ᱾ ᱟᱨ ᱱᱚᱰᱮ ᱢᱤᱫᱴᱮᱱ ᱵᱟᱹᱧ ᱚᱞ ᱦᱚᱪᱚ ᱟᱠᱟᱫ ᱯᱮ ᱛᱟᱦᱮᱸᱫ, ᱚᱞ ᱫᱚᱦᱚ ᱠᱟᱜ ᱯᱮ, ᱵᱷᱟᱭᱨᱟᱥ ᱱᱟᱢᱠᱚᱨᱚᱱ ᱠᱚᱨᱮᱱ ᱞᱩᱭ ᱯᱟᱥᱛᱩᱨ᱾ ᱵᱷᱟᱭᱨᱟᱥ ᱱᱟᱢᱠᱚᱨᱚᱱ ᱠᱚᱨᱮᱱ ᱞᱩᱭ ᱯᱟᱥᱛᱩᱨ᱾ ᱵᱷᱟᱭᱨᱟᱥ ᱱᱟᱢᱠᱚᱨᱚᱱ ᱠᱚᱨᱮᱱ ᱞᱩᱭ ᱯᱟᱥᱛᱩᱨ, ᱦᱮᱸ᱾ ᱪᱚᱞᱚ, ᱛᱤᱱᱟᱹᱜ ᱜᱟᱱ ᱯᱮ ᱟᱸᱡᱚᱢ ᱠᱮᱫᱟ ᱧᱮᱞ ᱞᱮᱜᱮ᱾ ᱠᱚᱥᱪᱮᱱ ᱫᱚ ᱱᱚᱜᱼᱚᱭ ᱱᱚᱝᱠᱟ ᱦᱤᱡᱩᱜᱼᱟ᱾ নিচের কোনটি বংশগত রোগ নয়? 1 নম্বর কোশ্চেন, নিচের কোনটি বংশগত রোগ নয়? ᱞᱟᱹᱭ ᱛᱟᱵᱚᱱ ᱯᱮ᱾ ᱚᱯᱥᱮᱱ ᱮ ᱨᱮᱫᱚ ᱢᱮᱱᱟᱜᱼᱟ ᱦᱤᱢᱳᱯᱷᱤᱞᱤᱭᱟ, ᱚᱯᱥᱮᱱ ᱵᱤ ᱨᱮᱫᱚ ᱵᱚᱨᱱᱟᱱᱫᱷᱚᱛᱟ, ᱚᱯᱥᱮᱱ ᱥᱤ ᱨᱮᱫᱚ ᱢᱟᱭᱜᱨᱮᱱ, ᱚᱯᱥᱮᱱ ᱰᱤ ᱨᱮᱫᱚ ᱰᱤᱯᱛᱷᱮᱨᱤᱭᱟ᱾ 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 1 ᱱᱚᱢᱵᱚᱨ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱰᱤ, ᱰᱤᱯᱛᱷᱮᱨᱤᱭᱟ᱾ ᱰᱤᱯᱛᱷᱮᱨᱤᱭᱟ ᱫᱚ ᱛᱟᱦᱞᱮ ᱪᱮᱫ ᱜᱷᱚᱴᱤᱛ ᱨᱳᱜᱽ ᱠᱟᱱᱟ? ᱵᱮᱠᱴᱮᱨᱤᱭᱟ ᱜᱷᱚᱴᱤᱛ᱾ ᱦᱮᱸ, ᱰᱤᱯᱛᱷᱮᱨᱤᱭᱟ ᱫᱚ ᱦᱩᱭᱩᱜ ᱠᱟᱱᱟ ᱵᱮᱠᱴᱮᱨᱤᱭᱟ ᱜᱷᱚᱴᱤᱛ᱾ 2 ᱱᱚᱢᱵᱚᱨ ᱨᱮᱱᱟᱜ ᱠᱚᱥᱪᱮᱱ, নিচের কোনটি ব্যাকটেরিয়া ঘটিত রোগ নয়? নিচের কোনটি ব্যাকটেরিয়া ঘটিত রোগ নয়? Option A influenza, option B typhoid, option C cholera, option D pneumonia. Influenza. ᱦᱮᱸ ᱜᱚᱢᱠᱮ, ᱮ ᱤᱱᱯᱷᱞᱩᱭᱮᱱᱡᱟ᱾ ᱟᱨ ᱠᱚ ᱞᱟᱹᱭ ᱯᱮ᱾ ᱥᱮ ᱟᱫᱚ ᱵᱟᱹᱱᱩᱜ ᱯᱮᱭᱟ ᱚᱠᱚᱭ ᱦᱚᱸ? ᱛᱤᱱᱟᱹᱜ ᱜᱟᱱ ᱡᱚᱭᱮᱱ ᱢᱮᱱᱟᱜ ᱯᱮᱭᱟ ᱞᱟᱹᱭ ᱯᱮ? ᱛᱤᱱᱟᱹᱜ ᱜᱟᱱ ᱡᱚᱭᱮᱱ ᱢᱮᱱᱟᱜ ᱯᱮᱭᱟ ᱞᱟᱹᱭ ᱯᱮ ᱥᱮ? ᱜᱚᱢᱠᱮ, 16-17 ᱡᱚᱱ ᱢᱮᱱᱟᱜ᱾ ᱟᱨ ᱠᱚᱫᱚ ᱵᱟᱯᱮ ᱨᱚᱲᱮᱫ ᱫᱚ? ᱞᱟᱹᱭ ᱯᱮ, ᱟᱱᱫᱟᱡ ᱠᱚᱦᱚᱸ ᱞᱟᱹᱭ ᱜᱟᱯ ᱯᱮ᱾ তাহলে নিচের কোনটি ব্যাকটেরিয়া ঘটিত রোগ নয়? 2 নম্বর কোশ্চেন, নিচের কোনটি ব্যাকটেরিয়া ঘটিত রোগ নয়? ᱱᱚᱣᱟ ᱫᱚ ᱦᱩᱭᱩᱜ ᱠᱟᱱᱟ ᱚᱯᱥᱮᱱ ᱮ, ᱤᱱᱯᱷᱞᱩᱭᱮᱱᱡᱟ᱾ ᱤᱱᱯᱷᱞᱩᱭᱮᱱᱡᱟ ᱫᱚ ᱛᱟᱦᱞᱮ ᱪᱮᱫ ᱜᱷᱚᱴᱤᱛ ᱠᱟᱱᱟ? ᱤᱱᱯᱷᱞᱩᱭᱮᱱᱡᱟ ᱫᱚ ᱵᱷᱟᱭᱨᱟᱥ᱾ 3 ᱱᱚᱢᱵᱚᱨ ᱨᱮᱱᱟᱜ ᱠᱚᱥᱪᱮᱱ, ব্যাকটেরিওফেজের ফাজ কথাটির অর্থ হলো? ব্যাকটেরিওফেজের ফাজ কথাটির অর্থ হলো? ᱦᱮᱸ? ভক্ষক। ᱚᱯᱥᱮᱱ ᱦᱮᱸ᱾ ᱚᱯᱥᱮᱱ ᱵᱤ, ᱚᱯᱥᱮᱱ ᱵᱤ, ভক্ষক। 4 ᱱᱚᱢᱵᱚᱨ ᱨᱮᱱᱟᱜ ᱠᱚᱥᱪᱮᱱ, নিচের কোনটি ছত্রাক ঘটিত রোগ? ᱞᱟᱹᱭ ᱯᱮ᱾ নিচের কোনটি ছত্রাক ঘটিত রোগ? ᱚᱯᱥᱮᱱ A ᱫᱚ ᱦᱩᱭᱩᱜ ᱠᱟᱱᱟ ᱵᱮᱥᱤᱞᱟᱨᱤ ᱰᱤᱥᱮᱱᱴᱨᱤ, ᱚᱯᱥᱮᱱ B ᱫᱚ ᱦᱩᱭᱩᱜ ᱠᱟᱱᱟ ᱢᱟᱢᱯᱥ, C ᱫᱚ ᱦᱩᱭᱩᱜ ᱠᱟᱱᱟ ᱮᱛᱷᱞᱮᱴᱤᱠ᱾ ᱦᱮᱸ? Option C. ᱛᱚ ᱚᱱᱟ ᱫᱚ ᱯᱚᱨᱮᱧ ᱞᱟᱹᱭᱟ, ᱦᱩᱭᱩᱜᱼᱟ ᱥᱮ ᱵᱟᱝ ᱦᱩᱭᱩᱜᱼᱟ᱾ ᱟᱯᱮ ᱞᱟᱹᱭ ᱯᱮ ᱪᱮᱫ ᱦᱩᱭᱩᱜᱼᱟ, ᱟᱯᱮᱧ ᱠᱩᱞᱤᱭᱮᱫ ᱯᱮᱭᱟ᱾ নিচের কোনটি ছত্রাক ঘটিত রোগ? ᱵᱮᱥᱤᱞᱟᱨᱤ ᱰᱤᱥᱮᱱᱴᱨᱤ, ᱛᱟᱨᱯᱚᱨᱮ B ᱫᱚ ᱦᱩᱭᱩᱜ ᱠᱟᱱᱟ ᱢᱟᱢᱯᱥ, C ᱫᱚ ᱮᱛᱷᱞᱤᱴ ᱯᱷᱩᱴ, D ᱫᱚ ᱥᱤᱠᱚᱞ ᱥᱮᱞ ᱮᱱᱤᱢᱤᱭᱟ᱾ ᱜᱚᱢᱠᱮ, ᱚᱯᱥᱮᱱ C᱾ ᱮᱠᱫᱚᱢ ᱠᱚᱱᱯᱷᱤᱰᱮᱱᱥ ᱠᱟᱛᱮ ᱞᱟᱹᱭ ᱯᱮ, ᱱᱚᱣᱟ ᱦᱩᱭᱩᱜᱼᱟ᱾ ᱵᱟᱝ ᱦᱩᱭᱩᱜ ᱠᱷᱟᱱ ᱫᱚ ᱤᱧᱤᱧ ᱞᱟᱹᱭᱟ᱾ ᱦᱮᱸ, ᱚᱯᱥᱮᱱ C ᱦᱩᱭᱩᱜᱼᱟ, ᱮᱛᱷᱞᱤᱴ ᱯᱷᱩᱴ᱾ ᱮᱛᱷᱞᱤᱴ ᱯᱷᱩᱴ ᱫᱚ ᱚᱠᱟ ᱠᱷᱟᱹᱛᱤᱨ ᱛᱮ ᱦᱩᱭᱩᱜᱼᱟ? ᱮᱛᱷᱞᱤᱴ ᱯᱷᱩᱴ ᱜᱮ ᱦᱩᱭᱩᱜ ᱠᱟᱱᱟ ᱪᱷᱚᱛᱨᱟᱠ ᱜᱷᱚᱴᱤᱛ ᱨᱳᱜᱽ, ᱪᱷᱚᱛᱨᱟᱠ ᱜᱷᱚᱴᱤᱛ, ᱦᱮᱸ᱾ ᱟᱨ ᱛᱟᱦᱞᱮ ᱵᱮᱥᱤᱞᱟᱨᱤ ᱰᱤᱥᱮᱱᱴᱨᱤ ᱫᱚ ᱚᱠᱟ ᱠᱷᱟᱹᱛᱤᱨ ᱛᱮ? ᱪᱮᱫ ᱜᱷᱚᱴᱤᱛ ᱨᱳᱜᱽ ᱠᱟᱱᱟ ᱵᱮᱥᱤᱞᱟᱨᱤ ᱰᱤᱥᱮᱱᱴᱨᱤ ᱫᱚ? ᱵᱮᱥᱤᱞᱟᱨᱤ ᱰᱤᱥᱮᱱᱴᱨᱤ ᱫᱚ ᱦᱩᱭᱩᱜ ᱠᱟᱱᱟ ᱵᱮᱠᱴᱮᱨᱤᱭᱟ᱾ ᱟᱨ ᱢᱟᱢᱯᱥ ᱫᱚ ᱪᱮᱫ ᱜᱷᱚᱴᱤᱛ ᱨᱳᱜᱽ ᱠᱟᱱᱟ? ᱵᱷᱟᱭᱨᱟᱥ ᱜᱷᱚᱴᱤᱛ᱾ ᱢᱟᱢᱯᱥ ᱫᱚ ᱪᱮᱫ ᱜᱷᱚᱴᱤᱛ ᱨᱳᱜᱽ ᱠᱟᱱᱟ? ᱢᱟᱢᱯᱥ ᱫᱚ ᱵᱷᱟᱭᱨᱟᱥ ᱜᱷᱚᱴᱤᱛ᱾ ᱟᱨ ᱥᱤᱠᱚᱞ ᱥᱮᱞ ᱮᱱᱤᱢᱤᱭᱟ ᱫᱚ ᱪᱮᱫ ᱜᱷᱚᱴᱤᱛ? ᱥᱤᱠᱚᱞ ᱥᱮᱞ ᱮᱱᱤᱢᱤᱭᱟ ᱫᱚ ᱦᱩᱭᱩᱜ ᱠᱟᱱᱟ ᱵᱚᱝᱥᱚᱜᱚᱛᱚ ᱨᱳᱜᱽ᱾ ᱛᱟᱨᱯᱚᱨᱮ ᱠᱚᱞᱮᱨᱟ ᱨᱳᱜᱮᱨ জীবাণুর নাম কি? কলেরা রোগের জীবাণুর নাম কি? Vibrio cholera. ᱦᱮᱸ, 5 ᱱᱚᱢᱵᱚᱨ ᱨᱮᱱᱟᱜ ᱫᱚ ᱚᱯᱥᱮᱱ D, ᱵᱷᱤᱵᱨᱤᱭᱳ ᱠᱚᱞᱮᱨᱤ᱾ ᱟᱨ ᱢᱤᱫᱴᱮᱱ ᱚᱞ ᱫᱚᱦᱚ ᱠᱟᱜ ᱯᱮ, ᱡᱚᱞᱚᱵᱟᱦᱤᱛ ᱨᱳᱜᱽ᱾ ᱦᱮᱸ, ᱡᱚᱞᱚᱵᱟᱦᱤᱛᱚ ᱨᱳᱜᱽ ᱚᱞ ᱫᱚᱦᱚ ᱠᱟᱜ ᱯᱮ ᱞᱟᱛᱟᱨ ᱨᱮ᱾ ᱱᱚᱣᱟ ᱢᱤᱫᱴᱮᱱ ᱥᱚᱨᱴᱠᱟᱴ ᱤᱧ ᱞᱟᱹᱭ ᱟᱯᱮ ᱠᱟᱱᱟ, ᱴᱷᱤᱠ᱾ ᱛᱟᱦᱞᱮ ᱡᱚᱞᱚᱵᱟᱦᱤᱛᱚ ᱨᱳᱜᱽ ᱫᱚ ᱱᱚᱜᱼᱚ ᱱᱤᱭᱟᱹ ᱚᱞ ᱫᱚᱦᱚ ᱠᱟᱜ ᱯᱮ, ᱠᱚᱞ ᱴᱟᱭ ᱟ ᱟ ᱦᱮ᱾ ᱠᱚᱞ ᱫᱚ ᱫᱤᱥᱟᱹ ᱛᱟᱦᱮᱱ ᱜᱮᱭᱟ, ᱡᱚᱞ ᱥᱟᱶᱛᱮ ᱠᱚᱞ ᱨᱮᱱᱟᱜ ᱢᱤᱫᱴᱮᱱ ᱥᱚᱢᱯᱚᱨᱠ, ᱠᱚᱞ ᱨᱮᱜᱮ ᱡᱚᱞ ᱫᱚ ᱧᱟᱢᱚᱜᱼᱟ, ᱦᱮᱸ ᱥᱮ? ᱛᱟᱦᱞᱮ ᱠᱚᱞ ᱴᱟᱭ, ᱠᱚᱞ ᱴᱟᱭ ᱟ ᱟ ᱦᱮ, ᱱᱚᱣᱟ ᱫᱚ ᱫᱤᱥᱟᱹ ᱛᱟᱦᱮᱱ ᱜᱮᱭᱟ ᱢᱚᱴᱟᱢᱩᱴᱤ ᱡᱚᱞᱚᱵᱟᱦᱤᱛᱚ ᱨᱳᱜᱽ᱾ ᱠᱚᱥᱪᱮᱱ ᱨᱮ ᱡᱩᱫᱤ ᱦᱤᱡᱩᱜᱼᱟ, ᱡᱚᱞᱚᱵᱟᱦᱤᱛᱚ ᱨᱳᱜᱽ ᱫᱚ ᱚᱠᱟᱴᱟᱜ ᱠᱟᱱᱟ ᱥᱮ ᱡᱚᱞᱚᱵᱟᱦᱤᱛᱚ ᱨᱳᱜᱽ ᱫᱚ ᱚᱠᱟ ᱚᱠᱟ, ᱱᱚᱰᱮ ᱱᱩᱭ ᱢᱤᱫᱴᱮᱱ, ᱱᱩᱭ ᱢᱤᱫᱴᱮᱱ, ᱫᱤᱥᱟᱹ ᱛᱟᱦᱮᱱ ᱱᱚᱣᱟ ᱤᱭᱟᱹᱛᱮ᱾ ᱠᱚᱞ ᱴᱟᱭ ᱟ ᱟ ᱦᱮ, ᱠᱚᱞ ᱠᱚᱞᱮᱨᱟ, ᱚᱞ ᱫᱚᱦᱚ ᱠᱟᱜ ᱯᱮ᱾ ᱠᱚᱞ ᱛᱮᱫᱚ ᱠᱚᱞᱮᱨᱟ, ᱴᱟᱭ ᱛᱮᱫᱚ ᱦᱩᱭᱩᱜ ᱠᱟᱱᱟ ᱴᱟᱭᱯᱷᱚᱭᱮᱰ᱾ ᱟ ᱛᱮᱫᱚ ᱟᱱᱛᱨᱤᱠ, ᱟ ᱛᱮᱫᱚ ᱟᱢᱟᱥᱚᱭ, ᱦᱮ ᱛᱮᱫᱚ ᱦᱮᱯᱟᱴᱟᱭᱴᱤᱥ᱾ ᱫᱤᱥᱟᱹ ᱛᱟᱦᱮᱱᱟ ᱱᱚᱣᱟ ᱡᱚᱞᱚᱵᱟᱦᱤᱛ ᱨᱳᱜᱽ, ᱠᱚᱞ ᱴᱟᱭ ᱟ ᱟ ᱦᱮ᱾ ᱜᱚᱝᱠᱮ, ᱦᱮ ᱛᱮᱫᱚ ᱪᱮᱫ ᱵᱮᱱ ᱞᱟᱹᱭ ᱠᱮᱫᱟ? ᱦᱮᱯᱟᱴᱟᱭᱴᱤᱥ᱾ ᱜᱚᱝᱠᱮ, ᱟᱨ ᱢᱤᱫᱴᱮᱱ ᱟ ᱛᱮ ᱪᱮᱫ ᱵᱮᱱ ᱞᱟᱹᱭ ᱠᱮᱫᱟ? ᱢᱤᱫᱴᱮᱱ ᱫᱚ ᱟᱱᱛᱨᱤᱠ ᱟᱨ ᱢᱤᱫᱴᱮᱱ ᱫᱚ ᱟᱢᱟᱥᱚᱭ᱾ ᱱᱚᱣᱟ ᱠᱚᱫᱚ ᱡᱚᱞᱚᱵᱟᱦᱤᱛ ᱨᱳᱜᱽ, ᱠᱚᱞᱮᱨᱟ, ᱴᱟᱭᱯᱷᱚᱭᱮᱰ, ᱟᱱᱛᱨᱤᱠ, ᱟᱢᱟᱥᱚᱭ, ᱦᱮᱯᱟᱴᱟᱭᱴᱤᱥ᱾